ᱥᱟᱱᱟᱢ ᱠᱚ ᱡᱚᱦᱟᱨ᱾ ᱟᱹᱞᱤᱧ ᱥᱭᱟᱢ ᱥᱚᱨᱮᱱ᱾ ᱟᱨ ᱛᱮᱦᱮᱧᱟᱜ ᱵᱷᱤᱰᱤᱭᱳ ᱨᱮᱫᱚ ᱢᱟᱱᱮ ᱢᱤᱫᱴᱤᱡ ᱥᱟᱹᱨᱤ ᱜᱷᱚᱴᱚᱱᱟ ᱟᱹᱞᱤᱧ ᱩᱯᱨᱮ ᱦᱩᱭ ᱟᱠᱟᱱᱟ, ᱚᱱᱟ ᱩᱯᱨᱮ ᱛᱮ ᱱᱚᱣᱟ ᱵᱷᱤᱰᱤᱭᱳ ᱞᱤᱧ ᱵᱮᱱᱟᱣ ᱟᱯᱮ ᱠᱟᱱᱟ ᱟᱨ ᱟᱯᱮ ᱴᱷᱮᱱ ᱞᱤᱧ ᱥᱚᱫᱚᱨᱮᱜᱼᱟ᱾ ᱡᱟᱦᱟᱸ ᱡᱮ ᱟᱹᱰᱤ ᱫᱤᱱ ᱦᱩᱭᱱᱟ ᱵᱟᱹᱞᱤᱧ ᱞᱟᱹᱭ ᱵᱟᱲᱟᱭᱮᱫ ᱛᱟᱦᱮᱸᱫ, ᱱᱤᱛᱚᱜ ᱚᱱᱟ ᱟᱯᱮ ᱠᱚᱴᱷᱮᱱ ᱥᱚᱫᱚᱨ ᱯᱟᱲᱟᱣ ᱟᱹᱞᱤᱧ ᱠᱟᱱᱟ᱾ ᱟᱨ ᱟᱹᱞᱤᱧ ᱩᱯᱨᱮ ᱛᱤᱱᱟᱹᱜ ᱢᱟᱨᱟᱝ ᱟᱠᱨᱚᱢᱚᱬ ᱦᱩᱭ ᱟᱠᱟᱱᱟ, ᱟᱹᱞᱤᱧ ᱩᱯᱨᱮ ᱛᱤᱱᱟᱹᱜ ᱞᱟᱭᱤᱯᱷ ᱛᱷᱨᱮᱴᱮᱱᱤᱝ, ᱛᱤᱱᱟᱹᱜ ᱢᱟᱨᱟᱝ ᱫᱷᱟᱢᱠᱟᱣᱱᱤ, ᱛᱤᱱᱟᱹᱜ ᱢᱟᱱᱮ ᱡᱟᱦᱟᱸ ᱠᱚ ᱢᱮᱛᱟᱜᱼᱟ ᱟᱴᱟᱠ ᱦᱩᱭ ᱞᱮᱱᱟ, ᱮᱴᱟᱠ, ᱚᱱᱟ ᱩᱯᱨᱮ ᱞᱤᱧ ᱞᱟᱹᱭ ᱟᱯᱮ ᱠᱟᱱᱟ᱾ ᱟᱫᱚ ᱱᱚᱣᱟ ᱫᱚ ᱞᱟᱹᱭ ᱵᱟᱲᱟ ᱟᱹᱞᱤᱧ ᱠᱟᱱᱟ, ᱢᱟᱲᱟᱝ ᱫᱚ ᱵᱟᱹᱞᱤᱧ ᱞᱟᱹᱭ ᱵᱟᱲᱟᱭᱮᱫ ᱛᱟᱦᱮᱸᱫ ᱞᱤᱧ, ᱟᱨ ᱩᱭᱦᱟᱹᱨ ᱵᱟᱲᱟ ᱠᱮᱫᱼᱟ ᱞᱤᱧ ᱱᱚᱣᱟ ᱠᱚ ᱞᱟᱹᱭ ᱞᱟᱹᱠᱛᱤᱜ ᱠᱟᱱᱟ᱾ ᱟᱪᱪᱷᱟ, ᱱᱚᱣᱟ ᱟᱴᱟᱠ ᱫᱚ ᱢᱟᱱᱮ ᱡᱟᱦᱟᱸᱭ ᱫᱚ ᱵᱟᱝᱟ, ᱵᱟᱹᱨᱭᱟᱹᱲ ᱟᱨ ᱟᱡ ᱵᱟᱹᱦᱩ ᱥᱚᱞᱢᱟ ᱱᱩᱠᱤᱱ ᱠᱤᱱ ᱠᱚᱨᱟᱣ ᱞᱮᱫᱼᱟ᱾ ᱟᱪᱪᱷᱟ, ᱟᱨ ᱱᱚᱣᱟ ᱟᱴᱟᱠ ᱪᱮᱫ ᱪᱤᱠᱟᱹ ᱠᱤᱱ ᱠᱚᱨᱟᱣ ᱞᱮᱫᱼᱟ, ᱱᱚᱣᱟ ᱯᱟᱨᱥᱚᱱᱟᱞ ᱠᱟᱛᱷᱟ ᱠᱟᱱᱟ, ᱠᱤᱱᱛᱩ ᱢᱤᱫᱴᱤᱡ ᱥᱴᱳᱨᱤ ᱠᱷᱚᱱ ᱠᱚᱢ ᱵᱟᱹᱱᱩᱜᱼᱟ᱾ ᱟᱨ ᱱᱚᱣᱟ ᱟᱯᱮ ᱠᱚᱯᱮ ᱵᱟᱲᱟᱭ ᱞᱮᱠᱷᱟᱱ ᱱᱚᱣᱟ ᱯᱮ ᱵᱟᱲᱟᱭ ᱫᱟᱲᱮᱭᱟᱜᱼᱟ, ᱢᱤᱫᱴᱤᱡ ᱦᱚᱲ ᱡᱟᱦᱟᱸᱭ ᱡᱟᱦᱟᱸ ᱞᱮᱠᱟ ᱵᱚ ᱵᱷᱟᱹᱵᱤᱭᱮᱭᱟ, ᱡᱟᱦᱟᱸ ᱛᱤᱱᱟᱹᱜ ᱯᱨᱮᱥᱴᱤᱡᱽ ᱵᱚ ᱮᱢᱟᱭᱟ, ᱡᱟᱦᱟᱸ ᱛᱤᱱᱟᱹᱜ ᱵᱚ ᱫᱩᱞᱟᱹᱲᱮᱭᱟ, ᱡᱟᱦᱟᱸ ᱛᱤᱱᱟᱹᱜ ᱵᱚ ᱥᱟᱨᱦᱟᱣᱮᱭᱟ, ᱡᱟᱦᱟᱸ ᱛᱤᱱᱟᱹᱜ ᱟᱫᱚᱨ ᱛᱮᱵᱚ ᱟᱵᱚ ᱵᱚ ᱩᱭᱦᱟᱹᱨᱮ ᱠᱟᱱᱟ, ᱩᱱᱤ ᱛᱤᱱᱟᱹᱜ ᱠᱷᱟᱛᱟᱨᱱᱟᱠ ᱜᱮᱭᱟ᱾ ᱟᱨ ᱩᱱᱤᱭᱟᱜ ᱵᱤᱥᱚᱭ ᱛᱮ ᱢᱟᱱᱮ ᱥᱟᱪᱟᱭ ᱵᱟᱲᱟᱭ ᱞᱮᱠᱷᱟᱱ ᱢᱟᱱᱮ ᱱᱚᱝᱠᱟ ᱵᱩᱡᱷᱟᱹᱜᱼᱟ, ᱡᱟᱸᱜᱟ ᱞᱟᱛᱟᱨ ᱠᱷᱚᱱ ᱫᱷᱟᱹᱨᱛᱤ ᱜᱮ ᱢᱟᱱᱮ ᱫᱷᱟᱥᱟᱣ ᱜᱤᱰᱤᱭᱮᱱ ᱞᱮᱠᱟ ᱵᱩᱡᱷᱟᱹᱜᱼᱟ, ᱴᱟᱴᱠᱟᱢ ᱦᱟᱸᱡᱩᱝᱮᱱ ᱞᱮᱠᱟ᱾ ᱦᱮᱸ ᱪᱮ? ᱛᱚ ᱱᱚᱣᱟ ᱤᱧ ᱩᱯᱨᱮ ᱡᱟᱦᱟᱸ ᱠᱤᱱ ᱡᱟᱱᱞᱮᱣᱟ ᱟᱴᱟᱠ ᱠᱤᱱ ᱠᱟᱹᱢᱤ ᱠᱟᱱᱟ ᱟᱨ ᱜᱚᱡ ᱥᱟᱱᱟᱭᱮᱫ ᱠᱤᱱᱟ, ᱢᱟᱱᱮ ᱱᱤᱛᱚᱜ ᱫᱷᱟᱹᱵᱤᱡ ᱦᱩᱭᱱᱟ ᱞᱟᱜᱽᱵᱷᱟᱜᱽ, ᱱᱚᱣᱟ ᱠᱟᱛᱷᱟ ᱵᱟᱹᱧ ᱥᱚᱫᱚᱨ ᱞᱟᱜᱼᱟ, ᱢᱟᱱᱮ ᱦᱩᱭ ᱜᱚᱫ ᱮᱱᱟ 4-5 ᱢᱟᱹᱦᱱᱟᱹ ᱜᱟᱱ, ᱦᱟᱱᱮ ᱨᱟᱛ ᱠᱷᱚᱱ, ᱨᱟᱛ ᱡᱟᱛᱨᱟ ᱦᱩᱭ ᱞᱮᱱᱟ, ᱚᱱᱟ ᱯᱚᱨᱚᱵᱽ ᱠᱷᱚᱱ ᱟᱹᱠᱤᱱ ᱤᱧ ᱜᱚᱡ ᱵᱟᱠᱷᱨᱟ ᱠᱤᱱ ᱨᱤᱠᱟᱹ ᱟᱠᱟᱫᱼᱟ᱾ ᱟᱨ ᱡᱟᱦᱟᱸ ᱞᱮᱠᱟ ᱠᱤᱱ ᱜᱚᱡᱤᱧᱟ ᱠᱤᱱ ᱢᱮᱱᱛᱮ, ᱟᱹᱠᱤᱱ ᱥᱟᱶᱛᱮ ᱟᱹᱠᱤᱱ ᱨᱮᱱ ᱴᱤᱢ ᱢᱮᱱᱟᱜ ᱠᱚᱣᱟ ᱟᱹᱰᱤ ᱰᱷᱮᱨ᱾ ᱟᱹᱠᱤᱱ ᱫᱚᱠᱤᱱ ᱰᱟᱭᱨᱮᱠᱴ ᱢᱟᱱᱮ ᱤᱭᱟᱹ ᱠᱟᱱᱟ ᱠᱤᱱ, ᱟᱹᱠᱤᱱ ᱫᱚ ᱢᱮᱱ ᱦᱮᱰ ᱠᱟᱱᱟ ᱠᱤᱱ, ᱦᱮᱸ ᱪᱮ, ᱵᱟᱹᱨᱭᱟᱹᱲ ᱟᱨ ᱟᱡ ᱵᱟᱹᱦᱩ ᱫᱚ᱾ ᱟᱨ ᱮᱠᱪᱩᱭᱮᱞᱤ ᱫᱚ ᱟᱹᱠᱤᱱ ᱨᱮᱱ ᱴᱤᱢ ᱢᱮᱱᱟᱜ ᱠᱚᱣᱟ, ᱩᱱᱠᱩ ᱴᱤᱢ ᱛᱷᱨᱩ ᱛᱮᱠᱤᱱ ᱜᱚᱡ ᱦᱚᱪᱚᱭᱤᱧᱟ ᱢᱮᱱᱛᱮ ᱠᱤᱱ ᱯᱞᱟᱱᱮᱫᱼᱟ᱾ ᱛᱚ ᱱᱚᱣᱟ ᱞᱟᱹᱭ ᱨᱮᱱᱟᱜ ᱠᱟᱨᱚᱱ ᱦᱩᱭᱱᱟ ᱡᱮ ᱱᱚᱣᱟᱧ ᱞᱟᱹᱭ ᱟᱯᱮ ᱠᱟᱱᱟ, ᱡᱩᱫᱤ ᱵᱟᱭ ᱪᱟᱱᱥ ᱤᱧ ᱠᱤᱱ ᱜᱚᱡ ᱦᱚᱪᱚ ᱠᱤᱫᱤᱧᱟ, ᱵᱟᱠᱷᱟᱱ ᱠᱤᱱ ᱜᱚᱡ ᱠᱤᱫᱤᱧᱟ, ᱵᱟᱭ ᱰᱟᱭᱨᱮᱠᱴᱞᱤ ᱟᱹᱠᱤᱱ ᱠᱤᱱ ᱜᱚᱡ ᱠᱤᱫᱤᱧ, ᱭᱟ ᱛᱚ ᱦᱚᱲ ᱞᱟᱜᱟᱣ ᱛᱮᱠᱤᱱ ᱜᱚᱡ ᱠᱤᱫᱤᱧ, ᱮᱱᱠᱷᱟᱱ ᱯᱨᱚᱛᱷᱚᱢ ᱠᱟᱨᱚᱱ ᱫᱚ ᱢᱟᱱᱮ ᱛᱤᱱᱟᱹᱜ ᱜᱟᱱ ᱟᱹᱠᱤᱱ ᱥᱟᱶᱛᱮ ᱟᱨᱦᱚᱸ ᱢᱮᱱᱟᱜ ᱠᱚᱣᱟ, ᱩᱱᱠᱩᱣᱟᱜ ᱧᱩᱛᱩᱢ ᱠᱚᱦᱚᱸ ᱞᱤᱧ ᱞᱟᱹᱭ ᱟᱯᱮᱭᱟ᱾ ᱱᱩᱠᱩ ᱠᱚ ᱠᱟᱱᱟ ᱠᱚ᱾ ᱵᱟᱝᱠᱷᱟᱱ ᱟᱹᱞᱤᱧ ᱵᱟᱹᱠᱤᱱ ᱜᱚᱡ ᱦᱚᱪᱚᱧ ᱨᱮᱦᱚᱸ, ᱟᱹᱞᱤᱧ ᱨᱮᱱ ᱜᱤᱫᱽᱨᱟᱹ ᱜᱮ ᱵᱟᱨᱭᱟ ᱜᱤᱫᱽᱨᱟᱹ ᱢᱮᱱᱟᱜ ᱠᱤᱱᱟ, ᱢᱟᱨᱟᱝᱤᱡ ᱫᱚ ᱠᱚᱲᱟ ᱜᱤᱫᱽᱨᱟᱹ, ᱦᱩᱰᱤᱧ ᱠᱩᱲᱤ ᱜᱤᱫᱽᱨᱟᱹ, ᱵᱟᱝᱠᱷᱟᱱ ᱟᱹᱞᱤᱧ ᱮᱨᱟ ᱠᱤᱱ ᱜᱚᱡ ᱦᱚᱪᱚᱭᱮᱭᱟ᱾ ᱡᱟᱦᱟᱸᱭ ᱜᱮ ᱟᱞᱮ ᱚᱲᱟᱜ ᱨᱮᱱ ᱡᱩᱫᱤ ᱢᱟᱱᱮ ᱡᱟᱦᱟᱱᱟᱜ ᱜᱮ ᱠᱷᱚᱛᱤ ᱠᱤᱱ ᱦᱩᱭᱩᱜᱼᱟ, ᱛᱟᱦᱚᱞᱮ ᱢᱟᱱᱮ ᱟᱠᱚᱥᱢᱤᱠ ᱦᱩᱭᱩᱜᱼᱟ, ᱵᱟᱝᱠᱷᱟᱱ ᱮᱠᱥᱤᱰᱮᱱᱴᱟᱞᱤ, ᱡᱟᱦᱟᱱᱟᱜ ᱜᱮ ᱵᱟᱭ ᱢᱤᱱᱥ ᱚᱯᱷ ᱢᱤᱫᱴᱤᱡ ᱡᱮ ᱢᱟᱱᱮ ᱱᱮᱪᱟᱨᱟᱞ ᱡᱟᱦᱟᱸ ᱠᱚ ᱨᱩᱣᱟᱹ ᱦᱟᱹᱥᱩ ᱛᱮ ᱵᱟᱝ ᱨᱮᱦᱚᱸ, ᱟᱨ ᱡᱟᱦᱟᱱᱟᱜ ᱜᱮ ᱱᱚᱝᱠᱟ ᱢᱟᱱᱮ ᱮᱠᱥᱤᱰᱮᱱᱴᱟᱞᱤ ᱟᱨ ᱵᱟᱝᱠᱷᱟᱱ ᱫᱚ ᱢᱟᱱᱮ ᱴᱨᱚᱢᱟᱴᱤᱠ ᱡᱟᱦᱟᱱᱟᱜ ᱜᱮ ᱦᱩᱭᱩᱜᱼᱟ ᱟᱞᱮᱭᱟᱜ ᱡᱤᱱᱫᱮᱜᱤ ᱨᱮ, ᱚᱱᱟ ᱨᱮᱱᱟᱜ ᱯᱨᱚᱛᱷᱚᱢ ᱫᱟᱭ, ᱦᱟᱯᱮ ᱴᱨᱟᱠᱴᱚᱨ ᱯᱟᱨᱚᱢᱚᱜ ᱠᱟᱱᱟ, ᱴᱨᱟᱠᱴᱚᱨ ᱯᱟᱨᱚᱢ ᱠᱟᱱᱟ᱾ ᱱᱚᱣᱟ ᱨᱮᱱᱟᱜ ᱮᱠᱪᱩᱭᱮᱞᱤ ᱢᱮᱱ ᱦᱮᱰ ᱫᱚ ᱦᱩᱭᱱᱟ ᱠᱤᱱ ᱵᱟᱹᱨᱭᱟᱹᱲ ᱟᱨ ᱟᱡ ᱵᱟᱹᱦᱩ, ᱦᱮᱸ ᱪᱮ᱾ ᱟᱨ ᱩᱱᱤ ᱵᱟᱹᱨᱭᱟᱹᱲ ᱡᱟᱦᱟᱸᱭ ᱪᱮ ᱟᱵᱚ ᱥᱚᱢᱟᱡᱽ ᱥᱩᱥᱟᱹᱨᱤᱭᱟᱹ ᱵᱚ ᱵᱷᱟᱹᱵᱤᱭᱮ ᱠᱟᱱ ᱛᱟᱦᱮᱸᱫ, ᱡᱟᱦᱟᱸᱭ ᱵᱚ ᱵᱷᱟᱹᱵᱤᱭᱮ ᱠᱟᱱ ᱛᱟᱦᱮᱸᱫ ᱟᱵᱚ ᱢᱤᱰᱤᱭᱟ ᱦᱤᱨᱳ, ᱦᱮᱸ ᱪᱮ᱾ ᱛᱚ ᱱᱩᱭ ᱵᱟᱹᱨᱭᱟᱹᱲ ᱤᱧ ᱜᱚᱡ ᱥᱟᱱᱟᱭᱮ ᱠᱟᱱ ᱛᱟᱦᱮᱸᱫ᱾ ᱟᱨ ᱪᱮᱫ ᱪᱤᱠᱟᱹ ᱜᱚᱡ ᱥᱟᱱᱟᱭᱮ ᱠᱟᱱᱟ, ᱚᱱᱟ ᱦᱚᱸ ᱟᱹᱰᱤ ᱨᱚᱦᱚᱥᱭᱚᱢᱚᱭ ᱠᱟᱛᱷᱟ ᱢᱮᱱᱟᱜᱼᱟ᱾ ᱟᱨ ᱨᱚᱦᱚᱥᱭᱚᱢᱚᱭ ᱠᱟᱛᱷᱟ ᱱᱚᱝᱠᱟ ᱠᱟᱱᱟ, ᱡᱟᱦᱟᱸᱭ ᱥᱟᱞᱟᱜ ᱱᱟᱣᱟ ᱱᱟᱣᱟ ᱛᱤᱥ ᱦᱚᱸ ᱵᱟᱢ ᱡᱚᱴᱟᱣ ᱵᱟᱲᱟ ᱠᱚᱜᱼᱟ, ᱮᱱᱠᱷᱟᱱ ᱫᱚ ᱱᱚᱝᱠᱟᱢ ᱵᱩᱡᱷᱟᱹᱣᱟ ᱡᱮ ᱟᱹᱰᱤ ᱱᱟᱯᱟᱭ ᱦᱚᱲ ᱠᱟᱱᱟᱭ, ᱪᱟᱸᱫᱚ ᱵᱚᱸᱜᱟ ᱵᱟᱨᱟᱵᱟᱹᱨᱤ ᱦᱚᱲ ᱠᱟᱱᱟᱭ᱾ ᱠᱤᱱᱛᱩ ᱟᱹᱰᱤ ᱫᱤᱱᱮᱢ ᱡᱚᱴᱟᱣ ᱞᱮᱱᱠᱷᱟᱱ ᱪᱮᱫ ᱪᱤᱠᱟᱹᱜᱼᱟ, ᱢᱟᱱᱮ ᱩᱱᱤᱭᱟᱜ ᱠᱟᱹᱦᱱᱤ ᱪᱮᱫ ᱠᱚᱪᱚᱢ ᱵᱟᱲᱟᱭ ᱤᱫᱤᱭᱟ, ᱦᱮᱸ ᱪᱮ? ᱵᱟᱠᱷᱟᱱ ᱟᱢᱟᱜ ᱵᱤᱥᱚᱭ ᱛᱮ ᱪᱮᱫ ᱠᱚᱪᱚᱭ ᱵᱟᱲᱟᱭ ᱤᱫᱤᱭᱟ, ᱟᱢᱟᱜ ᱵᱤᱥᱚᱭ ᱛᱮ ᱵᱟᱲᱟᱭᱟ, ᱵᱟᱝᱠᱷᱟᱱ ᱟᱡᱟᱜ ᱵᱤᱥᱚᱭ ᱛᱮᱢ ᱵᱟᱲᱟᱭᱟ᱾ ᱠᱷᱟᱱ ᱚᱸᱰᱮ ᱜᱮ ᱢᱤᱫᱴᱤᱡ ᱟᱵᱚᱣᱟᱜ ᱢᱤᱫᱴᱤᱡ ᱦᱤᱝᱥᱟᱹ ᱛᱮᱭᱟᱨᱚᱜ ᱠᱟᱱᱟ, ᱢᱚᱱᱮᱨᱮ ᱡᱤᱞᱟᱥ, ᱦᱮᱸ ᱪᱮ? ᱢᱟᱱᱮ ᱤᱨᱥᱟᱹ ᱛᱮᱭᱟᱨᱚᱜ ᱠᱟᱱᱟ, ᱟᱨ ᱵᱟᱝᱠᱷᱟᱱ ᱫᱚ ᱡᱩᱢᱵᱽᱲᱤ ᱛᱮᱭᱟᱨᱚᱜ ᱠᱟᱱᱟ᱾ ᱡᱟᱦᱟᱱᱟᱜ ᱜᱮ ᱡᱩᱢᱵᱽᱲᱤ, ᱞᱟᱞᱚᱪ, ᱤᱨᱥᱟᱹ, ᱱᱚᱣᱟ ᱠᱚᱜᱮ ᱠᱟᱨᱚᱱ ᱦᱩᱭᱱᱟ ᱜᱚᱯᱚᱡ ᱨᱮᱱᱟᱜ ᱠᱟᱨᱚᱱ, ᱦᱮᱸ ᱪᱮ? ᱟᱫᱚ ᱢᱟᱱᱮ ᱜᱚᱯᱚᱡ ᱫᱷᱟᱹᱵᱤᱡ ᱢᱤᱫ ᱦᱚᱲᱮ ᱨᱤᱠᱟᱹᱭᱟ ᱟᱨᱮ ᱩᱭᱦᱟᱹᱨᱟ, ᱜᱚᱜᱚᱡ ᱥᱟᱱᱟᱭᱮ ᱠᱟᱱᱟ, ᱚᱱᱟᱜᱮ ᱟᱹᱰᱤ ᱵᱤᱪᱤᱛᱨᱚ ᱨᱮᱱᱟᱜ ᱠᱟᱛᱷᱟ ᱠᱟᱱᱟ, ᱦᱮᱸ ᱪᱮ? ᱛᱚ ᱱᱚᱰᱮ ᱫᱚ ᱟᱹᱠᱤᱱ ᱥᱟᱶᱛᱮ ᱟᱨᱦᱚᱸ ᱴᱤᱢ ᱛᱟᱹᱠᱤᱱ ᱢᱮᱱᱟᱜ ᱠᱚᱣᱟ, ᱦᱮᱸ ᱪᱮ? ᱟᱹᱠᱤᱱ ᱥᱟᱶᱛᱮ ᱢᱟᱱᱮ ᱴᱤᱢ ᱨᱮ ᱛᱤᱱᱟᱹᱜ ᱜᱟᱱ ᱦᱚᱲ ᱢᱮᱱᱟᱜ ᱠᱚᱣᱟ, ᱚᱱᱠᱟ ᱢᱟᱱᱮ ᱠᱚᱢ ᱥᱮ ᱠᱚᱢ 25-30 ᱡᱚᱱ ᱜᱟᱱ ᱢᱟ ᱢᱮᱱᱟᱜ ᱠᱚᱜᱮᱭᱟ, ᱦᱮᱸ ᱪᱮ? ᱚᱱᱟ ᱵᱷᱤᱛᱤᱨ ᱠᱚ ᱦᱮᱰ ᱢᱮᱱᱟᱜ ᱠᱚᱣᱟ ᱛᱤᱱᱟᱹᱜ ᱜᱟᱱ ᱪᱚᱝ, ᱩᱱᱠᱩᱣᱟᱜ ᱧᱩᱛᱩᱢ ᱫᱚᱞᱤᱧ ᱞᱟᱹᱭ ᱟᱯᱮ ᱠᱟᱱᱟ᱾ ᱯᱨᱚᱛᱷᱚᱢ ᱟᱹᱠᱤᱱ ᱯᱷᱮᱢᱤᱞᱤ ᱨᱮᱱ ᱵᱚᱱ ᱧᱮᱞ ᱠᱚᱣᱟ᱾ ᱟᱹᱠᱤᱱ ᱯᱷᱮᱢᱤᱞᱤ ᱨᱮᱱ ᱡᱚᱛᱚ ᱠᱷᱚᱱ ᱠᱷᱟᱛᱟᱨᱱᱟᱠ ᱥᱚᱛᱨᱩ ᱦᱩᱭᱱᱟᱭ ᱢᱟᱱᱮ ᱟᱡ ᱟᱭᱳ, ᱵᱟᱹᱨᱭᱟᱹᱲ ᱟᱭᱳ᱾ ᱵᱟᱹᱨᱭᱟᱹᱲ ᱟᱭᱳ ᱤᱧ ᱞᱮᱛᱟᱲ ᱜᱮ ᱜᱚᱡ ᱥᱟᱱᱟᱭᱟ᱾ ᱤᱧᱟᱹᱜ ᱵᱤᱥᱚᱭ ᱛᱮ ᱡᱟᱦᱟᱱᱟᱜ ᱜᱮ ᱱᱮᱭᱟᱣ ᱛᱟᱯᱟᱢ ᱨᱮᱱᱟᱜ ᱜᱮ ᱡᱟᱦᱟᱸ ᱞᱮᱠᱟᱨᱮ ᱤᱭᱟᱹᱭᱟᱭ, ᱢᱟᱱᱮ ᱚᱱᱟᱜᱮ ᱥᱟᱜᱮᱱ ᱦᱚᱪᱚᱭᱟᱭ᱾ ᱵᱟᱹᱨᱭᱟᱹᱲ ᱟᱭᱳ, ᱚᱱᱟ ᱥᱟᱶᱛᱮ ᱰᱟᱭᱨᱮᱠᱴ ᱡᱟᱦᱟᱸᱭ ᱠᱤᱞᱟᱨ ᱞᱮᱠᱟ, ᱡᱟᱦᱟᱸᱭ ᱢᱟᱱᱮ ᱟᱴᱟᱠ ᱵᱟᱞᱟ, ᱢᱟᱱᱮ ᱢᱩᱥᱚᱞᱢᱟᱱ, ᱩᱱᱤ ᱫᱚ ᱦᱩᱭᱱᱟ ᱵᱟᱹᱨᱤᱭᱟᱹᱲ ᱟᱡ ᱵᱟᱵᱟ, ᱵᱟᱹᱨᱤᱭᱟᱹᱲ ᱟᱡ ᱵᱟᱵᱟ᱾ ᱛᱟᱯᱚᱨᱮ ᱦᱟᱲᱟᱢ ᱵᱩᱲᱦᱤ ᱢᱟ ᱢᱮᱱᱟᱜ ᱠᱤᱱ ᱜᱮᱭᱟ, ᱵᱟᱹᱨᱤᱭᱟᱹᱲ ᱟᱨ ᱟᱡ ᱵᱟᱹᱦᱩ ᱦᱮᱞᱟ᱾ ᱛᱟᱯᱚᱨᱮ ᱟᱨ ᱢᱤᱫᱴᱤᱡ ᱟᱠᱚ ᱚᱲᱟᱜ ᱨᱤᱱᱤᱡ ᱦᱩᱭᱱᱟ ᱵᱟᱹᱨᱤᱭᱟᱹᱲ ᱨᱤᱡ ᱦᱩᱰᱤᱧ ᱵᱚᱭᱦᱟ, ᱢᱟᱱᱮ ᱡᱟᱦᱟᱸᱭ ᱢᱟᱹᱴᱩ, ᱩᱱᱤ ᱦᱚᱸ ᱢᱮᱱᱟᱭᱟ ᱱᱚᱣᱟ ᱨᱮ ᱤᱱᱵᱷᱚᱞᱵᱷ ᱦᱮᱸᱪᱮ᱾ ᱛᱚ ᱱᱩᱠᱩ ᱟᱠᱚᱣᱟᱜ ᱰᱤᱯᱷᱟᱨᱮᱱᱴ ᱮᱝᱜᱮᱞ ᱛᱮ ᱜᱚᱜᱚᱡ ᱥᱟᱱᱟᱭᱮᱫ ᱠᱚᱣᱟ, ᱵᱟᱝᱠᱷᱟᱱ ᱴᱮᱱᱥᱚᱱ ᱨᱮ ᱢᱮᱱᱟᱜ ᱠᱚᱣᱟ, ᱟᱹᱞᱤᱧ ᱠᱚ ᱨᱟᱹᱜᱤ ᱟᱹᱞᱤᱧ ᱠᱟᱱᱟ ᱥᱮ ᱵᱟᱝᱠᱷᱟᱱ ᱡᱟᱦᱟᱱᱟᱜ ᱜᱮ, ᱟᱹᱞᱤᱧ ᱯᱨᱚᱛᱤ ᱳᱵᱷᱟᱨ ᱨᱤᱭᱮᱠᱴ ᱠᱚ ᱠᱟᱹᱢᱤ ᱠᱟᱱᱟ ᱡᱮ᱾ ᱚᱱᱟ ᱥᱟᱶᱛᱮ ᱱᱩᱠᱩ ᱯᱷᱮᱢᱤᱞᱤ ᱠᱷᱚᱱ ᱟᱣᱩᱴ ᱟᱛᱮ ᱢᱮᱱᱟᱜ ᱠᱚᱣᱟ, ᱩᱱᱠᱩ ᱯᱷᱮᱢᱤᱞᱤ ᱵᱷᱤᱛᱟᱹᱨ ᱨᱮ ᱢᱟᱱᱮ ᱟᱠᱚ ᱚᱲᱟᱜ ᱥᱟᱢᱱᱟ ᱨᱮ ᱥᱟᱭᱠᱮᱞ ᱢᱤᱥᱛᱨᱤ ᱟᱠᱟᱱᱟᱭ ᱢᱮᱱᱛᱮ ᱢᱤᱫᱴᱤᱡ ᱦᱚᱲ ᱢᱮᱱᱟᱭᱟ, ᱦᱮᱸ ᱪᱮ, ᱩᱱᱤ ᱫᱚ ᱦᱩᱭᱱᱟ ᱯᱷᱟᱹᱜᱩ ᱢᱮᱱᱛᱮ ᱦᱚᱲ᱾ ᱟᱨ ᱵᱟᱹᱨᱭᱟᱹᱲ ᱟᱨ ᱟᱡ ᱵᱟᱹᱦᱩ ᱡᱟᱦᱟᱸᱭ ᱥᱚᱞᱢᱟ, ᱵᱟᱹᱨᱭᱟᱹᱲ ᱟᱨ ᱟᱡ ᱵᱟᱹᱦᱩ ᱡᱟᱦᱟᱸᱭ ᱥᱚᱞᱢᱟ, ᱦᱮᱸ ᱪᱮ, ᱱᱩᱠᱤᱱ ᱥᱟᱶᱛᱮ ᱢᱮᱱ ᱵᱤᱞᱤᱭᱚᱱ ᱟᱨ ᱢᱤᱫᱴᱤᱡ ᱢᱮᱱᱟᱭᱟ, ᱩᱱᱤ ᱦᱩᱭᱱᱟ ᱟᱠᱚ ᱚᱲᱟᱜ ᱥᱟᱢᱱᱟ ᱨᱮ ᱢᱤᱫᱴᱤᱡ ᱥᱟᱭᱠᱮᱞ ᱫᱚᱠᱟᱱᱟᱭ, ᱱᱩᱭ ᱦᱩᱭᱱᱟ ᱤᱭᱟᱹ ᱨᱤᱱᱤᱡ, ᱚᱱᱟ ᱠᱚ ᱢᱮᱱᱟ ᱵᱟᱹᱞᱤᱭᱟᱹ ᱰᱷᱤᱯᱟᱹ ᱥᱮᱫᱤᱡ ᱠᱟᱱᱟᱭ᱾ ᱟᱠᱚ ᱚᱲᱟᱜ ᱡᱟᱥᱴ ᱥᱟᱢᱱᱟ ᱨᱮ ᱟᱡ ᱢᱟᱨᱟᱝᱵᱟ ᱛᱟᱠᱚ ᱚᱲᱟᱜ ᱨᱮ ᱚᱸᱰᱮ ᱥᱟᱭᱠᱮᱞ ᱫᱚᱠᱟᱱ ᱛᱟᱭ ᱢᱮᱱᱟᱜᱼᱟ᱾ ᱩᱱᱤ ᱦᱚᱸ ᱤᱧ ᱵᱟᱠᱷᱨᱟ, ᱢᱟᱱᱮ ᱤᱧᱟᱹᱜ ᱡᱤᱵᱚᱱ ᱤᱫᱤ ᱥᱟᱱᱟᱭᱟ, ᱤᱧ ᱫᱟᱞ ᱥᱟᱱᱟᱭᱟ ᱪᱮ᱾ ᱱᱚᱣᱟ ᱫᱚ ᱟᱠᱚ ᱟᱴᱟᱠ ᱢᱟᱲᱟᱝ ᱨᱮᱜᱮ ᱤᱧ ᱵᱟᱲᱟᱭ ᱞᱟᱜᱼᱟ, ᱟᱨ ᱵᱟᱲᱟᱭ ᱠᱟᱛᱮᱫ ᱦᱚᱸ ᱤᱱᱯᱷᱚᱨᱢᱮᱥᱚᱱ ᱦᱚᱸᱧ ᱧᱟᱢ ᱞᱟᱜ ᱜᱮᱭᱟ᱾ ᱛᱟᱨᱯᱚᱨᱮ ᱟᱨ ᱚᱱᱟ ᱥᱟᱶᱛᱮ ᱠᱟᱹᱢᱤ ᱦᱚᱸ ᱧᱮᱞ ᱠᱮᱫ ᱜᱤᱭᱟᱹᱧ, ᱥᱮ ᱵᱟᱝᱟ ᱱᱚᱣᱟ ᱤᱱᱯᱷᱚᱨᱢᱮᱥᱚᱱ ᱨᱟᱭᱤᱴ ᱜᱮᱭᱟ, ᱡᱟ ᱦᱚᱸ ᱚᱱᱠᱟ ᱜᱮᱠᱚ ᱞᱟᱹᱭ ᱟᱹᱫᱤᱧᱟ᱾ ᱚᱱᱠᱟ ᱢᱮᱱᱟᱜ ᱠᱚᱣᱟ ᱤᱧ ᱨᱮᱱ ᱦᱚᱸ ᱦᱚᱲ, ᱩᱱᱠᱩ ᱠᱚ ᱞᱟᱹᱭᱟᱹᱧ ᱠᱟᱱᱟ, ᱟᱢ ᱫᱟᱞ ᱜᱚᱡ ᱥᱟᱱᱟᱭᱮᱫ ᱠᱚᱣᱟ, ᱮᱢᱟᱱ ᱥᱟᱱᱟᱭᱮᱫ ᱠᱚᱣᱟ, ᱜᱚᱡ ᱥᱟᱱᱟᱭᱮᱫ ᱠᱚᱣᱟ, ᱢᱟᱜ ᱥᱟᱱᱟᱭᱮᱫ ᱠᱚᱣᱟ, ᱟᱹᱰᱤ ᱯᱨᱚᱠᱟᱨ᱾ ᱛᱚ ᱱᱚᱰᱮ ᱟᱹᱠᱤᱱ ᱥᱟᱶᱛᱮ ᱢᱟᱱᱮ ᱵᱷᱤᱞᱮᱱ, ᱦᱮᱰ ᱵᱷᱤᱞᱮᱱ ᱦᱩᱭᱱᱟ ᱯᱷᱟᱹᱜᱩ, ᱡᱟᱦᱟᱸ ᱥᱟᱭᱠᱮᱞ ᱫᱚᱠᱟᱱ ᱟᱠᱟᱫ ᱥᱤᱠᱨᱤᱡ ᱜᱷᱟᱴ ᱨᱮ ᱪᱮᱫ᱾ ᱟᱨ ᱚᱱᱟ ᱥᱟᱶᱛᱮ ᱱᱮᱠᱥᱴ ᱵᱷᱤᱞᱮᱱ ᱦᱩᱭᱱᱟ ᱠᱚ, ᱢᱟᱱᱮ ᱚᱱᱟ ᱯᱚᱨᱮ ᱱᱮᱠᱥᱴ ᱵᱷᱤᱞᱮᱱ ᱦᱩᱭᱱᱟ, ᱠᱷᱟᱛᱟᱨᱱᱟᱠ ᱵᱷᱤᱞᱮᱱ ᱦᱩᱭᱱᱟ ᱠᱤᱱ ᱟᱡ ᱢᱟᱨᱟᱝᱵᱟ, ᱟᱡ ᱢᱟᱨᱟᱝ ᱟᱭᱳ, ᱡᱟᱦᱟᱸ ᱪᱮ ᱥᱤᱠᱨᱤᱡ ᱜᱷᱟᱴ ᱨᱮᱠᱤᱱ ᱴᱮᱞᱚᱨᱤᱝ ᱮᱜᱼᱟ᱾ ᱢᱟᱱᱮ ᱟᱡ ᱢᱟᱨᱟᱝᱵᱟ ᱧᱩᱛᱩᱢ ᱟᱨ ᱢᱟᱨᱟᱝ ᱟᱭᱳ ᱧᱩᱛᱩᱢ ᱱᱤᱛᱚᱜ ᱵᱟᱹᱧ ᱩᱭᱦᱟᱹᱨ ᱫᱟᱲᱮᱭᱟᱜᱼᱟ, ᱠᱤᱱᱛᱩ ᱚᱞ ᱫᱚᱦᱚ ᱟᱠᱟᱱᱟ ᱢᱤᱫᱴᱤᱡ ᱤᱭᱟᱹᱨᱮ, ᱨᱮᱡᱩᱞᱩᱥᱚᱱ ᱤᱭᱟᱹᱨᱮ, ᱢᱟᱱᱮ ᱠᱟᱜᱚᱡᱽ ᱨᱮ ᱚᱞ ᱫᱚᱦᱚ ᱟᱠᱟᱱᱟ᱾ ᱩᱱᱠᱤᱱ ᱟᱡ ᱢᱟᱨᱟᱝᱵᱟ, ᱢᱟᱨᱟᱝ ᱟᱭᱳ, ᱦᱮᱸ ᱪᱮ᱾ ᱟᱡ ᱢᱟᱨᱟᱝ ᱟᱭᱳ ᱫᱚ ᱯᱟᱞᱮ ᱡᱚᱢᱩᱱᱟ ᱪᱮᱛᱟᱭ, ᱡᱚᱢᱩᱱᱟ ᱯᱟᱞᱮ ᱧᱩᱛᱩᱢ ᱛᱟᱭ᱾ ᱟᱡ ᱢᱟᱨᱟᱝᱵᱟ ᱛᱟᱭ ᱪᱮᱫ ᱪᱚ ᱡᱟᱦᱟᱸ ᱵᱟᱹᱧ ᱩᱭᱦᱟᱹᱨᱮᱜᱼᱟ᱾ ᱠᱤᱱᱛᱩ ᱟᱡ ᱢᱟᱨᱟᱝᱵᱟ ᱟᱨ ᱟᱡ ᱢᱟᱨᱟᱝ ᱟᱭᱳ ᱱᱩᱠᱤᱱ ᱦᱚᱸ ᱢᱟᱱᱮ ᱠᱷᱟᱛᱟᱨᱱᱟᱠ ᱵᱷᱤᱞᱤᱭᱟᱱ ᱠᱟᱱᱟ ᱠᱤᱱ ᱱᱚᱰᱮ᱾ ᱚᱱᱟ ᱥᱟᱶᱛᱮ ᱟᱨ ᱢᱤᱫᱴᱤᱡ ᱠᱷᱟᱛᱟᱨᱱᱟᱠ ᱵᱷᱤᱞᱤᱭᱟᱱ ᱫᱚ ᱟᱡ ᱢᱟᱨᱟᱝᱵᱟ ᱦᱚᱯᱚᱱ, ᱟᱡ ᱞᱮᱠᱟᱜᱮ ᱵᱟᱹᱨᱭᱟᱹᱲ ᱦᱮᱢᱵᱨᱚᱢ ᱜᱮᱛᱟᱭ ᱧᱩᱛᱩᱢ, ᱩᱱᱤ ᱦᱚᱸ ᱜᱚᱜᱚᱡ ᱥᱟᱱᱟᱭᱮ ᱠᱟᱱᱟ ᱤᱧ, ᱦᱮᱸ ᱪᱮ᱾ ᱱᱚᱰᱮ ᱢᱟᱱᱮ ᱮᱦᱚᱵ ᱠᱷᱚᱱ ᱢᱮᱱ ᱞᱮᱠᱷᱟᱱ ᱫᱚ ᱟᱡ ᱵᱟᱵᱟ ᱜᱚᱜᱚᱡ ᱥᱟᱱᱟᱭᱮ ᱠᱟᱱᱟ ᱤᱧ ᱠᱮ, ᱟᱡ ᱟᱭᱳ ᱜᱚᱜᱚᱡ ᱥᱟᱱᱟᱭᱮ ᱠᱟᱱᱟ ᱤᱧ ᱠᱮ, ᱟᱨ ᱢᱟᱱᱮ ᱟᱡᱤᱡ ᱵᱚᱭᱦᱟ ᱛᱟᱭ ᱵᱚᱠᱚᱛ ᱠᱚᱲᱟ, ᱩᱱᱤ ᱜᱚᱡ ᱥᱟᱱᱟᱭᱮ ᱠᱟᱱᱟ ᱤᱧ ᱠᱮ᱾ ᱛᱟᱨᱯᱚᱨᱮ ᱚᱸᱰᱮ ᱠᱷᱚᱱ ᱚᱰᱚᱠ ᱠᱟᱛᱮ ᱢᱟᱱᱮ ᱦᱩᱭᱱᱟ ᱩᱱᱤ ᱥᱟᱭᱠᱮᱞ ᱢᱤᱥᱛᱨᱤ ᱯᱷᱟᱹᱜᱩ, ᱵᱷᱮᱞᱟᱰᱤ ᱨᱤᱱᱤᱡ ᱟᱠᱚᱣᱟᱜ ᱢᱟᱨᱟᱝᱵᱟ ᱚᱲᱟᱜ ᱨᱮ ᱤᱭᱟᱹ, ᱩᱱᱤ ᱠᱚ ᱜᱚᱡ ᱥᱟᱱᱟᱭᱮ ᱠᱟᱱᱟ᱾ ᱚᱱᱟ ᱥᱟᱶᱛᱮ ᱟᱡ ᱢᱟᱨᱟᱝᱵᱟ, ᱟᱡ ᱢᱟᱨᱟᱝ ᱟᱭᱳ, ᱟᱨ ᱚᱱᱟ ᱥᱟᱶᱛᱮ ᱟᱡ ᱢᱟᱨᱟᱝᱵᱟ, ᱟᱡ ᱢᱟᱨᱟᱝ ᱟᱭᱳ, ᱢᱟᱱᱮ ᱦᱚᱯᱚᱱ ᱛᱟᱹᱠᱤᱱ, ᱢᱟᱨᱟᱝ ᱦᱚᱯᱚᱱ, ᱩᱱᱤ ᱦᱮᱱᱟᱭ ᱤᱭᱟᱹ, ᱪᱤᱞᱤ ᱠᱚ ᱢᱮᱛᱟᱭᱟ, ᱵᱟᱹᱨᱭᱟᱹᱲ ᱦᱮᱢᱵᱨᱚᱢ ᱜᱮᱛᱟᱭ ᱧᱩᱛᱩᱢ, ᱦᱮᱸ ᱪᱮ᱾ ᱮᱱᱠᱷᱟᱱ ᱱᱤᱛᱚᱜ ᱱᱚᱣᱟ ᱰᱤᱥᱠᱚᱥᱚᱱ ᱤᱧ ᱥᱮ ᱱᱚᱣᱟ ᱵᱚᱱ ᱧᱮᱞᱮᱜᱼᱟ, ᱩᱱᱠᱩ ᱪᱮᱫ ᱪᱤᱠᱟᱹ ᱠᱚ ᱜᱚᱡ ᱥᱟᱱᱟ ᱠᱮᱫ ᱠᱚᱣᱟ ᱟᱨ ᱤᱧ ᱪᱮᱫ ᱞᱮᱠᱟᱱ ᱥᱠᱮᱢ ᱨᱮᱠᱚ ᱯᱷᱟᱸᱥᱟᱣ ᱠᱤᱫᱤᱧᱟ᱾ ᱟᱥᱛᱮ ᱛᱮ ᱥᱠᱮᱢ ᱨᱮ ᱫᱤᱱ ᱠᱚ ᱫᱤᱱ, ᱫᱤᱱ ᱠᱚ ᱫᱤᱱ, ᱫᱤᱱ ᱠᱚ ᱫᱤᱱ, ᱫᱤᱱ ᱠᱚ ᱫᱤᱱ ᱤᱧ ᱯᱷᱟᱸᱥᱟᱣ ᱤᱫᱤᱭᱮᱱᱟ, ᱦᱮᱸ ᱪᱮ᱾ ᱟᱨ ᱚᱱᱟ ᱥᱠᱮᱢ ᱠᱷᱚᱱ ᱢᱟᱱᱮ ᱚᱰᱚᱠ ᱦᱚᱸ ᱵᱟᱹᱧ ᱚᱰᱚᱠ ᱫᱟᱲᱮᱭᱟᱜ ᱠᱟᱱᱟ᱾ ᱟᱨ ᱱᱩᱠᱩ ᱤᱧᱟᱹᱜ ᱢᱟᱭᱟᱝ ᱨᱮᱱᱟᱜ, ᱢᱟᱭᱟᱝ ᱡᱚᱢ ᱥᱟᱱᱟᱭᱮᱫ ᱠᱚᱣᱟ, ᱡᱮᱵᱮᱫ ᱥᱟᱱᱟᱭᱮᱫ ᱠᱚᱣᱟ, ᱱᱩᱠᱩ ᱚᱱᱠᱟ ᱪᱟᱵᱟ ᱟᱠᱟᱱᱟ ᱠᱚ᱾ ᱢᱟᱱᱮ ᱱᱚᱣᱟ ᱨᱮᱱᱟᱜ ᱠᱟᱨᱚᱱ ᱫᱚ ᱦᱩᱭᱱᱟ, ᱡᱟᱦᱟᱱᱟᱜ ᱜᱮ ᱢᱤᱫᱴᱤᱡ ᱠᱟᱱᱰ ᱦᱩᱭᱩᱜᱼᱟ, ᱚᱱᱟ ᱯᱤᱪᱷᱮ ᱨᱮ ᱡᱟᱦᱟᱱᱟᱜ ᱜᱮ ᱡᱟᱦᱟᱱᱟᱜ ᱢᱤᱫᱴᱤᱡ ᱛᱟᱦᱮᱱᱟ, ᱦᱮᱸ ᱥᱮ᱾ ᱡᱮ ᱱᱚᱣᱟ ᱠᱟᱱᱰ ᱨᱮᱱᱟᱜ ᱯᱤᱪᱷᱮ ᱨᱮ ᱛᱟᱦᱮᱱ ᱠᱟᱱᱟ, ᱩᱱᱠᱩ ᱪᱮᱫᱟᱜ ᱤᱧ ᱜᱮ ᱜᱚᱡ ᱥᱟᱱᱟᱭᱮᱫ ᱠᱚᱣᱟ, ᱦᱮᱸ ᱥᱮ᱾ ᱚᱱᱟ ᱜᱚᱡ ᱨᱮᱱᱟᱜ ᱠᱟᱨᱚᱱ ᱪᱮᱫ ᱠᱟᱱᱟ ᱛᱟᱠᱚ, ᱪᱮᱫᱟᱜ ᱫᱟᱞ ᱥᱟᱱᱟᱭᱮᱫ ᱠᱚᱣᱟ, ᱪᱮᱫᱟᱜ ᱛᱚᱞ ᱥᱟᱱᱟᱭᱮᱫ ᱠᱚᱣᱟ, ᱦᱮᱸ ᱪᱮ᱾ ᱯᱟᱪᱮᱫ ᱟᱠᱚᱣᱟᱜ ᱪᱮᱫ ᱤᱧ ᱚᱱᱠᱟᱱ ᱯᱟᱨᱥᱚᱱᱟᱞ ᱥᱤᱠᱨᱮᱴ ᱪᱤᱡᱽ ᱠᱚᱧ ᱵᱟᱲᱟᱭ ᱤᱫᱤᱭᱮᱫᱼᱟ, ᱪᱮᱧ ᱵᱟᱲᱟᱭ ᱧᱚᱜ ᱟᱠᱟᱫᱼᱟ, ᱡᱟᱦᱟᱸ ᱯᱷᱚᱞ ᱨᱮ ᱢᱟᱱᱮ ᱟᱠᱚ ᱠᱚ ᱵᱚᱛᱚᱨᱚᱜ ᱠᱟᱱᱟ, ᱱᱩᱭ ᱱᱚᱣᱟ ᱠᱚ ᱦᱚᱲ ᱠᱚᱴᱷᱮᱱ ᱞᱟᱹᱭ ᱞᱮᱠᱷᱟᱱ ᱟᱵᱚ ᱚᱯᱚᱢᱟᱱ ᱵᱚ ᱵᱩᱡᱷᱟᱹᱣᱟ ᱪᱮ᱾ ᱱᱚᱰᱮ ᱢᱮᱱ ᱵᱷᱤᱞᱮᱱ ᱢᱟ ᱵᱟᱹᱨᱭᱟᱹᱲ ᱟᱨ ᱟᱡ ᱵᱟᱹᱦᱩ ᱠᱟᱱᱟ᱾ ᱟᱡ ᱵᱟᱹᱦᱩ ᱮᱠ ᱱᱚᱢᱵᱚᱨ ᱜᱩᱱᱰᱤ ᱠᱟᱱᱟᱭ᱾ ᱩᱱᱤ ᱥᱟᱞᱟ ᱞᱮᱛᱟᱲ ᱡᱟᱦᱟᱱᱟᱜ ᱜᱮ, ᱡᱟᱦᱟᱸ ᱛᱤᱱ ᱨᱮᱜᱮ ᱮᱲᱮ ᱠᱟᱛᱷᱟᱭ ᱨᱚᱲᱟ᱾ ᱟᱨ ᱢᱟᱱᱮ ᱱᱚᱝᱠᱟ ᱠᱷᱟᱛᱟᱨᱱᱟᱠ ᱯᱷᱟᱸᱥᱟᱣ ᱨᱮᱱᱟᱜ ᱥᱠᱮᱢ ᱮ ᱵᱟᱲᱟᱭᱟ, ᱯᱩᱨᱟᱹ ᱥᱠᱮᱢ ᱵᱟᱞᱟ ᱠᱟᱱᱟ ᱠᱚ ᱱᱩᱠᱩ ᱫᱚ᱾ ᱢᱟᱱᱮ ᱱᱩᱠᱩ ᱫᱚ ᱱᱚᱣᱟ ᱥᱟᱫᱷᱟᱨᱚᱱ ᱦᱚᱲ ᱫᱚ ᱵᱟᱝ ᱠᱟᱱᱟ ᱠᱚ, ᱟᱹᱰᱤ ᱠᱷᱟᱛᱟᱨᱱᱟᱠ ᱦᱚᱲ ᱠᱟᱱᱟ ᱠᱚ, ᱦᱮᱸ ᱪᱮ᱾ ᱱᱚᱝᱠᱟᱱ ᱠᱷᱟᱛᱟᱨᱱᱟᱠ ᱦᱚᱲ, ᱢᱟᱱᱮ ᱟᱣᱩᱴᱞᱩᱠ ᱛᱮ ᱱᱩᱠᱩ ᱫᱚ ᱥᱚᱢᱟᱡᱽ ᱥᱮᱵᱚᱠ ᱠᱚ ᱞᱟᱹᱭᱚᱜ ᱠᱟᱱᱟ, ᱠᱤᱱᱛᱩ ᱵᱷᱤᱛᱟᱹᱨᱤᱭᱟᱹ ᱦᱤᱥᱟᱹᱵ ᱛᱮᱫᱚ ᱱᱩᱠᱩ ᱫᱚ ᱟᱹᱰᱤ ᱵᱷᱚᱭᱟᱱᱚᱠ ᱜᱮᱭᱟ ᱠᱚ᱾ ᱢᱟᱱᱮ ᱱᱩᱠᱩ ᱛᱤᱱᱟᱹᱜ ᱜᱤᱨᱟᱹᱣ ᱫᱷᱟᱹᱵᱤᱡ, ᱢᱟᱱᱮ ᱛᱤᱱᱟᱹᱜ ᱱᱤᱪᱟ ᱠᱳᱣᱟᱞᱤᱴᱤ ᱦᱚᱲ ᱠᱟᱱᱟ ᱠᱚ, ᱚᱱᱟ ᱚᱠᱚᱭ ᱦᱚᱸ ᱵᱟᱠᱚ ᱴᱷᱤᱠᱟᱹ ᱫᱟᱲᱮᱭᱟᱜ ᱠᱟᱱᱟ ᱪᱮ ᱱᱩᱠᱩ᱾ ᱚᱱᱟ ᱢᱟᱱᱮ ᱤᱧ ᱛᱮᱦᱮᱧ ᱱᱚᱣᱟ ᱨᱟᱲᱟ ᱥᱚᱫᱚᱨ ᱟᱛᱮ ᱟᱯᱮᱧ ᱵᱟᱲᱟᱭ ᱦᱚᱪᱚᱭᱮᱫ ᱯᱮᱭᱟ᱾ ᱯᱨᱚᱛᱷᱚᱢ ᱱᱩᱠᱩ ᱱᱚᱝᱠᱟᱭᱮᱱᱟ, ᱱᱩᱠᱩ ᱥᱟᱞᱟᱜ ᱥᱟᱹᱜᱟᱹᱭ ᱫᱚ ᱱᱚᱝᱠᱟ ᱛᱮᱜᱮ ᱱᱚᱰᱮ ᱵᱟᱹᱨᱭᱟᱹᱲ ᱨᱮᱱ ᱡᱚᱴᱟᱣ ᱠᱚ ᱤᱧ ᱴᱷᱮᱱ ᱠᱚ ᱦᱮᱡ ᱵᱟᱲᱟᱜ ᱛᱟᱦᱮᱸᱫ᱾ ᱟᱫᱚ ᱩᱱᱠᱩ ᱥᱟᱶᱛᱮ ᱵᱟᱹᱨᱭᱟᱹᱲ ᱨᱮᱱ ᱡᱚᱦᱚᱜ ᱢᱮᱴᱨᱤᱠ ᱯᱟᱥ ᱠᱟᱛᱮ ᱯᱞᱟᱥ 2 ᱯᱟᱲᱦᱟᱜ ᱠᱟᱱ ᱛᱟᱦᱮᱸᱫ, ᱠᱚᱨᱚᱧᱡᱤᱭᱟᱹ ᱨᱮ ᱱᱚᱰᱮ ᱦᱮᱡ ᱛᱚᱨᱟ ᱞᱮᱱᱟ᱾ ᱦᱮᱡ ᱛᱚᱨᱟ ᱠᱟᱛᱮ ᱪᱤᱱᱦᱟᱹᱯ ᱮᱱᱟ ᱫᱟᱫᱟ ᱫᱚ ᱟᱹᱰᱤ ᱱᱟᱯᱟᱭ, ᱱᱟᱯᱟᱭ ᱱᱟᱯᱟᱭ ᱮᱢᱟᱱ ᱛᱮᱢᱟᱱ ᱚᱱᱠᱟ ᱵᱮᱥ ᱦᱤᱡᱩᱜ ᱥᱮᱱᱚᱜ᱾ ᱩᱱ ᱡᱚᱦᱚᱜ ᱫᱚ ᱱᱚᱣᱟ ᱳᱭ ᱱᱚᱣᱟ ᱥᱴᱳᱨᱤ ᱠᱚ ᱪᱮᱫ ᱦᱚᱸ ᱵᱟᱭ ᱰᱮᱵᱷᱞᱚᱯ ᱞᱮᱱᱟ᱾ ᱮᱱᱠᱷᱟᱱ ᱚᱱᱠᱟᱛᱮ ᱢᱤᱫ ᱫᱷᱟᱣ ᱵᱟᱹᱦᱩ ᱟᱹᱜᱩᱭ ᱠᱟᱱᱟ ᱢᱮᱱᱛᱮ ᱫᱮᱠᱷᱟᱣᱟᱹᱧ ᱠᱟᱱᱟ ᱟᱡᱟᱜ ᱱᱟᱹᱭᱦᱟᱹᱨ ᱪᱟᱞᱟᱣ ᱛᱮ, ᱱᱚᱰᱮ ᱠᱷᱚᱱ ᱵᱟᱹᱦᱩ ᱟᱹᱜᱩ᱾ ᱴᱷᱤᱠ ᱜᱮᱭᱟ, ᱢᱮᱛᱟᱭ ᱠᱟᱱᱟ ᱵᱟᱹᱦᱩ ᱟᱹᱜᱩ ᱡᱟᱦᱟᱸ ᱞᱮᱠᱟ ᱚᱸᱰᱮ ᱦᱟᱱᱟ ᱪᱮᱢᱮᱱ ᱡᱩᱲᱤ ᱦᱮᱸ ᱪᱮ᱾ ᱟᱫᱚ ᱴᱷᱤᱠ ᱜᱮᱭᱟ, ᱚᱱᱟ ᱪᱟᱵᱟᱭᱮᱱᱟ, ᱱᱚᱣᱟ ᱵᱟᱯᱞᱟᱭᱮᱱᱟ ᱠᱤᱱ ᱦᱮᱸ ᱪᱮ᱾ ᱵᱟᱯᱞᱟ ᱛᱮᱦᱚᱸ +2 ᱯᱟᱲᱦᱟᱜ ᱠᱟᱱ ᱛᱟᱦᱮᱸᱫ ᱜᱮ ᱦᱮᱸ ᱪᱮ, ᱠᱚᱨᱚᱧᱡᱤᱭᱟᱹ ᱨᱮ, ᱚᱴᱳᱱᱚᱢᱟᱥ ᱠᱚᱞᱮᱡᱽ ᱨᱮ᱾ ᱟᱫᱚ ᱚᱲᱟᱜ ᱨᱮ ᱟᱡ ᱵᱟᱹᱦᱩ ᱠᱚ ᱨᱩᱣᱟᱹᱜ ᱟᱠᱚ ᱮᱢᱟᱱ ᱠᱚ, ᱟᱡ ᱵᱟᱹᱦᱩ ᱢᱤᱫ ᱫᱷᱟᱣ ᱪᱤᱠᱟᱹᱭᱮᱱᱟ ᱡᱮ ᱢᱟᱱᱮ ᱟᱡ ᱵᱟᱹᱦᱩᱣᱟᱜ ᱛᱟᱭ ᱢᱟᱱᱮ ᱤᱭᱩᱨᱤᱱ ᱤᱱᱯᱷᱮᱠᱥᱚᱱ ᱦᱩᱭᱩᱜᱼᱟ ᱚᱠᱟ ᱚᱠᱟ ᱡᱚᱦᱚᱜ ᱪᱚᱝ, ᱟᱨ ᱵᱟᱝᱠᱷᱟᱱ ᱵᱷᱮᱡᱤᱱᱟᱞᱤ ᱦᱳᱣᱟᱭᱤᱴ ᱰᱤᱥᱪᱟᱨᱡᱚᱜᱼᱟ, ᱵᱟᱝᱠᱷᱟᱱ ᱫᱷᱟᱹᱛᱩᱜᱼᱟᱭ, ᱵᱟᱝᱠᱷᱟᱱ ᱪᱮᱫ ᱠᱚᱪᱚᱝ ᱪᱤᱠᱟᱹᱜᱼᱟ, ᱜᱚᱡ, ᱢᱟᱱᱮ ᱤᱭᱟᱹ ᱱᱚᱣᱟ ᱜᱚᱱᱮᱨᱤᱭᱟ ᱯᱷᱚᱱᱮᱨᱤᱭᱟ ᱡᱟᱦᱟᱱᱟᱜ ᱠᱚᱜᱮ ᱤᱪᱤᱝ ᱰᱤᱥᱚᱨᱰᱟᱨ ᱵᱷᱮᱡᱤᱱᱟᱞᱤ ᱚᱱᱟ ᱠᱚᱛᱮ ᱦᱩᱭᱩᱜᱼᱟ ᱪᱮ ᱟᱡ ᱵᱟᱹᱦᱩᱣᱟᱜ ᱢᱟᱲᱟᱝ ᱢᱟᱲᱟᱝ ᱱᱟᱣᱟ ᱱᱟᱣᱟ᱾ ᱛᱟᱨᱯᱚᱨᱮ ᱚᱱᱟ ᱯᱚᱨᱮ ᱟᱡ ᱵᱟᱹᱦᱩ ᱚᱱᱟ ᱠᱚ ᱨᱟᱱ ᱵᱟᱲᱟ ᱠᱟᱛᱮ, ᱛᱟᱨᱯᱚᱨᱮ ᱱᱮᱠᱥᱴ ᱫᱚ ᱢᱟᱱᱮ ᱢᱚᱪᱟᱨᱮ ᱢᱤᱫ ᱫᱷᱟᱣ ᱜᱷᱟᱣ ᱮᱱᱟ ᱪᱮ, ᱢᱚᱪᱟᱨᱮ ᱜᱷᱟᱣ ᱮᱱᱟ᱾ ᱛᱟᱨᱯᱚᱨᱮ ᱚᱱᱟ ᱯᱚᱨᱮ ᱚᱱᱟ ᱨᱟᱱ ᱵᱟᱲᱟ ᱠᱟᱛᱮᱫ ᱤᱧ ᱫᱚ ᱢᱟᱱᱮ ᱮᱠᱪᱩᱭᱮᱞᱤ ᱯᱨᱚᱯᱷᱮᱥᱚᱱᱟᱞᱤ ᱢᱤᱫᱴᱤᱡ ᱟᱭᱩᱨᱵᱮᱫᱤᱠ ᱢᱟᱱᱮ ᱤᱭᱟᱹ ᱠᱟᱹᱱᱟᱹᱧ, ᱮᱠᱥᱯᱟᱨᱴ ᱠᱟᱹᱱᱟᱹᱧ, ᱟᱭᱩᱨᱵᱮᱫᱤᱠ ᱤᱧ ᱴᱨᱤᱴᱢᱮᱱᱴ ᱠᱚᱣᱟ ᱦᱮᱸ ᱪᱮ᱾ ᱛᱚ ᱚᱱᱟ ᱯᱚᱨᱮ ᱯᱚᱨᱮ ᱟᱡ ᱵᱟᱹᱦᱩ ᱢᱟᱱᱮ ᱵᱨᱮᱥᱴ ᱨᱮ ᱛᱟᱭ ᱱᱚᱰᱮ ᱜᱷᱟᱣ ᱮᱱᱟ, ᱵᱨᱮᱥᱴ ᱨᱮ ᱜᱷᱟᱣ ᱮᱱᱟ, ᱯᱩᱨᱟᱹ ᱦᱚᱞ ᱮᱱᱟ, ᱥᱮᱭᱟ ᱮᱱᱟ, ᱜᱟᱨᱟᱝ ᱫᱟᱜ ᱚᱰᱚᱠ ᱮᱱᱟ᱾ ᱢᱟᱱᱮ ᱤᱱᱟᱹ ᱟᱥᱯᱟᱥ ᱨᱮ ᱱᱚᱝᱠᱟ ᱠᱚ ᱵᱩᱡᱷᱟᱹᱣᱮᱫ ᱛᱟᱦᱮᱸᱫ, ᱚᱠᱟ ᱥᱮᱫ ᱵᱚ ᱤᱫᱤᱭᱮᱭᱟ, ᱚᱠᱟ ᱥᱮᱫ ᱫᱚ ᱵᱟᱝᱟ, ᱨᱟᱜ, ᱢᱟᱱᱮ ᱟᱠᱚ ᱚᱲᱟᱜ ᱨᱮᱱ ᱨᱟᱜ ᱢᱚᱪᱟᱨ ᱪᱟᱵᱟ ᱞᱟᱜᱼᱟ ᱠᱚ ᱠᱩᱲᱤ ᱚᱲᱟᱜ ᱨᱮᱱ᱾ ᱮᱱᱠᱷᱟᱱ ᱤᱧ ᱟᱥᱣᱟᱥᱚᱱ ᱮᱢᱟᱛᱮ ᱡᱟᱦᱳᱠ ᱟᱹᱰᱤ ᱠᱚᱢ ᱨᱟᱱ ᱛᱮ ᱩᱱ ᱡᱚᱦᱚᱜ ᱤᱧ ᱵᱮᱥ ᱠᱮᱫᱮᱭᱟ᱾ ᱟᱨ ᱵᱟᱹᱨᱭᱟᱹᱲ ᱢᱟ ᱥᱴᱩᱰᱮᱱᱴ ᱜᱮ ᱛᱟᱦᱮᱸ ᱠᱟᱱᱟ, ᱩᱱ ᱡᱚᱦᱚᱜ ᱯᱩᱭᱥᱟᱹ ᱦᱚᱸ ᱵᱟᱭ ᱦᱩᱭᱩᱜ ᱛᱟᱦᱮᱸᱫ᱾ ᱟᱫᱚ ᱤᱧ ᱢᱮᱱᱟ, ᱵᱟᱝ, ᱜᱤᱫᱽᱨᱟᱹ ᱦᱚᱲ ᱠᱟᱱᱟ ᱠᱤᱱ ᱱᱩᱠᱤᱱ, ᱡᱟᱦᱟᱸ ᱞᱮᱠᱟᱛᱮ ᱢᱟᱱᱮ ᱦᱮᱞᱯ ᱧᱚᱜ ᱠᱤᱱ ᱨᱮᱭᱟᱜ ᱫᱚᱨᱠᱟᱨ ᱥᱮ, ᱱᱩᱠᱤᱱ ᱠᱚᱢ ᱵᱚᱭᱚᱥ ᱨᱮ ᱠᱤᱱ ᱵᱟᱯᱞᱟ ᱟᱠᱟᱱᱟ᱾ ᱚᱱᱠᱟᱛᱮ ᱵᱨᱮᱥᱴ ᱨᱮᱱᱟᱜ ᱠᱚ, ᱯᱷᱟᱥᱴ ᱵᱨᱮᱥᱴ ᱛᱟᱭ ᱢᱤᱫ ᱯᱟᱥᱴᱟ ᱤᱭᱟᱹᱭᱮᱱᱟ, ᱟᱨ ᱠᱤᱪᱷᱩ ᱫᱤᱱ ᱯᱚᱨᱮ ᱥᱮᱠᱮᱱᱰ ᱵᱨᱮᱥᱴ ᱦᱩᱭᱱᱟ ᱯᱨᱚᱵᱞᱮᱢ᱾ ᱜᱤᱫᱽᱨᱟᱹ ᱠᱚ ᱮᱱᱮᱢᱤᱭᱟ ᱦᱩᱭᱩᱜ ᱛᱟᱦᱮᱸᱫ, ᱢᱟᱭᱟᱝ ᱛᱟᱭ ᱢᱟᱱᱮ ᱵᱟᱭ ᱛᱮᱭᱟᱨ ᱴᱷᱤᱠᱚᱜ ᱛᱟᱦᱮᱸᱫ ᱦᱚᱲᱢᱚ ᱨᱮ, ᱦᱮᱸ ᱪᱮ᱾ ᱜᱤᱫᱽᱨᱟᱹ ᱚᱱᱠᱟᱛᱮ ᱯᱨᱮᱜᱱᱮᱱᱴ ᱮᱱᱟᱭ, ᱯᱨᱚᱛᱷᱚᱢ ᱜᱤᱫᱽᱨᱟᱹ ᱢᱟᱱᱮ ᱵᱟᱭ ᱦᱩᱭ ᱫᱟᱲᱮᱭᱟᱜᱼᱟ, ᱜᱩᱡᱩᱜᱼᱟᱭ ᱮᱢᱟᱱᱚᱜᱼᱟᱭ, ᱟᱹᱰᱤ ᱯᱨᱚᱠᱟᱨ ᱠᱚ ᱞᱟᱹᱭᱮᱫ ᱠᱤᱱ ᱛᱟᱦᱮᱸᱫ, ᱦᱮᱸ ᱪᱮ᱾ ᱦᱮᱸ, ᱢᱟᱱᱮ ᱱᱩᱠᱩ ᱜᱚᱵᱷᱢᱮᱱᱴ ᱨᱮᱱ ᱦᱮᱞᱛᱷ ᱣᱟᱨᱠᱟᱨ ᱠᱚ᱾ ᱚᱱᱟ ᱦᱚᱸ ᱨᱟᱱ ᱠᱚ, ᱵᱷᱤᱴᱟᱢᱤᱱ ᱠᱚ, ᱮᱢᱟᱱ ᱠᱚ ᱠᱚᱱᱴᱤᱱᱤᱭᱩᱧ ᱥᱟᱯᱳᱨᱴ ᱠᱮᱫ ᱠᱤᱱᱟ, ᱮᱢᱟᱫ ᱠᱤᱱᱟᱹᱧ᱾ ᱚᱱᱠᱟᱛᱮ ᱯᱨᱚᱛᱷᱚᱢᱤᱡ ᱜᱤᱫᱽᱨᱟᱹᱭ ᱦᱩᱭᱮᱱᱟ, ᱩᱱᱤ ᱦᱚᱸ ᱢᱟᱱᱮ ᱨᱤᱠᱥ ᱯᱷᱨᱤ ᱦᱩᱭᱮᱱᱟ, ᱦᱮᱸ ᱪᱮ᱾ ᱛᱟᱨᱯᱚᱨᱮ ᱥᱮᱠᱮᱱᱰ ᱜᱤᱫᱽᱨᱟᱹ ᱡᱚᱦᱚᱜ ᱦᱚᱸ ᱚᱱᱠᱟ ᱜᱮ ᱠᱚ ᱢᱮᱛᱟᱜ ᱠᱤᱱᱟ, "ᱟᱞᱚᱵᱤᱱ ᱡᱚᱱᱢᱚ ᱠᱚᱣᱟ, ᱟᱡ ᱟᱭᱳ ᱟᱹᱰᱤ ᱠᱚᱢᱡᱳᱨ ᱜᱮᱭᱟ᱾" ᱥᱮᱠᱮᱱᱰ ᱜᱤᱫᱽᱨᱟᱹ ᱡᱚᱦᱚᱜ ᱦᱚᱸ ᱢᱟᱱᱮ ᱮᱠᱪᱩᱭᱮᱞᱤ ᱱᱚᱝᱠᱟ ᱜᱮ ᱢᱮᱰᱤᱥᱤᱱ ᱮᱢ ᱵᱟᱲᱟ ᱠᱟᱛᱮ ᱥᱮᱠᱮᱱᱰ ᱜᱤᱫᱽᱨᱟᱹ ᱡᱚᱦᱚᱜ ᱢᱟ ᱴᱚᱨᱪ ᱯᱨᱚᱯᱷᱟᱭᱤᱞ ᱛᱮ ᱯᱩᱨᱟᱹ ᱡᱚᱛᱚ ᱯᱚᱡᱤᱴᱤᱵᱷ ᱛᱟᱦᱮᱸ ᱠᱟᱱᱟ᱾ ᱴᱚᱨᱪ ᱯᱨᱚᱯᱷᱟᱭᱤᱞ ᱢᱟᱱᱮ ᱴᱚᱠᱥᱳᱯᱞᱟᱡᱢᱟ, ᱚᱫᱟᱨᱥ ᱨᱩᱵᱮᱞᱟ, ᱪᱟᱞᱢᱮᱰᱤᱭᱟ ᱟᱨ ᱦᱟᱨᱯᱥ, ᱱᱚᱣᱟ ᱠᱚᱛᱮ ᱯᱨᱚᱵᱞᱮᱢ ᱛᱟᱦᱮᱸ ᱠᱟᱱᱟ ᱥᱮ᱾ ᱱᱚᱣᱟ ᱛᱚ, ᱱᱚᱣᱟ ᱠᱚᱦᱚᱸ ᱤᱢᱯᱚᱥᱤᱵᱚᱞ ᱜᱮᱭᱟ ᱠᱚ ᱢᱮᱱᱮᱫ ᱛᱟᱦᱮᱸᱫ, ᱜᱤᱫᱽᱨᱟᱹ ᱡᱚᱱᱢᱚ, ᱜᱤᱫᱽᱨᱟᱹ ᱦᱟᱨᱴ ᱪᱮ ᱜᱤᱫᱽᱨᱟᱹ ᱰᱮᱛᱷ ᱦᱚᱸᱭ ᱜᱩᱡᱩᱜᱼᱟ, ᱡᱚᱱᱢᱚᱜᱼᱟ, ᱪᱤᱠᱟᱹᱭᱮᱱᱟ, ᱟᱹᱰᱤ ᱯᱨᱚᱠᱟᱨ ᱠᱟᱛᱷᱟ᱾ ᱟᱹᱰᱤ ᱞᱟᱢᱵᱟ ᱪᱚᱣᱲᱟ ᱠᱟᱹᱦᱱᱤ ᱢᱮᱱᱟᱜᱼᱟ, ᱩᱱᱟᱹᱜ ᱫᱚ ᱟᱯᱮ ᱯᱚᱨᱮᱧ ᱯᱮ ᱵᱩᱡᱷᱟᱹᱣᱟ ᱪᱮ᱾ ᱛᱟᱨᱯᱚᱨᱮ ᱚᱱᱟ ᱯᱚᱨᱮ ᱪᱮᱫ ᱪᱤᱠᱟᱹᱭᱮᱱᱟ, ᱵᱟᱨ ᱵᱟᱨ ᱱᱚᱝᱠᱟ ᱦᱩᱭᱩᱜ ᱛᱟᱦᱮᱸᱫ᱾ ᱛᱟᱞᱟᱨᱮ ᱱᱚᱝᱠᱟᱭᱮᱱᱟ, ᱢᱟᱨᱟᱝᱤᱡ ᱠᱚᱲᱟ ᱜᱤᱫᱽᱨᱟᱹ ᱛᱮ, ᱢᱟᱨᱟᱝ, ᱩᱱᱤ ᱱᱤᱛᱚᱜ ᱫᱚ 6-7 ᱥᱟᱞ ᱜᱟᱱᱮ ᱦᱩᱭᱩᱜᱼᱟ᱾ ᱢᱤᱫ ᱫᱷᱟᱣ ᱱᱚᱝᱠᱟ ᱞᱟᱡ ᱛᱟᱭ ᱯᱷᱩᱞᱟᱹᱣ ᱮᱱᱟ, ᱫᱟᱠᱟ ᱠᱚ ᱵᱟᱭ ᱡᱚᱢ ᱫᱟᱲᱮᱭᱟᱫᱟ, ᱛᱟᱲᱟᱢ ᱠᱚ ᱛᱟᱭ ᱵᱚᱱᱫ ᱮᱱᱟ᱾ ᱮᱱᱠᱷᱟᱱ ᱛᱟᱲᱟᱢ ᱠᱚ ᱵᱚᱱᱫ ᱮᱱᱟ, ᱫᱟᱠᱟ ᱠᱚ ᱵᱟᱭ ᱡᱚᱢ ᱫᱟᱲᱮᱭᱟᱫᱟ᱾ ᱛᱟᱨᱯᱚᱨᱮ ᱴᱷᱤᱠ ᱜᱮᱭᱟ, ᱱᱚᱰᱮ ᱨᱟᱱ ᱠᱚᱠᱚ ᱤᱫᱤ ᱵᱟᱲᱟ ᱠᱮᱜᱼᱟ᱾ ᱮᱱᱠᱷᱟᱱ ᱫᱚ ᱨᱟᱱ ᱤᱫᱤᱭᱟᱛᱮ ᱟᱹᱠᱤᱱ ᱚᱸᱰᱮ ᱟᱹᱠᱤᱱᱟᱜ ᱚᱲᱟᱜ ᱨᱮᱫᱚ ᱟᱡ ᱟᱭᱳ ᱛᱟᱠᱚ ᱚᱱᱟ ᱨᱟᱱ ᱧᱮᱞ ᱞᱮᱠᱷᱟᱱᱮ ᱫᱟᱞ ᱯᱚᱥᱟᱜ ᱠᱟᱜᱼᱟ ᱥᱮ᱾ ᱩᱱᱤ ᱵᱟᱭ ᱪᱟᱦᱟᱣᱟ ᱡᱮ ᱜᱤᱫᱽᱨᱟᱹ ᱠᱚ ᱵᱟᱧᱪᱟᱜ ᱢᱟ ᱛᱟᱭ, ᱪᱮ ᱟᱡ ᱵᱟᱹᱦᱩ ᱚᱥᱩᱵᱤᱫᱷᱟ ᱨᱮ ᱨᱟᱱ ᱢᱩᱨᱜᱟᱹᱱᱮ ᱠᱩᱲᱟᱹᱜ ᱢᱟ᱾ ᱟᱡ ᱫᱚ ᱥᱚᱵᱩᱨᱮ ᱫᱤᱱ ᱜᱮ ᱱᱟᱣᱟ ᱵᱟᱹᱦᱩ ᱫᱚᱨᱠᱟᱨ, ᱪᱮ ᱱᱩᱠᱩ ᱱᱩᱭ ᱵᱟᱹᱦᱩ ᱠᱚ ᱵᱟᱭ ᱠᱩᱥᱤᱭᱟᱠᱚᱣᱟ᱾ ᱪᱤᱠᱟᱹᱛᱮ ᱟᱡ ᱢᱤᱫᱴᱤᱡ ᱟᱞᱟᱜᱽ ᱥᱴᱳᱨᱤ ᱨᱮ ᱢᱮᱱᱟᱭᱟ, ᱩᱱᱤ ᱢᱤᱫᱴᱤᱡ ᱴᱤᱢ ᱟᱡᱟᱜ ᱫᱚᱨᱠᱟᱨ, ᱟᱡ ᱥᱟᱞᱟᱜ ᱡᱟᱦᱟᱸᱭ ᱥᱟᱯᱳᱨᱴ ᱨᱮ ᱛᱟᱦᱮᱱᱟ, ᱟᱡ ᱥᱟᱞᱟᱜ ᱟᱡᱟᱜ ᱢᱟᱱᱮ ᱡᱟᱦᱟᱱᱟᱜ ᱜᱮ ᱵᱮᱰ ᱤᱵᱷᱤᱞ ᱯᱨᱮᱠᱴᱤᱥ ᱛᱟᱭ ᱢᱮᱱᱟᱜᱼᱟ, ᱦᱮᱸ ᱪᱮ, ᱚᱱᱟᱨᱮ ᱤᱱᱵᱷᱚᱞᱵᱷ ᱡᱟᱦᱟᱸᱭ ᱛᱟᱦᱮᱱᱟ ᱩᱱᱤ ᱵᱟᱹᱦᱩᱭ ᱠᱩᱥᱤᱭᱟᱜᱼᱟ᱾ ᱡᱩᱫᱤ ᱵᱟᱭ ᱤᱱᱵᱷᱚᱞᱵᱷ ᱟᱠᱟᱱᱟ ᱮᱱᱠᱷᱟᱱ ᱩᱥᱠᱚ ᱨᱟᱥᱛᱟ ᱥᱮ ᱦᱟᱴᱟ ᱫᱚ, ᱩᱥᱠᱚ ᱢᱟᱱᱮ ᱩᱯᱚᱨ ᱵᱷᱮᱡᱽ ᱫᱚ, ᱚᱱᱟ ᱴᱟᱭᱤᱯ ᱟᱡ ᱟᱭᱳᱣᱟᱜ ᱛᱟᱭ ᱯᱞᱟᱱ ᱠᱟᱱᱟ, ᱦᱮᱸ ᱪᱮ᱾ ᱛᱚ ᱚᱱᱟ ᱯᱚᱨᱮ ᱩᱱᱤ ᱜᱤᱫᱽᱨᱟᱹ ᱵᱟᱠᱷᱨᱟ ᱨᱟᱱ ᱤᱫᱤᱭᱟᱛᱮ ᱪᱟᱞᱟᱣ ᱮᱱᱟ ᱠᱤᱱ ᱱᱟᱹᱭᱦᱟᱹᱨ᱾ ᱱᱟᱹᱭᱦᱟᱹᱨ ᱠᱤᱱ ᱪᱟᱞᱟᱣ ᱮᱱᱟ, ᱱᱟᱹᱭᱦᱟᱹᱨ ᱨᱮ ᱪᱟᱞᱟᱣ ᱠᱟᱛᱮ ᱜᱤᱫᱽᱨᱟᱹ ᱟᱹᱰᱤ ᱡᱳᱨ ᱞᱮ ᱴᱨᱤᱴᱢᱮᱱᱴ ᱠᱮᱫᱮᱭᱟ, 30-40ᱴᱤ ᱨᱟᱱ ᱞᱮ ᱮᱢᱟᱫ ᱫᱮᱭᱟ, ᱥᱮ ᱞᱟᱡ ᱛᱟᱭ ᱯᱷᱩᱞᱟᱹᱣ ᱮᱱᱟ, ᱵᱟᱭ ᱡᱚᱢ ᱫᱟᱲᱮᱭᱟᱜ ᱛᱟᱦᱮᱸᱫ ᱪᱮᱫ ᱦᱚᱸ ᱪᱮᱫ᱾ ᱛᱟᱨᱯᱚᱨᱮ ᱚᱱᱠᱟ ᱛᱮᱞᱮ ᱡᱚᱢ ᱠᱚ, ᱢᱟᱱᱮ 6-7 ᱫᱤᱱ ᱵᱷᱤᱛᱤᱨ ᱨᱮᱜᱮ ᱞᱮ ᱨᱤᱠᱳᱵᱷᱟᱨ ᱠᱮᱫᱮᱭᱟ, ᱦᱮᱸ ᱥᱮ᱾ ᱱᱩᱠᱤᱱ ᱥᱟᱞᱟᱜ ᱤᱧ ᱡᱚᱲᱤᱛ ᱠᱟᱛᱮ ᱟᱹᱠᱤᱱ ᱱᱚᱣᱟ ᱢᱟᱱᱮ ᱚᱱᱠᱟᱧ ᱦᱮᱞᱯ ᱮᱫ ᱠᱤᱱ ᱛᱟᱦᱮᱸᱫ, ᱡᱮᱢᱚᱱ ᱤᱧ ᱢᱟ ᱜᱤᱫᱽᱨᱟᱹ ᱠᱷᱚᱱ ᱜᱤᱧ ᱴᱩᱣᱟᱹᱨ ᱜᱤᱧ ᱛᱟᱦᱮᱸ ᱠᱟᱱᱟ, ᱟᱨ ᱟᱭᱳᱼᱵᱟᱵᱟ ᱦᱚᱸ ᱫᱩᱞᱟᱹᱲ ᱵᱟᱹᱧ ᱧᱟᱢ ᱟᱠᱟᱫᱼᱟ ᱪᱮ᱾ ᱦᱟᱸᱰᱮ ᱱᱟᱰᱮ ᱛᱟᱦᱮᱸ ᱛᱮ ᱦᱟᱨᱟ ᱟᱠᱟᱱᱟᱹᱧ ᱟᱨ ᱟᱹᱰᱤ ᱠᱚᱥᱴᱚ ᱛᱤᱧ ᱚᱞ ᱯᱟᱲᱦᱟᱣ ᱟᱠᱟᱱᱟ᱾ ᱮᱱᱠᱷᱟᱱ ᱡᱮᱦᱮᱛᱩ ᱵᱚᱭᱦᱟ ᱠᱚᱛᱤᱧ ᱢᱮᱱᱟᱜ ᱠᱚ ᱨᱮᱦᱚᱸ, ᱢᱟᱱᱮ ᱤᱧ ᱥᱟᱞᱟᱜ ᱥᱩᱞᱩᱠ ᱨᱮ ᱵᱟᱹᱱᱩᱜ ᱠᱚᱣᱟ᱾ ᱟᱨ ᱪᱤᱞᱤ ᱦᱚᱸ ᱛᱤᱧ ᱟᱜᱮ ᱯᱤᱪᱷᱮ ᱱᱟᱹᱭᱦᱟᱹᱨ ᱨᱮᱦᱚᱸ ᱤᱧ ᱨᱮᱱ ᱫᱚ ᱵᱟᱠᱚ ᱦᱮᱡ ᱵᱟᱲᱟᱜᱼᱟ᱾ ᱱᱟᱹᱭᱦᱟᱹᱨ ᱠᱚ ᱥᱟᱞᱟᱜ ᱦᱚᱸ ᱤᱧ ᱫᱚ ᱢᱟᱱᱮ ᱤᱭᱟᱹ ᱜᱮᱭᱟ ᱛᱤᱧ, ᱢᱟᱱᱮ ᱤᱭᱟᱹ ᱜᱮᱭᱟ, ᱚᱜᱮᱨ ᱜᱮᱭᱟ, ᱦᱮᱸ ᱪᱮ᱾ ᱮᱱᱠᱷᱟᱱ ᱫᱚ ᱤᱧ ᱢᱟᱱᱮ ᱪᱚᱞᱚ ᱴᱷᱤᱠ ᱜᱮᱭᱟ, ᱱᱩᱭ ᱠᱚᱲᱟ ᱵᱟᱹᱵᱩ ᱠᱚᱲᱟ ᱢᱤᱫᱴᱤᱡ ᱫᱟᱫᱟ ᱫᱟᱫᱟᱧ ᱠᱟᱱᱟ, ᱵᱚᱭᱦᱟ ᱞᱮᱠᱟᱱ ᱦᱚᱲ ᱠᱟᱱᱟᱭ᱾ ᱟᱨ ᱟᱡ ᱵᱟᱹᱦᱩ ᱫᱚ ᱢᱩᱨᱢᱩ ᱠᱩᱲᱤ ᱠᱟᱱᱟᱭ᱾ ᱮᱱᱠᱷᱟᱱ ᱫᱚ ᱩᱱᱤ ᱫᱚ ᱤᱧ ᱵᱟᱹᱦᱩᱭ ᱢᱩᱨᱢᱩ ᱠᱟᱱᱛᱮ ᱛᱮᱧᱟᱝ ᱤᱧᱟᱭ, ᱟᱡ ᱵᱟᱹᱦᱩ ᱫᱚ ᱛᱮᱧᱟᱝ ᱤᱧᱟᱭ᱾ ᱟᱨ ᱚᱱᱟ ᱦᱤᱥᱟᱹᱵ ᱛᱮ ᱵᱟᱹᱨᱭᱟᱹᱲ ᱵᱟᱹᱵᱩ ᱫᱚ ᱱᱟᱦᱟᱜ ᱩᱱᱤ ᱫᱚ ᱢᱟᱱᱮ ᱫᱟᱫᱟ ᱤᱧᱟᱭ, ᱪᱤᱠᱟᱹᱛᱮ ᱵᱚᱭᱦᱟᱜ ᱟᱹᱞᱤᱧ ᱠᱚᱲᱟ ᱥᱟᱞᱟᱜ, ᱟᱨ ᱠᱩᱲᱤ ᱠᱩᱲᱤ ᱟᱹᱠᱤᱱ ᱠᱤᱱ ᱵᱚᱭᱦᱟᱜᱼᱟ, ᱦᱮᱸ ᱪᱮ᱾ ᱟᱫᱚ ᱮᱱᱠᱷᱟᱱ ᱚᱱᱠᱟᱛᱮ ᱚᱸᱰᱮ ᱛᱤᱱ ᱡᱚᱦᱚᱜ ᱵᱮᱥ ᱤᱫᱤᱭᱮᱱᱟ ᱜᱤᱫᱽᱨᱟᱹ ᱛᱟᱭ, ᱱᱟᱹᱭᱦᱟᱹᱨ ᱨᱮ ᱩᱪᱟᱹᱲ ᱞᱮᱫᱮᱭᱟ ᱠᱤᱱ, ᱦᱮᱸ ᱪᱮ᱾ ᱨᱟᱱ ᱠᱮᱫᱮᱭᱟᱞᱮ, ᱥᱮᱛᱟᱜ ᱟᱹᱭᱩᱵ ᱨᱟᱱ ᱞᱮ ᱮᱢᱟᱫᱮᱭᱟ, ᱢᱚᱪᱟ ᱠᱚ ᱡᱚᱢ ᱠᱚ ᱵᱚᱱᱫ ᱞᱮᱱᱟ ᱛᱟᱭ, ᱢᱟᱱᱮ ᱟᱹᱰᱤ ᱡᱚᱵᱚᱨᱡᱚᱥᱛᱤ ᱞᱮ ᱴᱷᱮᱞᱟᱣ ᱠᱷᱟᱹᱲᱟᱫ ᱫᱮᱭᱟ ᱨᱟᱱ ᱠᱚ, ᱟᱨ ᱮ ᱡᱚᱢ ᱠᱮᱜᱼᱟ᱾ ᱚᱱᱠᱟ ᱚᱱᱠᱟᱛᱮ ᱵᱮᱥ ᱤᱫᱤᱭᱮᱱᱟ ᱞᱟᱜᱽ ᱵᱷᱟᱜᱽ, ᱦᱮᱸ ᱪᱮ᱾ ᱚᱸᱰᱮ ᱫᱚ ᱟᱡ ᱟᱭᱳ ᱦᱚᱸ ᱢᱟᱱᱮ ᱟᱹᱰᱤ ᱫᱷᱟᱣ ᱠᱩᱲᱤ ᱟᱡ ᱟᱭᱳ ᱦᱚᱸ ᱪᱮᱫ ᱞᱮᱫᱟ᱾ ᱤᱱᱟᱹ ᱴᱟᱭᱤᱢ ᱨᱮ ᱛᱤᱱ ᱡᱚᱦᱚᱜ ᱟᱹᱠᱤᱱ ᱠᱚ ᱤᱭᱟᱹ ᱨᱩᱣᱟᱹᱲ ᱠᱤᱱᱟ ᱢᱮᱱᱛᱮ, ᱢᱟᱱᱮ ᱪᱮᱫ ᱠᱚ ᱢᱮᱛᱟᱜᱼᱟ, ᱱᱚᱰᱮ ᱠᱚ ᱟᱹᱜᱩ ᱨᱩᱣᱟᱹᱲ ᱠᱤᱱᱟ ᱢᱮᱱᱛᱮ, ᱟᱹᱜᱩ ᱨᱩᱣᱟᱹᱲ ᱢᱟᱲᱟᱝ ᱨᱮ 7-8 ᱫᱤᱱ ᱱᱚᱰᱮ ᱛᱟᱦᱮᱸ ᱠᱟᱛᱮ, ᱡᱟᱦᱟᱸ ᱢᱤᱫ ᱫᱤᱱ ᱯᱟᱞᱮ ᱫᱚᱠᱚ ᱯᱮᱲᱟ ᱧᱚᱜ ᱠᱚᱣᱟ, ᱛᱟᱨᱯᱚᱨᱮ ᱠᱚ ᱟᱹᱜᱩ ᱠᱚᱣᱟ᱾ ᱠᱤᱱᱛᱩ ᱤᱱᱟᱹ ᱦᱤᱞᱳᱜ ᱧᱤᱫᱟᱹ ᱱᱚᱝᱠᱟᱭᱮᱱᱟ, ᱟᱵᱚ ᱥᱟᱱᱛᱟᱲ ᱫᱚ ᱚᱛ ᱠᱚᱨᱮ ᱦᱚᱸ ᱵᱚ ᱜᱤᱛᱤᱡᱼᱟ ᱥᱮ, ᱵᱟᱹᱨᱭᱟᱹᱲ ᱵᱟᱹᱦᱩ ᱟᱨ ᱵᱟᱹᱨᱭᱟᱹᱲ ᱦᱟᱱᱦᱟᱨ ᱟᱭᱳ ᱩᱱᱠᱤᱱ ᱚᱛ ᱨᱮᱠᱤᱱ ᱜᱤᱛᱤᱡ ᱞᱮᱱᱟ᱾ ᱟᱨ ᱧᱤᱫᱟᱹ ᱪᱤᱛᱤ ᱵᱤᱧᱮ ᱦᱮᱡ ᱮᱱᱟ, ᱢᱟᱱᱮ ᱜᱟᱸᱰᱮᱛ, ᱟᱨ ᱵᱟᱹᱨᱭᱟᱹᱲ ᱵᱟᱹᱦᱩ ᱱᱚᱰᱮ ᱜᱮᱨ ᱠᱮᱫᱮᱭᱟ, ᱱᱚᱣᱟ ᱠᱟᱹᱴᱩᱵ ᱨᱮ ᱜᱮᱨ ᱠᱮᱫᱮᱭᱟ᱾ ᱜᱮᱨ ᱠᱮᱫᱮ ᱠᱷᱟᱱ ᱡᱟᱹᱯᱤᱫ ᱠᱚᱱᱰᱤᱥᱚᱱ ᱨᱮ ᱧᱤᱫᱟᱹ ᱜᱮᱨ ᱟᱠᱟᱫ ᱠᱷᱟᱱ, ᱩᱱᱤ ᱫᱚ ᱴᱟᱴᱠᱟ ᱪᱚᱢᱠᱟᱣ ᱵᱮᱨᱮᱫ ᱠᱟᱛᱮ ᱢᱮᱱᱟ, "ᱯᱟᱞᱮ ᱫᱚ ᱪᱤᱞᱤ ᱪᱚᱠᱚ ᱜᱮᱨᱤᱧ ᱠᱟᱱᱟ, ᱥᱩᱥᱟᱹᱨ ᱵᱟᱝ?" ᱠᱷᱟᱱ ᱱᱚᱝᱠᱟᱛᱮ ᱤᱨᱪᱤ ᱠᱮᱫᱮ ᱠᱷᱟᱱᱮ, ᱩᱱᱤ ᱵᱤᱧ ᱫᱚ ᱢᱟᱱᱮ ᱯᱮᱴᱮᱨ ᱮᱱᱟᱭ ᱚᱠᱟ ᱞᱮᱠᱟ, ᱛᱟᱨᱯᱚᱨᱮ ᱵᱤᱥ ᱮ ᱟᱲᱟᱜ ᱟᱫᱮᱭᱟ ᱟᱨ ᱟᱡ ᱟᱭᱳ ᱥᱮᱫ ᱮ ᱧᱤᱨ ᱠᱮᱫᱟ, ᱢᱟᱱᱮ ᱠᱩᱲᱤ ᱟᱡ ᱟᱭᱳ ᱥᱮᱫ᱾ ᱠᱷᱟᱱ ᱩᱱᱤ ᱦᱚᱸ ᱚᱠᱟ ᱠᱚᱨᱮ ᱪᱚᱭ ᱵᱟᱡᱟᱣ ᱠᱮᱫᱮᱭᱟ, ᱦᱮᱸ ᱪᱮ᱾ ᱚᱱᱠᱟᱛᱮ ᱛᱟᱭᱱᱚᱢ ᱪᱚᱢᱠᱟ ᱪᱚᱢᱠᱤ ᱵᱮᱨᱮᱫ ᱵᱟᱲᱟ ᱠᱟᱛᱮ ᱠᱚ ᱠᱩᱫᱟᱹᱣ ᱵᱟᱲᱟ ᱠᱮᱫᱮ ᱠᱷᱟᱱ ᱵᱷᱩᱜᱟᱹᱜ ᱨᱮ ᱵᱚᱞᱚᱭᱮᱱᱟ᱾ ᱚᱸᱰᱮ ᱥᱟᱨᱜᱟ ᱠᱚᱠᱚ ᱦᱮᱦᱮᱞ ᱞᱟᱜᱼᱟ ᱠᱚ ᱚᱲᱟᱜ ᱨᱮ, ᱚᱸᱰᱮ ᱵᱚᱞᱚᱭᱮᱱᱟ᱾ ᱛᱟᱨᱯᱚᱨᱮ ᱤᱱᱟᱹ ᱦᱤᱞᱳᱜ ᱪᱮᱫ ᱪᱤᱠᱟᱹᱭᱮᱱᱟ, ᱵᱟᱹᱨᱭᱟᱹᱲ ᱫᱚ ᱤᱱᱟᱹ ᱴᱟᱭᱤᱢ ᱨᱮ ᱵᱟᱭ ᱛᱟᱦᱮᱸ ᱠᱟᱱᱟ᱾ ᱩᱱᱤᱭᱟᱜ ᱛᱟᱭ ᱢᱤᱫᱴᱤᱡ ᱰᱤᱢᱮᱨᱤᱴᱥ ᱢᱮᱱᱟᱜᱼᱟ, ᱟᱡ ᱵᱟᱹᱦᱩ ᱥᱟᱶᱛᱮ ᱟᱹᱰᱤ ᱰᱷᱮᱨ ᱩᱱᱤ ᱮᱨᱟᱭ ᱧᱟᱢ ᱠᱚᱣᱟ᱾ ᱩᱱᱤ ᱢᱟ ᱚᱱᱟ ᱴᱟᱭᱤᱢ ᱨᱮ ᱱᱚᱝᱠᱟᱜ ᱠᱟᱱ ᱛᱟᱦᱮᱱᱟ, ᱢᱟᱱᱮ ᱟᱡᱤᱡ ᱢᱤᱫᱴᱤᱡ ᱢᱟᱦᱞᱮ ᱡᱚᱴᱟᱣ ᱢᱮᱱᱟᱭᱟ, ᱩᱱᱤ ᱵᱟᱹᱦᱩᱣᱟᱜ ᱢᱟᱱᱮ ᱯᱟᱹᱪᱷᱞᱟᱹ ᱨᱮ ᱩᱱᱤᱭᱟᱜ, ᱢᱟᱱᱮ ᱢᱮᱱ ᱞᱮᱠᱷᱟᱱ ᱵᱟᱹᱲᱤᱡ ᱵᱷᱟᱥᱟᱛᱮ ᱵᱮᱥ ᱵᱷᱟᱥᱟᱛᱮ ᱢᱮᱱ ᱞᱮᱠᱷᱟᱱ ᱩᱱᱤᱭᱟᱜ ᱞᱮᱲᱦᱤ ᱯᱤᱪᱷᱟᱹ ᱨᱮ ᱛᱟᱦᱮᱸ ᱞᱮᱱᱟᱭ᱾ ᱛᱟᱨᱯᱚᱨᱮ ᱨᱟᱭᱨᱚᱝᱯᱩᱨ ᱨᱮ ᱟᱨ ᱢᱤᱫᱴᱤᱡ ᱟᱥᱟ ᱠᱩᱲᱤ ᱢᱮᱱᱟᱭᱟ, ᱩᱱᱠᱩ ᱠᱚ ᱠᱩᱫᱟᱹᱣ ᱵᱟᱲᱟ ᱠᱚᱣᱟ᱾ ᱟᱨᱦᱚᱸ ᱢᱟᱱᱮ ᱟᱠᱚᱭᱤᱡ ᱟᱹᱛᱩ ᱨᱤᱱᱤᱡ ᱢᱤᱫᱴᱤᱡ ᱫᱟᱫᱟᱭ, ᱩᱱᱤ ᱟᱡ ᱵᱟᱹᱦᱩ ᱢᱟᱱᱮ ᱤᱭᱟᱹ ᱠᱟᱱᱟᱭ, ᱱᱟᱨᱥ ᱠᱟᱱᱟᱭ, ᱵᱷᱩᱵᱽᱱᱮᱥᱚᱨ ᱥᱮᱫ ᱨᱮ ᱚᱠᱟ ᱥᱮᱫ ᱨᱮ ᱛᱟᱦᱮᱱᱟ, ᱩᱱᱠᱩᱣᱟᱜ ᱯᱤᱪᱷᱮ ᱨᱮ ᱛᱟᱦᱮᱱᱟ᱾ ᱱᱚᱰᱮ ᱢᱟᱱᱮ ᱩᱱᱠᱩ ᱴᱷᱮᱱ ᱦᱟᱹᱱᱤ ᱴᱷᱮᱱ ᱥᱚᱯᱛᱟᱦᱟ, ᱱᱩᱭ ᱴᱷᱮᱱ ᱥᱚᱯᱛᱟᱦᱟ ᱚᱱᱠᱟ ᱵᱟᱥᱟ ᱟᱹᱪᱩᱨᱚᱜ ᱛᱟᱦᱮᱱᱟ ᱡᱮ᱾ ᱛᱟᱨᱯᱚᱨᱮ ᱚᱱᱠᱟᱜᱮ ᱟᱹᱰᱤ ᱰᱷᱮᱨ ᱩᱱᱤᱭᱟᱜ ᱫᱚ ᱛᱟᱭ ᱮᱠᱥᱴᱨᱟ ᱢᱟᱱᱮ ᱤᱭᱟᱹ ᱛᱟᱭ ᱢᱮᱱᱟᱜᱼᱟ, ᱮᱯᱷᱮᱭᱟᱨᱥ ᱤᱭᱟᱹ ᱛᱟᱭ ᱢᱮᱱᱟᱜᱼᱟ ᱡᱮ, ᱮᱠᱥᱴᱨᱟ ᱴᱟᱭᱤᱢ ᱯᱟᱥᱤᱝ, ᱢᱟᱱᱮ ᱞᱤᱵᱷ ᱤᱱ ᱨᱤᱞᱮᱥᱚᱱ ᱨᱮ ᱛᱟᱦᱮᱱᱟ᱾ ᱮᱱᱠᱷᱟᱱ ᱫᱚ ᱤᱱᱟᱹ ᱦᱤᱞᱳᱜ ᱦᱚᱸ ᱚᱱᱠᱟᱜᱮ ᱟᱡ ᱫᱚ ᱵᱟᱹᱱᱩᱜ ᱮᱭᱟ, ᱟᱨ ᱟᱡ ᱵᱟᱹᱦᱩ ᱟᱨ ᱟᱡ ᱦᱟᱱᱦᱟᱨ ᱟᱭᱳ ᱱᱚᱝᱠᱟ ᱵᱟᱵᱮᱨ ᱴᱷᱮᱱ ᱠᱤᱱ ᱡᱚᱴᱮᱫ ᱦᱚᱪᱚ ᱟᱠᱟᱱᱟ᱾ ᱮᱱᱠᱷᱟᱱ ᱵᱟᱹᱨᱭᱟᱹᱲ ᱯᱷᱳᱱ ᱟᱭ ᱠᱟᱱᱟ ᱠᱚ ᱥᱚᱠᱛᱚ ᱥᱮᱛᱟᱜ ᱟᱹᱭᱩᱵ, ᱢᱟᱱᱮ ᱧᱤᱫᱟᱹ ᱵᱮᱲᱟ ᱱᱟᱦᱟᱜ, ᱦᱮᱸ ᱥᱮ, ᱥᱮᱛᱟᱜ ᱟᱹᱭᱩᱵ ᱫᱚ ᱵᱟᱝ, ᱥᱚᱨᱤ, ᱧᱤᱫᱟᱹ ᱠᱚ ᱯᱷᱳᱱ ᱟᱭ ᱠᱟᱱᱟ ᱵᱟᱨ ᱵᱟᱨ᱾ ᱮᱱᱠᱷᱟᱱ ᱩᱱᱤ ᱫᱚ ᱵᱩᱞ ᱟᱛᱮ ᱱᱚᱝᱠᱟᱭ ᱜᱤᱛᱤᱡ ᱟᱠᱟᱱᱟ ᱟᱨ ᱯᱷᱳᱱ ᱫᱚᱭ ᱧᱩᱨ ᱟᱠᱟᱫᱼᱟ᱾ ᱟᱨ ᱵᱟᱨᱚᱢᱵᱟᱨ ᱠᱚᱞ ᱦᱤᱡᱩᱜ ᱠᱟᱱᱟ, ᱵᱟᱭ ᱨᱟᱠᱟᱵᱮᱜᱼᱟ᱾ ᱚᱱᱟ ᱡᱟᱦᱟᱸ ᱵᱟᱯᱞᱟ ᱚᱲᱟᱜ ᱪᱮ ᱚᱠᱟ ᱠᱚ ᱥᱮᱫ ᱨᱮ ᱪᱮ ᱚᱠᱟ ᱥᱮᱫ ᱨᱮ ᱛᱟᱦᱮᱸ ᱠᱟᱱᱟᱭ, ᱮᱱᱠᱷᱟᱱ ᱦᱚᱲ ᱧᱤᱫᱟᱹ 10ᱴᱟ 11ᱴᱟ ᱞᱮᱠᱟ ᱠᱚ ᱧᱮᱞᱮᱫ, ᱵᱟᱨ ᱵᱟᱨ ᱠᱚᱞ ᱦᱤᱡᱩᱜ ᱠᱟᱱᱟ, ᱠᱤᱱᱛᱩ ᱟᱡ ᱫᱚ ᱵᱟᱭ ᱴᱷᱤᱠᱟᱹ ᱡᱚᱝ ᱠᱟᱱᱟ᱾ ᱛᱟᱭᱚᱢ ᱚᱠᱚᱭ ᱦᱚᱲ ᱪᱚᱝ ᱢᱮᱱᱮᱫᱼᱟ, ᱪᱮᱫ ᱪᱚᱝ ᱯᱨᱚᱵᱞᱮᱢ ᱛᱟᱦᱮᱱᱟ, ᱛᱟᱭᱚᱢ ᱨᱤᱥᱤᱵᱷ ᱠᱮᱜᱼᱟᱭ, ᱛᱟᱭᱱᱚᱢ ᱵᱟᱲᱟᱭ ᱠᱮᱜᱼᱟ ᱠᱚ ᱡᱮ ᱟᱡ ᱵᱟᱹᱦᱩ ᱢᱟᱱᱮ ᱱᱚᱝᱠᱟ ᱱᱚᱝᱠᱟ ᱠᱚ ᱵᱟᱵᱮᱨ ᱠᱚ ᱡᱚᱴᱮᱫ ᱟᱠᱟᱫᱮᱭᱟ᱾ ᱟᱨ ᱟᱡ ᱟᱭᱳ ᱫᱚ ᱱᱟᱦᱟᱜ, ᱦᱟᱱᱦᱟᱨ ᱟᱭᱳ ᱫᱚ ᱱᱟᱦᱟᱜ ᱩᱱᱤ ᱫᱚ ᱩᱱᱟᱹᱜ ᱛᱟᱭ ᱟᱥᱟᱨ ᱵᱟᱭ ᱦᱩᱭ ᱟᱠᱟᱱᱟ᱾ ᱛᱚ ᱚᱱᱠᱟᱛᱮ ᱢᱟᱱᱮ ᱠᱚ ᱢᱮᱱ ᱠᱮᱜᱼᱟ ᱱᱚᱝᱠᱟ ᱱᱚᱝᱠᱟ, ᱮᱱᱠᱷᱟᱱ ᱩᱱᱤ ᱠᱚ ᱦᱚᱦᱚ ᱵᱮᱨᱮᱫ ᱠᱮᱫᱮᱭᱟ, ᱦᱚᱦᱚ ᱵᱮᱨᱮᱫ ᱠᱮᱫᱮᱭᱟ ᱠᱚ, ᱢᱮᱛᱟᱭ ᱠᱟᱱᱟ ᱠᱚ, "ᱟᱯᱮ ᱚᱲᱟᱜ ᱠᱷᱚᱱ ᱱᱚᱝᱠᱟ ᱱᱚᱝᱠᱟ ᱠᱷᱚᱵᱚᱨ ᱦᱤᱡᱩᱜ ᱠᱟᱱᱟ, ᱠᱟᱹᱡ ᱟᱢ ᱫᱷᱮᱭᱟᱱᱟᱜ ᱢᱮ", ᱦᱮᱸ ᱥᱮ᱾ ᱛᱟᱨᱯᱚᱨᱮ ᱚᱱᱟ ᱯᱚᱨᱮ ᱵᱮᱨᱮᱫ ᱠᱟᱛᱮᱫ ᱟᱢᱯᱟ ᱟᱢᱯᱩ ᱵᱮᱨᱮᱫ ᱠᱟᱛᱮᱫ ᱤᱧᱮ ᱯᱷᱳᱱ ᱟᱫᱤᱧᱟ, "ᱫᱟᱫᱟ, ᱱᱚᱝᱠᱟ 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 ᱠᱟᱛᱷᱟ, ᱵᱩᱞ ᱞᱮᱱᱟᱭ", ᱢᱮᱱᱟ, "ᱫᱟᱫᱟ, ᱵᱟᱹᱦᱩ ᱛᱚ ᱪᱟᱞᱟ ᱜᱮᱭᱟ, ᱵᱟᱹᱦᱩ ᱛᱚ ᱪᱟᱞᱟ ᱜᱮᱭᱟ, ᱠᱭᱟ ᱦᱩᱣᱟ?" ᱢᱮᱛᱟᱭ ᱠᱟᱹᱱᱟᱹᱧ, ᱢᱮᱱᱟ, "ᱵᱟᱵᱮᱨ ᱥᱚᱜᱟᱜ ᱠᱟᱨ ᱫᱤᱭᱟ᱾" ᱛᱚ ᱚᱱᱠᱟᱛᱮ ᱧᱤᱫᱟᱹ ᱵᱮᱲᱟ ᱠᱟᱱ ᱛᱟᱦᱮᱸᱫ, ᱫᱟᱜᱮᱫ ᱛᱟᱦᱮᱸᱫ ᱡᱷᱩᱢ ᱡᱷᱩᱢ, ᱤᱧ ᱪᱟᱞᱟᱣᱮᱱᱟ ᱦᱟᱸᱰᱮ ᱟᱡᱟᱜ ᱱᱟᱹᱭᱦᱟᱹᱨ᱾ ᱚᱸᱰᱮᱧ ᱧᱮᱞ ᱠᱮᱫ ᱠᱚᱣᱟ, ᱪᱟᱞᱟᱜ ᱪᱟᱞᱟᱜ ᱛᱮᱜᱮ ᱤᱧ ᱦᱚᱸ ᱟᱹᱰᱤ ᱦᱚᱲ ᱠᱷᱚᱵᱚᱨᱤᱧ ᱞᱟᱹᱭᱟᱫ ᱠᱚ ᱠᱷᱟᱱ ᱡᱟᱦᱟᱸ ᱠᱚ 50-60 ᱴᱤ ᱠᱚ ᱥᱮᱴᱮᱨ ᱞᱮᱱᱟ᱾ ᱛᱟᱨᱯᱚᱨᱮ ᱩᱱᱠᱩ ᱤᱧ ᱵᱟᱠᱚ ᱴᱨᱤᱴᱢᱮᱱᱴ ᱪᱮᱫ ᱦᱚᱸ ᱵᱟᱠᱚ ᱟᱲᱟᱜ ᱟᱫᱤᱧᱟ᱾ ᱟᱹᱰᱤ ᱰᱷᱮᱨ ᱩᱱᱠᱩ ᱥᱟᱞᱟᱜ ᱢᱤᱫᱴᱤᱡ ᱤᱞᱤᱜᱟᱞ ᱟᱨᱜᱩᱢᱮᱱᱴ ᱦᱩᱭᱱᱟ᱾ ᱛᱟᱨᱯᱚᱨᱮ ᱚᱱᱠᱟᱛᱮ ᱩᱱᱤ ᱢᱚᱪᱟ ᱠᱚ ᱜᱮᱨ ᱩᱨᱤᱡ ᱠᱮᱜᱼᱟ ᱟᱡ ᱦᱚᱸ᱾ ᱛᱟᱨᱯᱚᱨᱮ ᱚᱱᱟ ᱯᱚᱨᱮ ᱦᱚᱥᱯᱤᱴᱟᱞ ᱠᱚ ᱤᱫᱤ ᱠᱮᱫᱮᱭᱟ, ᱨᱟᱭᱨᱚᱝᱯᱩᱨ ᱦᱚᱥᱯᱤᱴᱟᱞ᱾ ᱚᱸᱰᱮ ᱢᱮᱱ ᱠᱮᱜᱼᱟ ᱠᱚ ᱱᱳ ᱪᱟᱱᱥ, ᱚᱱᱠᱟ ᱵᱟᱲᱟᱣᱟᱫ ᱠᱚᱣᱟ ᱠᱚ, ᱪᱮᱫ ᱠᱚᱠᱚ ᱢᱮᱱ ᱵᱟᱲᱟᱣᱟᱫ ᱠᱚᱣᱟ᱾ ᱛᱟᱨᱯᱚᱨᱮ ᱚᱸᱰᱮ ᱠᱷᱚᱱ ᱰᱮᱰ ᱵᱚᱰᱤ ᱞᱮᱠᱟ ᱠᱚᱱᱰᱤᱥᱚᱱ, ᱱᱚᱝᱠᱟ ᱜᱮᱨ ᱩᱨᱤᱡ ᱤᱫᱤ ᱞᱮᱜᱼᱟᱭ, ᱢᱚᱪᱟ ᱠᱚ ᱵᱟᱭ ᱨᱚᱲ ᱴᱷᱤᱠ ᱫᱟᱲᱮᱭᱟᱜ ᱠᱟᱱ ᱛᱟᱦᱮᱸᱫ᱾ ᱚᱱᱠᱟᱛᱮ ᱥᱴᱨᱮᱪᱟᱨ ᱛᱮᱠᱚ ᱠᱷᱟᱹᱲ ᱠᱮᱫᱮᱭᱟ, ᱥᱴᱨᱮᱪᱟᱨ ᱛᱮᱠᱚ ᱚᱰᱚᱠ ᱠᱮᱫᱮᱭᱟ ᱟᱨ ᱢᱤᱫᱴᱤᱡ ᱤᱠᱳ ᱜᱟᱹᱰᱤ ᱨᱮ ᱤᱭᱟᱹ ᱠᱟᱛᱮ ᱤᱧ ᱴᱷᱮᱱ ᱠᱚ ᱟᱹᱜᱩ ᱠᱮᱫᱮᱭᱟ᱾ ᱤᱧ ᱴᱷᱮᱱ ᱟᱹᱜᱩ ᱟᱹᱜᱩ ᱛᱮ ᱢᱟᱱᱮ ᱟᱹᱰᱤ ᱞᱮᱴ ᱪᱟᱵᱟ ᱞᱮᱱᱟ᱾ ᱱᱚᱝᱠᱟ ᱠᱷᱟᱹᱞᱤ ᱦᱚᱲ ᱠᱚ ᱵᱟᱭ ᱴᱷᱤᱠ ᱠᱟᱱ ᱛᱟᱦᱮᱸᱫ, ᱛᱟᱨᱯᱚᱨᱮ ᱨᱟᱜᱮᱫ, ᱢᱮᱫ ᱫᱟᱜ ᱛᱟᱭ ᱡᱚᱨᱚᱜ ᱠᱟᱱ ᱛᱟᱦᱮᱸᱫ, ᱰᱟᱴᱟ ᱠᱚᱭ ᱜᱮᱨ ᱩᱨᱤᱡ ᱞᱮᱫᱼᱟ, ᱦᱮᱸ ᱪᱮ᱾ ᱛᱟᱨᱯᱚᱨᱮ ᱚᱱᱠᱟᱛᱮ ᱤᱧ ᱦᱚᱸ ᱢᱟᱱᱮ ᱟᱹᱰᱤ ᱵᱟᱫᱽᱫᱷᱚ ᱛᱮ, ᱢᱟᱱᱮ ᱪᱤᱱᱦᱟᱹᱯ ᱯᱚᱨᱤᱪᱚᱭ ᱦᱚᱲ ᱠᱟᱱᱟᱭ, ᱮᱱᱠᱷᱟᱱᱤᱧ ᱢᱮᱛᱟᱭ ᱠᱟᱱᱟ, "ᱫᱮᱠᱷᱚ ᱵᱟᱹᱵᱩ, ᱱᱚᱰᱮ ᱟᱹᱜᱩ ᱢᱟᱢ ᱟᱹᱜᱩ ᱠᱮᱫᱮᱭᱟ, ᱠᱤᱱᱛᱩ ᱤᱧ ᱱᱚᱣᱟ ᱠᱚᱧ ᱫᱟᱲᱮᱭᱟᱜᱼᱟ ᱵᱟᱹᱧ ᱫᱟᱲᱮᱭᱟᱜᱼᱟ, ᱚᱱᱟ ᱨᱮᱱᱟᱜ ᱠᱳᱭ ᱜᱮᱨᱮᱱᱴᱤ ᱵᱟᱹᱱᱩᱜᱼᱟ᱾" ᱢᱟᱱᱮ ᱫᱟᱫᱟ, ᱡᱟᱦᱟᱸᱭᱮᱱ ᱜᱮ, ᱜᱚᱡ ᱨᱮ ᱜᱩᱡᱩᱜᱼᱟᱭ, ᱡᱤᱣᱤᱫ ᱨᱮ ᱡᱤᱣᱤᱫᱚᱜᱼᱟᱭ, ᱡᱟᱦᱟᱸ ᱜᱮ ᱟᱢ ᱪᱮᱥᱴᱟ ᱵᱤᱰᱟᱹᱣ ᱢᱮ, ᱟᱨ ᱵᱟᱭ ᱜᱟᱱᱚᱜ ᱠᱷᱟᱱ ᱩᱯᱚᱨ ᱣᱟᱞᱟ ᱡᱟᱱᱛᱟ ᱦᱟᱭ, ᱚᱱᱠᱟᱭ ᱱᱟᱥᱮ᱾ ᱛᱟᱢ ᱤᱧ ᱦᱚᱸᱧ ᱢᱮᱱᱟ, ᱪᱚᱞᱚ ᱴᱷᱤᱠ ᱜᱮᱭᱟ, ᱚᱱᱠᱟᱛᱮ ᱢᱟᱱᱮ ᱱᱤᱡᱮᱨ ᱪᱤᱱᱦᱟᱹ ᱯᱚᱨᱤᱪᱚᱭ ᱦᱚᱲ ᱠᱟᱱᱟᱭ, ᱠᱟᱹᱡ ᱨᱤᱠᱥ ᱤᱫᱤ ᱦᱩᱭᱩᱜᱼᱟ᱾ ᱛᱟᱢ ᱪᱮᱫ ᱤᱧ ᱪᱤᱠᱟᱹ ᱠᱮᱜᱼᱟ, ᱢᱟᱱᱮ ᱨᱟᱱ ᱠᱚ ᱫᱩᱱᱤᱭᱟᱹ ᱵᱷᱳᱨᱤᱧ ᱮᱯᱞᱟᱭ ᱠᱮᱜᱼᱟ᱾ ᱮᱯᱞᱟᱭ ᱯᱚᱨᱮ ᱡᱟᱦᱟᱸ ᱨᱮᱠᱚ ᱜᱮᱨ ᱞᱮᱫᱮᱭᱟ, ᱚᱸᱰᱮ ᱦᱚᱸᱧ ᱪᱚᱯᱚᱡ ᱠᱮᱜᱼᱟ᱾ ᱡᱮ ᱚᱱᱟ ᱥᱟᱶᱛᱮ ᱩᱱᱤ ᱥᱴᱟᱨᱴ ᱵᱟᱲᱟ ᱠᱚᱛᱮ ᱜᱮ ᱟᱡ ᱟᱭᱳ ᱥᱤᱨᱤᱭᱟᱥ ᱮᱱᱟ, ᱦᱩᱭ ᱟᱭᱳ, ᱩᱱᱤ ᱦᱚᱸ ᱦᱮᱡ ᱛᱚᱨᱟ ᱞᱮᱱᱟ᱾ ᱩᱱᱤ ᱥᱤᱨᱤᱭᱟᱥ ᱮᱱᱟ, ᱵᱟᱱᱟ ᱦᱚᱲᱟᱜ ᱛᱟᱹᱠᱤᱱ ᱨᱤᱯᱳᱨᱴ ᱥᱮᱢ ᱫᱷᱟᱨᱟᱭᱮᱱᱟ᱾ ᱵᱟᱱᱟ ᱦᱚᱲᱟᱜ ᱴᱨᱤᱴᱢᱮᱱᱴ ᱛᱟᱹᱠᱤᱱ ᱮᱦᱚᱵ ᱮᱱᱟ᱾ ᱴᱨᱤᱴᱢᱮᱱᱴ ᱮᱦᱚᱵ ᱠᱟᱛᱮ ᱟᱹᱠᱤᱱᱟᱜ ᱨᱤᱠᱥ ᱠᱚᱵᱷᱟᱨᱮᱡᱽ, ᱢᱟᱱᱮ ᱟᱹᱠᱤᱱᱟᱜ ᱚᱱᱟ ᱨᱤᱠᱥ ᱠᱷᱚᱱ ᱟᱣᱩᱴᱚᱜ ᱞᱟᱹᱜᱤᱫ ᱛᱮ 2 ᱫᱤᱱ ᱞᱟᱜᱟᱣ ᱮᱱᱟ, 2 ᱫᱤᱱ ᱞᱟᱜᱟᱣ ᱮᱱᱟ᱾ ᱯᱚᱭᱡᱚᱱ ᱠᱚᱦᱚᱸ ᱥᱚᱨᱯᱚᱴ ᱵᱟ, ᱤᱧ ᱢᱮᱛᱟᱫ ᱫᱮᱭᱟ, "ᱜᱚᱡ ᱮᱢᱟᱱᱚᱜ ᱠᱷᱟᱱ ᱵᱟᱹᱵᱩ, ᱜᱤᱫᱽᱨᱟᱹ ᱮᱨᱟᱛᱤᱧ ᱧᱮᱞ ᱠᱚᱢᱮ᱾" ᱟᱨ ᱞᱟᱭᱤᱯᱷ ᱨᱤᱠᱥ ᱛᱮ ᱡᱮᱦᱮᱛᱩᱧ ᱥᱚᱨᱯᱚᱫᱮᱜᱼᱟ ᱛᱟᱭ ᱵᱟᱵᱮᱨ, ᱤᱭᱟᱹ ᱵᱤᱥ, ᱮᱱᱠᱷᱟᱱ ᱚᱱᱟ ᱨᱮᱱᱟᱜ ᱨᱤᱠᱥ ᱤᱧᱟᱹᱜ ᱩᱯᱚᱨᱮ ᱟᱹᱰᱤ ᱡᱳᱨ ᱯᱟᱲᱟᱣ ᱫᱟᱲᱮᱭᱟᱜᱼᱟ ᱪᱮ᱾ ᱩᱱ ᱡᱚᱦᱚᱜ ᱵᱟᱵᱮᱨ ᱥᱚᱨᱯᱚᱫ ᱡᱚᱦᱚᱜ ᱜᱮ ᱱᱚᱣᱟ ᱠᱚ ᱱᱚᱝᱠᱟ ᱤᱭᱟᱹᱭᱮᱱᱟ ᱪᱮ᱾ ᱛᱟᱨᱯᱚᱨᱮ ᱚᱱᱟ ᱯᱚᱨᱮ ᱨᱟᱱ ᱠᱚ ᱠᱚᱱᱴᱤᱱᱤᱭᱩᱭᱮᱱᱟ᱾ ᱩᱱᱠᱤᱱ ᱨᱤᱠᱚᱵᱷᱟᱨᱤ ᱞᱟᱹᱜᱤᱫ ᱛᱮ 13-14 ᱫᱤᱱ ᱞᱟᱜᱟᱣᱮᱱᱟ᱾ ᱤᱱᱟᱹ ᱵᱤᱪ ᱨᱮ ᱵᱟᱨᱭᱟ ᱨᱮ ᱵᱩᱞ ᱵᱟᱲᱟᱭᱮᱱᱟ, ᱚᱠᱟ ᱠᱚ ᱥᱮᱫ ᱪᱚᱭ ᱫᱟᱬᱟ ᱠᱮᱜᱼᱟ, ᱩᱱᱤᱭᱟᱜ ᱪᱮᱫ ᱦᱚᱸ ᱦᱩᱥ ᱛᱟᱭ ᱵᱟᱭ ᱛᱟᱦᱮᱸ ᱴᱷᱤᱠᱚᱜ ᱠᱟᱱ ᱛᱟᱦᱮᱸᱫ᱾ ᱟᱨ ᱯᱩᱭᱥᱟᱹ ᱦᱚᱸ ᱛᱟᱭ ᱵᱟᱭ ᱛᱟᱦᱮᱱ ᱠᱟᱱ ᱛᱟᱦᱮᱸᱫ ᱩᱱ ᱡᱚᱦᱚᱜ, ᱢᱟᱱᱮ ᱯᱩᱭᱥᱟᱹ ᱦᱚᱸ ᱛᱟᱭ ᱥᱚᱨᱴᱮᱡᱽ ᱜᱮ᱾ ᱟᱫᱚ ᱪᱤᱱᱦᱟᱹ ᱯᱚᱨᱤᱪᱚᱭ ᱦᱚᱲ ᱠᱟᱱᱟᱭ, ᱛᱟᱭᱱᱚᱢ ᱛᱮ ᱯᱩᱭᱥᱟᱹᱭ ᱮᱢᱚᱜᱼᱟ ᱢᱮᱱᱛᱮ, ᱢᱟᱱᱮ ᱤᱭᱟᱹ ᱛᱮᱜᱮ, ᱩᱫᱷᱟᱹᱨ ᱛᱮᱜᱮ ᱴᱨᱤᱴᱢᱮᱱᱴ ᱠᱟᱛᱮᱫ 12-15 ᱫᱤᱱ ᱨᱮᱱᱟᱜ ᱨᱤᱠᱥ ᱵᱚ ᱦᱟᱛᱟᱣ ᱠᱮᱜᱼᱟ᱾ ᱟᱨ ᱱᱚᱰᱮ ᱯᱩᱨᱟᱹ ᱯᱷᱤᱴ ᱮᱱᱟᱠᱤᱱ, ᱟᱨ ᱛᱟᱨᱯᱚᱨᱮ ᱠᱤᱱ ᱪᱟᱞᱟᱣ ᱮᱱᱟ, ᱦᱮᱸ ᱪᱮ᱾ ᱟᱨ ᱚᱱᱟ ᱴᱟᱭᱤᱢ ᱨᱮ ᱟᱡᱟᱜ ᱤᱭᱟᱹ ᱦᱚᱸ ᱪᱚᱯᱚᱡ ᱵᱟᱲᱟᱣᱟᱫᱤᱧ ᱛᱟᱦᱮᱸᱫ, ᱳᱡᱚᱱ ᱠᱚ᱾ ᱛᱟᱨᱯᱚᱨᱮ ᱱᱚᱣᱟ ᱠᱚ ᱯᱟᱨᱚᱢᱮᱱᱟ᱾ ᱚᱱᱟ ᱯᱚᱨᱮ ᱢᱟᱥᱮ ᱜᱟᱱ ᱯᱚᱨᱮ ᱵᱟᱹᱨᱭᱟᱹᱲ, ᱢᱟᱱᱮ ᱩᱱᱤ ᱦᱚᱸ ᱱᱚᱝᱠᱟᱭᱮᱱᱟᱭ, ᱛᱤ ᱡᱟᱸᱜᱟ ᱛᱟᱭ ᱯᱷᱩᱞᱟᱹᱣ ᱮᱱᱟ, ᱱᱚᱣᱟ ᱠᱚ ᱯᱷᱩᱞᱟᱹᱣ ᱮᱱᱟ, ᱱᱚᱣᱟ ᱠᱚ ᱯᱷᱩᱞᱟᱹᱣ ᱮᱱᱟ, ᱛᱤ ᱡᱟᱸᱜᱟ ᱯᱷᱩᱞᱟᱹᱣ ᱮᱱᱟ, ᱵᱟᱭ ᱛᱟᱲᱟᱢ ᱫᱟᱲᱮᱭᱟᱫᱼᱟ, ᱵᱟᱭ ᱛᱟᱲᱟᱢ ᱫᱟᱲᱮᱭᱟᱫᱼᱟ, ᱫᱟᱠᱟ ᱡᱚᱢ ᱛᱟᱭ ᱵᱚᱱᱫᱚᱜ ᱠᱟᱱ ᱛᱟᱦᱮᱸᱫ᱾ ᱛᱟᱨᱯᱚᱨᱮ ᱱᱚᱣᱟ ᱚᱠᱟ ᱠᱚᱨᱮ ᱠᱤᱱ ᱴᱮᱥᱴ ᱞᱮᱱᱟ, ᱛᱟᱨᱯᱚᱨᱮ ᱞᱤᱵᱷᱟᱨ ᱠᱚ, ᱠᱤᱰᱱᱤ ᱠᱚ, ᱦᱟᱨᱴ ᱠᱚ ᱟᱨ ᱞᱤᱵᱷᱟᱨ, ᱠᱤᱰᱱᱤ, ᱦᱟᱨᱴ, ᱞᱚᱝᱥ ᱡᱚᱛᱚ ᱛᱟᱭ ᱢᱤᱫ ᱫᱷᱟᱣ ᱛᱮ ᱢᱟᱱᱮ ᱰᱮᱢᱮᱡᱚᱜ ᱠᱟᱱ ᱛᱟᱦᱮᱸᱫ᱾ ᱦᱮᱸ ᱥᱮ? ᱪᱮᱫ ᱞᱮᱠᱟᱨᱮ ᱰᱮᱢᱮᱡᱚᱜ ᱠᱟᱱ ᱛᱟᱦᱮᱸᱫ, ᱚᱱᱟ ᱫᱚ ᱟᱹᱠᱤᱱ ᱠᱤᱱ ᱵᱟᱲᱟᱭᱟ, ᱦᱮᱸ ᱥᱮ? ᱰᱮᱢᱮᱡᱚᱜ ᱠᱟᱱ ᱛᱟᱦᱮᱸᱫ᱾ ᱛᱟᱨᱯᱚᱨᱮ ᱱᱚᱰᱮ ᱩᱱᱤ ᱦᱚᱸᱠᱚ ᱟᱹᱜᱩ ᱠᱮᱫᱮᱭᱟ, ᱩᱱᱤ ᱦᱚᱸ ᱨᱟᱱ ᱠᱚᱧ ᱚᱞᱟᱫ ᱫᱮᱭᱟ ᱟᱨ ᱴᱨᱤᱴᱢᱮᱱᱴ ᱮᱦᱚᱵ ᱮᱱᱟ ᱛᱟᱭ᱾ ᱛᱟᱨᱯᱚᱨᱮ ᱩᱱᱤ ᱫᱚ ᱩᱪᱟᱹᱲ ᱠᱮᱫᱮᱭᱟ ᱠᱚ, ᱢᱟᱱᱮ ᱵᱷᱟᱞᱤᱭᱟᱰᱤᱯᱟᱹ ᱟᱡ ᱤᱭᱟᱹ ᱴᱷᱮᱱ, ᱟᱡ ᱢᱟᱱᱮ ᱥᱚᱰᱩ ᱵᱷᱟᱭ ᱴᱷᱮᱱ ᱚᱸᱰᱮ ᱪᱟᱞᱟᱣ ᱮᱱᱟ, ᱚᱸᱰᱮ ᱠᱤᱱ ᱛᱟᱦᱮᱸᱭᱮᱱᱟ, ᱚᱸᱰᱮ ᱠᱷᱚᱱ ᱨᱟᱱ ᱠᱤᱱ ᱡᱚᱢ ᱠᱮᱫᱼᱟ, ᱦᱮᱸ ᱥᱮ? ᱩᱱᱤ ᱦᱚᱸ ᱨᱤᱠᱚᱵᱷᱟᱨᱤᱭᱮᱱᱟ᱾ ᱚᱱᱟ ᱟᱯᱷᱴᱟᱨ 1 ᱢᱟᱱᱛᱷ ᱱᱚᱣᱟ ᱦᱩᱭᱱᱟ᱾ ᱚᱱᱟ ᱯᱚᱨᱮ ᱱᱮᱠᱥᱴ ᱢᱟᱱᱛᱷ ᱫᱚ ᱪᱮᱫ ᱪᱤᱠᱟᱹᱭᱮᱱᱟ? ᱚᱱᱟ ᱯᱚᱨᱮ ᱫᱚ ᱟᱡ ᱵᱟᱹᱦᱩ ᱤᱧ ᱴᱷᱮᱱ ᱠᱚᱱᱴᱤᱱᱤᱭᱩ ᱯᱷᱳᱱ ᱵᱟᱲᱟ ᱤᱫᱤ ᱠᱮᱜᱼᱟᱭ᱾ ᱯᱷᱳᱱ ᱨᱮ ᱢᱮᱱᱟᱭ, ᱵᱟᱹᱨᱭᱟᱹᱲ ᱵᱩᱞ ᱟᱛᱮ ᱦᱤᱡᱩᱜ ᱠᱟᱱᱟᱭ, ᱤᱧ ᱥᱮᱠᱥᱩᱣᱟᱞᱤ ᱴᱚᱨᱪᱟᱨᱤᱧ ᱠᱟᱱᱟᱭ᱾ ᱟᱪᱪᱷᱟ, ᱢᱮᱛᱟᱭᱟᱹᱧ, ᱟᱡ ᱵᱟᱹᱦᱩ ᱠᱟᱱᱟᱢ, ᱚᱱᱟ ᱢᱟ ᱟᱡ ᱮ ᱚᱱᱠᱟ ᱢᱟᱭ ᱠᱚᱨᱟᱣ ᱜᱮᱭᱟ, ᱚᱱᱟ ᱫᱚ ᱟᱞᱚᱢ ᱢᱟᱭᱤᱱᱰᱟ᱾ ᱵᱟᱝᱟ, ᱢᱮᱱᱟ, ᱵᱩᱞ ᱟᱛᱮ ᱡᱚᱵᱚᱨᱫᱚᱥᱛᱤ, ᱢᱟᱱᱮ ᱟᱹᱰᱤ ᱠᱨᱩᱭᱮᱞᱤ, ᱢᱟᱱᱮ ᱟᱱᱤᱢᱟᱞ ᱞᱮᱠᱟᱭ ᱠᱚᱨᱟᱣᱤᱧᱟᱹ, ᱪᱮ ᱡᱟᱦᱟᱸ ᱞᱮᱠᱟ ᱯᱚᱥᱩ ᱠᱚ ᱡᱟᱦᱟᱸ ᱞᱮᱠᱟ ᱠᱚ ᱵᱤᱦᱮᱵᱟ ᱡᱟᱱᱣᱟᱨ ᱠᱚ ᱥᱟᱞᱟᱜ, ᱚᱱᱠᱟ ᱢᱟᱱᱮ ᱠᱨᱩᱭᱮᱞᱤ, ᱟᱹᱰᱤ ᱠᱨᱩᱭᱮᱞᱤ, ᱢᱟᱱᱮ ᱠᱩᱥᱤ ᱛᱮᱫᱚ ᱵᱟᱝᱟ, ᱵᱩᱞ ᱟᱛᱮ ᱫᱮᱡᱚᱜᱼᱟᱭ ᱟᱨ ᱨᱮᱯᱮᱭᱟᱭ ᱵᱟᱨ ᱵᱟᱨ, ᱫᱟᱞᱮᱭᱟᱭ, ᱛᱚᱞᱮᱭᱟᱭ᱾ ᱮᱱᱠᱷᱟᱱ ᱱᱚᱣᱟ ᱥᱴᱳᱨᱤ ᱟᱡ ᱵᱟᱹᱦᱩᱭ ᱞᱟᱹᱭ ᱮᱦᱚᱵ ᱤᱫᱤ ᱠᱮᱜᱼᱟ, ᱨᱟᱜ ᱟᱛᱮ ᱞᱟᱹᱭ ᱛᱟᱦᱮᱱᱟ, ᱯᱷᱳᱱᱟᱭ ᱥᱮ ᱞᱮᱛᱟᱲ, ᱢᱟᱱᱮ ᱤᱧ ᱡᱟᱶᱟᱭ ᱫᱤᱱ ᱜᱮ ᱧᱤᱫᱟᱹᱭᱮᱱ ᱠᱷᱟᱱ ᱜᱮ ᱟᱡ ᱵᱟᱹᱦᱩᱭ ᱯᱷᱳᱱᱟ, ᱢᱟᱱᱮ ᱤᱧ ᱡᱟᱶᱟᱭ ᱡᱚᱵᱚᱨᱫᱚᱥᱛᱤ ᱫᱟᱞᱤᱧ ᱠᱟᱱᱟ, ᱦᱚᱞ ᱱᱟᱭᱤᱴ ᱮ, ᱢᱟᱱᱮ ᱟᱡ ᱥᱟᱞᱟᱜ ᱥᱮᱠᱥᱩᱣᱟᱞᱤ, ᱢᱟᱱᱮ ᱯᱷᱳᱨᱥᱯᱷᱩᱞᱤ ᱥᱮᱠᱥ ᱮ ᱠᱟᱱᱟ ᱦᱚᱞ ᱱᱟᱭᱤᱴ, ᱟᱨ ᱵᱩᱞ ᱠᱚᱜᱼᱟᱭ ᱟᱨ ᱫᱮᱡ ᱠᱚᱜᱼᱟ ᱩᱱᱟᱹᱜ ᱢᱚᱴᱟ ᱦᱚᱲ, ᱦᱮᱸ ᱥᱮ᱾ ᱮᱱᱠᱷᱟᱱ ᱚᱱᱟ ᱠᱚ ᱵᱟᱨ ᱵᱟᱨ ᱫᱤᱱ ᱫᱤᱱ ᱮ ᱯᱷᱳᱱᱟ, ᱫᱤᱱ ᱫᱤᱱ ᱮ ᱯᱷᱳᱱᱟ᱾ ᱟᱫᱚ ᱢᱮᱛᱟᱭᱟᱹᱧ, "ᱚᱲᱟᱜ ᱨᱮ ᱵᱟᱢ ᱞᱟᱹᱭ ᱟᱠᱚᱣᱟ?" "ᱚᱲᱟᱜ ᱨᱮ ᱪᱮᱫ ᱮᱢ ᱞᱟᱹᱭ ᱟᱠᱚᱣᱟ?" ᱢᱮᱱᱟ, "ᱡᱚᱛᱚ ᱜᱮᱛᱚ ᱚᱱᱠᱟᱱ ᱜᱮᱭᱟ ᱠᱚ", ᱢᱮᱱᱟ᱾ ᱢᱩᱴᱩ ᱛᱟᱠᱚ, ᱩᱱᱤ ᱦᱚᱸᱛᱚ ᱢᱮᱱᱟ ᱤᱧ ᱥᱟᱞᱟᱜ ᱚᱱᱟ ᱠᱚᱨᱟᱣ ᱥᱟᱱᱟᱭᱟ ᱢᱮᱱᱟ᱾ ᱟᱪᱪᱷᱟᱧ ᱢᱮᱛᱟᱭᱟ, ᱥᱩᱨ ᱠᱚᱨᱮ ᱤᱨᱤᱞ ᱠᱚᱲᱟ ᱠᱚ ᱡᱟᱦᱟᱸᱭ ᱠᱚᱢ ᱞᱟᱹᱭ ᱫᱟᱲᱮᱭᱟᱠᱚᱣᱟ, ᱡᱚᱛᱚ ᱚᱱᱟ ᱴᱟᱨᱜᱮᱴ ᱤᱧ ᱫᱚ ᱡᱚᱛᱚ ᱠᱚ ᱧᱤᱫᱟᱹ ᱠᱚ ᱴᱷᱚᱜ ᱴᱷᱚᱜ ᱟᱹᱧᱟ ᱢᱮᱱᱟ᱾ ᱟᱨ ᱱᱩᱭ ᱢᱟ ᱵᱟᱭ ᱛᱟᱦᱮᱸ ᱫᱟᱲᱮᱭᱟᱜᱼᱟ, ᱦᱮᱸ ᱥᱮ᱾ ᱟᱨ ᱚᱱᱠᱟᱛᱮ ᱟᱡ ᱟᱭᱳ ᱠᱚᱦᱚᱸ, ᱢᱟᱱᱮ, ᱩᱱᱤ ᱠᱷᱩᱫ ᱚᱱᱠᱟ ᱚᱱᱟ ᱠᱚᱜᱮ ᱠᱩᱥᱤᱭᱟᱜᱼᱟᱭ᱾ ᱠᱷᱟᱱ ᱤᱧ ᱫᱚ ᱚᱠᱚᱭ ᱦᱚᱸ ᱵᱟᱹᱧ ᱠᱚᱢᱯᱞᱮᱱ ᱫᱟᱲᱮᱭᱟᱠᱚ ᱠᱟᱱᱟ᱾ ᱟᱫᱚ ᱤᱧ ᱢᱟ ᱛᱮᱧᱟᱝ ᱟᱢ ᱱᱚᱝᱠᱟ ᱱᱚᱝᱠᱟ ᱢᱤᱛᱟᱹᱧᱟᱭ, ᱱᱚᱝᱠᱟ ᱱᱚᱝᱠᱟ ᱪᱮᱫ ᱞᱮᱠᱟᱨᱤᱧ ᱵᱟᱧᱪᱟᱜᱼᱟ, ᱟᱭᱰᱤᱭᱟ ᱠᱚ ᱞᱟᱹᱭ ᱧᱚᱜ ᱢᱮ᱾ ᱟᱫᱚᱧ ᱢᱮᱛᱟᱭ ᱠᱟᱱᱟ, ᱟᱹᱵᱤᱱ ᱢᱟ ᱵᱟᱱᱟ ᱦᱚᱲ ᱜᱮᱵᱤᱱ ᱱᱤᱡᱮᱨ ᱦᱚᱲ ᱠᱟᱱᱟ, ᱟᱡ ᱦᱚᱸ ᱱᱤᱡᱮᱨ ᱵᱚᱭᱦᱟ ᱞᱮᱠᱟᱜᱮ, ᱟᱢ ᱦᱚᱸ ᱤᱨᱤᱞ ᱠᱩᱲᱤ ᱞᱮᱠᱟᱜᱮ, ᱟᱨ ᱪᱮᱫ ᱤᱧ ᱞᱟᱹᱭ ᱟᱹᱵᱤᱱᱟ? ᱵᱟᱨᱫᱟᱥ ᱨᱮᱱᱟᱜ ᱠᱳᱥᱤᱥ ᱢᱮᱧ ᱢᱮᱛᱟᱭᱟ᱾ ᱟᱫᱚ ᱩᱱᱤ ᱢᱮᱱᱟ, "ᱛᱤᱱᱟᱹᱜ ᱫᱤᱱᱮᱢ ᱵᱟᱨᱫᱟᱥᱟ?" ᱟᱫᱚᱧ ᱢᱮᱱᱟ, "ᱱᱚᱣᱟ ᱠᱟᱛᱷᱟ ᱚᱠᱚᱭᱮᱢ ᱞᱟᱹᱭ ᱫᱟᱲᱮᱭᱟᱭᱟ?" ᱦᱚᱸ, ᱤᱧ ᱵᱟᱹᱦᱩᱧ ᱞᱟᱹᱭ ᱵᱟᱲᱟᱭ ᱛᱟᱦᱮᱸᱫ, ᱩᱱᱤ ᱪᱮᱫ ᱮ ᱪᱤᱠᱟᱹ ᱫᱟᱲᱮᱭᱟᱜᱼᱟ? ᱟᱨ ᱚᱠᱚᱭᱮᱢ ᱞᱟᱹᱭ ᱟᱠᱚᱣᱟ ᱪᱮ? ᱟᱹᱠᱤᱱᱟᱜ ᱯᱟᱨᱥᱚᱱᱟᱞ ᱯᱨᱟᱭᱵᱷᱮᱴ ᱠᱟᱛᱷᱟ ᱠᱟᱱᱟ, ᱦᱟᱲᱟᱢ ᱵᱩᱲᱦᱤ ᱥᱣᱟᱢᱤ ᱥᱛᱨᱤ ᱨᱮᱱᱟᱜ ᱠᱟᱛᱷᱟ᱾ ᱟᱫᱚ ᱛᱮᱧᱟᱝ ᱮ ᱢᱮᱱᱟ, "ᱤᱧ ᱵᱟᱹᱧ ᱠᱷᱟᱴᱟᱣ ᱫᱟᱲᱮᱭᱟᱜᱼᱟ ᱱᱚᱰᱮ᱾" ᱟᱫᱚ ᱵᱟᱢ ᱠᱷᱟᱴᱟᱣ ᱫᱟᱲᱮᱭᱟᱜ ᱠᱷᱟᱱ ᱤᱧ ᱢᱮᱛᱟᱭ ᱠᱟᱱᱟ, "ᱪᱮᱫ ᱞᱮᱠᱟ, ᱢᱟ ᱛᱚᱵᱮ ᱵᱟᱹᱜᱤᱱ ᱢᱮ᱾" ᱟᱫᱚ ᱢᱟᱱᱮ ᱵᱟᱹᱜᱤᱱ ᱥᱟᱱᱟᱧ ᱠᱟᱱ ᱜᱮᱭᱟ᱾ ᱟᱫᱚᱧ ᱢᱮᱛᱟᱭ ᱠᱟᱱᱟ, ᱢᱟᱱᱮ ᱟᱫᱚ ᱡᱤᱱᱫᱮᱜᱤ ᱵᱷᱳᱨ ᱪᱮᱫ ᱞᱮᱠᱟᱧ ᱛᱟᱦᱮᱱᱟ? ᱟᱫᱚᱧ ᱢᱮᱛᱟᱭ ᱠᱟᱱᱟ, "ᱢᱤᱫᱴᱤᱡ ᱠᱟᱹᱢᱤ ᱢᱮ, ᱡᱩᱫᱤ ᱵᱟᱹᱜᱤᱱ ᱥᱟᱱᱟᱭᱮᱫ ᱢᱮ, ᱮᱱᱠᱷᱟᱱ ᱫᱚ ᱟᱨᱦᱚᱸ ᱮᱴᱟᱜ ᱠᱚᱨᱮ ᱵᱚ ᱡᱟᱶᱟᱭ ᱠᱟᱢᱟᱧ", ᱢᱮᱛᱟᱭ ᱠᱟᱱᱟ᱾ "ᱟᱢ ᱠᱤᱪᱷᱩ ᱫᱤᱱ ᱵᱟᱹᱜᱤᱭᱟᱛᱮ ᱟᱯᱮ ᱚᱲᱟᱜ ᱨᱮ ᱛᱟᱦᱮᱱ ᱢᱮ, ᱟᱨᱦᱚᱸ ᱚᱱᱠᱟ ᱜᱮ ᱟᱢ ᱢᱟ ᱵᱚᱭᱚᱥ ᱛᱟᱢ ᱢᱮᱱᱟᱜ ᱜᱮᱭᱟ, ᱚᱠᱚᱭ ᱠᱚᱪᱚ ᱱᱟᱦᱟᱜ ᱚᱱᱠᱟ ᱵᱚ ᱧᱟᱢ ᱠᱚᱣᱟ, ᱟᱨᱢᱤ ᱠᱚ ᱡᱟᱦᱟᱸᱭ ᱠᱚᱠᱚ ᱪᱟᱹᱠᱨᱤᱭᱟ, ᱟᱠᱚᱨᱮᱱ ᱵᱟᱹᱦᱩ ᱠᱚᱠᱚ ᱜᱚᱡ ᱠᱚᱜᱼᱟ ᱠᱚ, ᱵᱟᱹᱜᱤ ᱠᱚᱜᱼᱟ ᱠᱚ, ᱜᱤᱫᱽᱨᱟᱹ ᱠᱚ ᱛᱟᱠᱚ ᱟᱢ ᱞᱮᱠᱟᱜᱮ ᱢᱤᱫᱴᱤᱡ ᱵᱟᱨᱭᱟ ᱠᱚ ᱛᱟᱦᱮᱱᱟ᱾ ᱚᱱᱠᱟᱱ ᱟᱨᱢᱤ ᱠᱚᱲᱟ ᱠᱚ ᱡᱟᱦᱟᱸᱭ ᱠᱚ ᱪᱟᱹᱠᱨᱤ ᱠᱟᱱᱟ ᱠᱚ, ᱯᱩᱭᱥᱟᱹ ᱠᱚ ᱛᱟᱠᱚ ᱢᱮᱱᱟᱜᱼᱟ, ᱯᱩᱭᱥᱟᱹ ᱨᱮᱱᱟᱜ ᱴᱟᱠᱟ ᱚᱵᱷᱟᱵᱽ ᱵᱟᱹᱱᱩᱜᱼᱟ, ᱚᱱᱠᱟᱱ ᱠᱚᱴᱷᱮᱱ ᱤᱧ ᱨᱟᱭᱵᱟᱨᱟᱢᱟ᱾ ᱟᱨ ᱡᱩᱫᱤ ᱵᱟᱹᱜᱤᱱ ᱥᱟᱱᱟᱭᱮᱫ ᱢᱮ, ᱤᱧ ᱫᱚ ᱵᱟᱹᱧ ᱵᱟᱹᱜᱤ ᱦᱚᱪᱚᱭᱮᱫ ᱢᱮᱭᱟ, ᱠᱤᱱᱛᱩ ᱟᱢᱟᱜ ᱡᱩᱫᱤ ᱯᱚᱨᱤᱥᱛᱷᱤᱛᱤ ᱴᱚᱨᱪᱚᱨ, ᱟᱢᱟᱜ ᱩᱯᱚᱨᱮ ᱟᱹᱰᱤ ᱡᱳᱨ ᱮᱠᱥᱮᱥ ᱴᱚᱨᱪᱚᱨ ᱦᱩᱭᱩᱜ ᱠᱟᱱᱟ, ᱮᱱᱠᱷᱟᱱ ᱵᱟᱹᱜᱤᱱ ᱢᱮ ᱟᱨ ᱩᱱᱠᱩ ᱠᱚᱴᱷᱮᱱ ᱵᱚ ᱠᱟᱛᱷᱟᱧ ᱵᱷᱤᱲᱟᱹᱣ ᱟᱢᱟ ᱟᱨ ᱡᱟᱶᱟᱭᱚᱜ ᱢᱮ, ᱢᱤᱫᱴᱤᱡ ᱚᱞ ᱛᱚᱞ ᱵᱤᱱ, ᱟᱢᱨᱮᱱ ᱜᱤᱫᱽᱨᱟᱹ ᱦᱚᱸ ᱤᱧ ᱨᱮᱱ ᱜᱤᱫᱽᱨᱟᱹ ᱞᱮᱠᱟᱧ ᱧᱮᱞ ᱠᱚᱣᱟ ᱟᱨ ᱤᱧ ᱨᱮᱱ ᱜᱤᱫᱽᱨᱟᱹ ᱦᱚᱸ ᱟᱢᱨᱮᱱ ᱜᱤᱫᱽᱨᱟᱹ ᱞᱮᱠᱟᱧ ᱧᱮᱞ ᱠᱟᱠᱚ ᱢᱮᱱᱛᱮ᱾ ᱚᱱᱟ ᱠᱤᱪᱷᱩ ᱫᱤᱱ ᱚᱱᱟ ᱢᱮᱱᱛᱮ ᱟᱡ ᱵᱟᱹᱦᱩ ᱥᱟᱱᱛᱤ ᱛᱟᱦᱮᱸ ᱵᱟᱲᱟᱭᱮᱱᱟ᱾ ᱟᱫᱚ ᱦᱚᱴᱟᱛ ᱦᱚᱸᱛᱚ ᱚᱱᱠᱟ ᱚᱠᱚᱭ ᱠᱚ ᱧᱟᱢ ᱜᱚᱫᱚᱜᱼᱟ, ᱚᱱᱠᱟ ᱢᱟ ᱢᱩᱥᱠᱤᱞ ᱜᱮᱭᱟ ᱪᱮ᱾ ᱛᱟᱭᱱᱚᱢ ᱫᱤᱱ ᱜᱮ ᱮᱱᱦᱚᱸ ᱯᱷᱳᱱ ᱫᱚᱭ ᱯᱷᱳᱱ ᱵᱟᱲᱟ ᱠᱮᱫ ᱜᱮᱭᱟ᱾ ᱟᱫᱚᱧ ᱢᱮᱛᱟᱭᱟ, "ᱪᱮᱫ ᱟᱨ ᱱᱚᱣᱟ ᱨᱮᱱᱟᱜ ᱥᱚᱞᱩᱥᱚᱱ? ᱟᱢ ᱫᱚᱭ ᱱᱚᱰᱮ ᱱᱩᱭ ᱦᱚᱸ ᱞᱟᱹᱭᱟᱢᱟ, ᱵᱟᱱᱟ ᱦᱚᱲ ᱦᱟᱲᱟᱢ ᱵᱩᱰᱷᱤ ᱞᱟᱹᱭ ᱟᱹᱞᱤᱧᱟ᱾" ᱛᱟᱨᱯᱚᱨ ᱠᱤᱪᱷᱩ ᱫᱤᱱ ᱯᱚᱨᱮ ᱟᱡ ᱵᱩᱰᱷᱤ ᱢᱮᱱ ᱠᱮᱜᱼᱟᱭ, ᱛᱟᱨᱯᱚᱨᱮ ᱠᱤᱪᱷᱩ ᱫᱤᱱ ᱪᱟᱞᱟᱣᱮᱱᱟ, ᱟᱫᱚ ᱟᱡ ᱵᱩᱰᱷᱤ ᱢᱮᱱᱮᱫ, "ᱛᱮᱧᱟᱝ, ᱤᱧ ᱠᱩᱠᱢᱩ ᱛᱮ ᱟᱡᱤᱵ ᱟᱡᱤᱵ ᱤᱧ ᱧᱮᱞ ᱧᱟᱢᱮᱫᱼᱟ᱾" "ᱪᱮᱫ ᱮᱢ ᱧᱟᱢᱮᱫᱼᱟ?" ᱤᱧ ᱠᱩᱠᱢᱩ ᱛᱤᱧ ᱢᱮᱛᱟᱭ ᱠᱟᱱᱟ, ᱢᱟᱱᱮ ᱟᱢ ᱱᱚᱰᱮ ᱱᱚᱣᱟ ᱵᱤᱧ ᱥᱚᱨᱯᱚᱫ ᱞᱟᱜ ᱱᱚᱰᱮ ᱵᱤᱥ ᱢᱮᱱᱟᱜᱼᱟ᱾ ᱟᱪᱪᱷᱟ, ᱱᱚᱰᱮᱢ ᱥᱚᱨᱯᱚᱫ ᱞᱟᱜ, ᱫᱚᱥᱟᱨ ᱯᱚᱥᱟᱨ ᱠᱩᱠᱢᱩ ᱛᱤᱧ ᱧᱟᱢᱮᱫᱼᱟ, ᱱᱚᱛᱮ ᱨᱮᱢ ᱥᱚᱨᱯᱚᱫ ᱤᱧ ᱠᱟᱱᱟ, ᱱᱚᱣᱟ ᱠᱚᱨᱮ, ᱱᱚᱣᱟ ᱠᱚᱨᱮ᱾ ᱛᱟᱭᱱᱚᱢ ᱢᱮᱱᱮᱫᱼᱟ, ᱱᱚᱝᱠᱟ ᱛᱮ ᱪᱚᱜ ᱤᱫᱤᱭᱤᱧ ᱠᱟᱱᱟᱢ᱾ ᱛᱟᱭᱱᱚᱢ ᱢᱮᱱᱮᱫᱼᱟ, ᱪᱚᱜ ᱤᱧ ᱠᱟᱱ ᱠᱷᱟᱱᱮᱢ, ᱛᱟᱭᱱᱚᱢ ᱤᱧ ᱦᱚᱸᱧ ᱮᱠᱥᱟᱭᱤᱴᱢᱮᱱᱴᱚᱜ ᱠᱟᱱᱟ᱾ ᱛᱟᱭᱱᱚᱢ ᱠᱤᱪᱷᱩ ᱯᱚᱨᱮ ᱚᱱᱠᱟᱭ ᱞᱟᱹᱭ ᱤᱫᱤ ᱠᱮᱜᱼᱟ, ᱪᱮᱫ ᱠᱚᱢ ᱧᱟᱢᱮᱫᱼᱟ ᱠᱩᱠᱢᱩ ᱠᱚᱧ ᱢᱮᱛᱟᱭ ᱠᱟᱱᱟ, ᱟᱢᱟᱜ ᱵᱚᱦᱚᱜ ᱛᱟᱢ ᱠᱷᱟᱨᱟᱯ ᱟᱠᱟᱱᱟ᱾ ᱛᱟᱨᱯᱚᱨᱮ ᱤᱧᱟᱹᱜ ᱢᱟᱭᱤᱱᱰ ᱨᱮ ᱪᱮᱫ ᱦᱩᱭᱩᱜ ᱠᱟᱱᱟ, ᱱᱩᱭ ᱪᱤᱠᱟ ᱦᱤᱥᱴᱨᱤᱭᱟᱜ ᱠᱟᱱᱟ ᱪᱮ ᱪᱤᱠᱟᱹᱜ ᱠᱟᱱᱟ᱾ ᱮᱠᱪᱩᱭᱮᱞᱤ ᱵᱟᱹᱨᱭᱟᱹᱲ ᱚᱲᱟᱜ ᱨᱮ ᱵᱟᱭ ᱛᱟᱦᱮᱸ ᱴᱷᱤᱠᱚᱜᱼᱟ, ᱟᱨ ᱟᱡ ᱵᱟᱹᱦᱩ ᱥᱟᱞᱟᱜ ᱟᱹᱠᱤᱱᱟᱜ ᱩᱱ ᱡᱚᱦᱚᱜ ᱨᱤᱞᱮᱥᱚᱱ ᱵᱟᱹᱠᱤᱱ ᱠᱚᱨᱟᱣ ᱴᱷᱤᱠᱟ, ᱠᱟᱨᱚᱱ ᱵᱟᱹᱨᱭᱟᱹᱲ ᱨᱮᱱ ᱢᱟᱱᱮ ᱦᱟᱡᱟᱨᱚ ᱛᱟᱭ ᱢᱮᱱᱟᱜ ᱠᱚᱣᱟ, ᱟᱣᱩᱴ ᱥᱟᱭᱤᱰ ᱨᱮ ᱯᱟᱨᱴᱱᱟᱨ, ᱥᱮᱠᱥ ᱯᱟᱨᱴᱱᱟᱨ ᱛᱟᱭ ᱢᱮᱱᱟᱜ ᱠᱚᱣᱟ᱾ ᱢᱟᱱᱮ ᱡᱟᱦᱟᱸ ᱛᱤᱱᱟᱹᱜ ᱜᱟᱱ ᱪᱚᱭ ᱦᱤᱞᱤᱭᱟ ᱠᱚᱣᱟ, ᱦᱮᱸ ᱪᱮ᱾ ᱢᱟᱱᱮ ᱚᱠᱚᱭ ᱫᱚ ᱱᱟᱨᱥ ᱪᱮ ᱟᱨ ᱚᱠᱚᱭ ᱫᱚ ᱵᱟᱝᱠᱷᱟᱱ ᱫᱚ ᱢᱟᱱᱮ ᱟᱥᱟ ᱠᱚ ᱢᱮᱱᱟᱜ ᱠᱚᱣᱟ᱾ ᱨᱟᱭᱨᱚᱝᱯᱩᱨ ᱨᱮ ᱟᱥᱟ ᱢᱤᱫᱴᱤᱡ ᱢᱮᱱᱟᱭᱟ, ᱦᱮᱸ ᱪᱮ᱾ ᱟᱨ ᱵᱷᱩᱵᱽᱱᱮᱥᱚᱨ ᱨᱮ ᱟᱡ ᱦᱤᱞᱤ ᱦᱚᱲ ᱢᱤᱫᱴᱤᱡ ᱱᱟᱨᱥ ᱥᱮ ᱛᱟᱦᱮᱸ ᱢᱮᱱᱟᱭᱟ, ᱱᱮᱛᱟᱨ ᱢᱮᱱᱟᱭᱟ ᱪᱮ ᱵᱟᱝ? ᱟᱪᱪᱷᱟ᱾ ᱚᱱᱟ ᱴᱟᱭᱤᱢ ᱨᱮ ᱱᱚᱝᱠᱟ ᱦᱩᱭᱩᱜ ᱠᱟᱱ ᱛᱟᱦᱮᱸᱫ ᱪᱮ, ᱢᱟᱱᱮ ᱤᱧ ᱢᱮᱱᱮᱫᱼᱟ, ᱱᱩᱭ ᱫᱚ ᱪᱮᱫ ᱪᱤᱠᱟᱹᱜ ᱠᱟᱱᱟᱭ, ᱢᱟᱭᱤᱱᱰ ᱛᱟᱭ ᱢᱮᱱᱴᱟᱞ ᱰᱮᱢᱮᱡᱚᱜ ᱠᱟᱱᱟ ᱥᱮ ᱪᱤᱠᱟᱹᱜ ᱠᱟᱱᱟ, ᱪᱤᱠᱟᱹᱛᱮ ᱢᱟᱱᱮ ᱢᱤᱥᱠᱚᱢᱤᱭᱩᱱᱤᱠᱮᱥᱚᱱ ᱵᱟᱹᱨᱭᱟᱹᱲ ᱟᱡ ᱵᱟᱹᱦᱩ ᱯᱩᱨᱟᱹ ᱟᱹᱰᱤ ᱡᱳᱨᱮ ᱠᱚᱨᱟᱣ ᱛᱟᱦᱮᱸᱫ᱾ ᱮᱱᱠᱷᱟᱱ ᱱᱚᱝᱠᱟ ᱠᱟᱱ ᱛᱟᱦᱮᱱᱟ, ᱵᱟᱹᱨᱭᱟᱹᱲ ᱟᱣᱩᱴ ᱯᱟᱨᱴᱱᱟᱨ ᱛᱟᱭ ᱟᱹᱰᱤ ᱡᱳᱨ ᱢᱮᱱᱟᱜ ᱠᱚᱣᱟ ᱥᱮ, ᱟᱨ ᱱᱚᱰᱮ ᱟᱡ ᱵᱟᱹᱦᱩ ᱚᱲᱟᱜ ᱨᱮ ᱜᱤᱛᱤᱡ ᱠᱚᱜᱼᱟᱭ ᱮᱠᱞᱟ᱾ ᱮᱱᱠᱷᱟᱱ ᱢᱟᱱᱮ ᱡᱟᱦᱟᱸ ᱞᱮᱠᱟ ᱞᱟᱡ ᱨᱮᱸᱜᱮᱡ ᱛᱟᱵᱚ ᱢᱮᱱᱟᱜᱼᱟ, ᱡᱚᱛᱚᱣᱟᱜ ᱨᱮᱱᱟᱜ ᱜᱮ ᱨᱮᱸᱜᱮᱡ ᱢᱮᱱᱟᱜ ᱜᱮᱭᱟ, ᱦᱮᱸ ᱥᱮ᱾ ᱢᱟᱱᱮ ᱚᱱᱟ ᱫᱚ ᱱᱤᱛᱚᱜ ᱫᱚ ᱡᱚᱛᱚ ᱦᱚᱲ ᱫᱚ ᱵᱟᱵᱚ ᱞᱟᱹᱭᱚᱜ ᱨᱮᱦᱚᱸ, ᱠᱤᱱᱛᱩ ᱚᱱᱟ ᱴᱟᱭᱤᱢ ᱨᱮ ᱡᱟᱦᱟᱸ ᱛᱤᱱᱨᱮ ᱨᱮᱸᱜᱮᱡᱼᱟ, ᱩᱱ ᱡᱚᱦᱚᱜ ᱫᱚ ᱩᱱᱤ ᱦᱚᱲ ᱚᱱᱟ ᱞᱮᱠᱟᱱᱟᱜ ᱮᱠᱴᱤᱵᱷᱤᱴᱤ ᱢᱮᱱᱴᱮᱱᱟᱭ, ᱦᱮᱸ ᱥᱮ᱾ ᱱᱚᱣᱟ ᱪᱤᱡᱽ ᱤᱧ ᱧᱮᱞ ᱠᱮᱜᱼᱟ᱾ ᱤᱧ ᱫᱚ ᱢᱟᱲᱟᱝ ᱤᱧ ᱵᱷᱟᱹᱵᱤᱭᱮᱫ ᱛᱟᱦᱮᱸᱫ, ᱦᱩᱭ ᱫᱟᱲᱮᱭᱟᱜᱼᱟ ᱠᱩᱲᱤ ᱦᱚᱲ ᱫᱚ ᱵᱟᱠᱚ ᱚᱱᱠᱟᱱᱟ, ᱦᱮᱸ ᱥᱮ᱾ ᱛᱟᱨᱯᱚᱨᱮ ᱩᱱᱤ ᱛᱟᱭᱱᱚᱢ ᱧᱤᱫᱟᱹ ᱠᱚᱭ ᱯᱷᱳᱱᱟ, ᱦᱮᱸ ᱥᱮ, ᱱᱚᱝᱠᱟ᱾ ᱟᱫᱚ ᱢᱮᱱᱟ, "ᱛᱮᱧᱟᱝ, ᱟᱢ ᱥᱟᱞᱟᱜ ᱠᱩᱠᱢᱩ ᱛᱮ ᱱᱚᱝᱠᱟ ᱥᱮᱠᱥ ᱨᱤᱞᱮᱥᱚᱱ ᱦᱩᱭᱩᱜ ᱠᱟᱱᱟ", ᱢᱮᱱᱟ ᱵᱟᱨ ᱵᱟᱨ᱾ ᱛᱟᱭᱱᱚᱢ ᱟᱫᱚᱧ ᱢᱮᱛᱟᱭ ᱠᱟᱱᱟ, "ᱢᱟᱹᱭ, ᱟᱢ ᱫᱚ ᱱᱚᱣᱟ ᱫᱚ ᱪᱮᱫ ᱵᱮᱢᱟᱨ ᱦᱤᱥᱴᱨᱤᱭᱟ ᱞᱮᱠᱟ ᱧᱟᱢ ᱤᱫᱤ ᱠᱮᱫ ᱢᱮᱭᱟ, ᱦᱮᱸ ᱥᱮ? ᱟᱨ ᱱᱚᱣᱟ ᱠᱚᱫᱚ ᱟᱢ ᱢᱤᱫᱴᱤᱡ ᱡᱟᱶᱟᱭᱚᱜ ᱫᱚᱨᱠᱟᱨ, ᱟᱨ ᱵᱟᱝᱠᱷᱟᱱ ᱫᱚ ᱟᱡ ᱥᱟᱞᱟᱜ ᱡᱟᱦᱟᱸ ᱞᱮᱠᱟ ᱨᱤᱧ ᱟᱱᱰᱟᱨᱥᱴᱮᱱᱰᱤᱝ ᱟ", ᱢᱮᱱᱟ, ᱦᱮᱸ ᱥᱮ᱾ ᱟᱨ ᱵᱟᱹᱨᱭᱟᱹᱲᱤᱧ ᱢᱮᱛᱟᱭᱟ ᱡᱮ, "ᱟᱢ ᱵᱟᱹᱦᱩ ᱥᱟᱞᱟᱜ ᱠᱟᱹᱡ ᱠᱚᱯᱟᱨᱮᱴ ᱢᱮᱧ", ᱢᱮᱛᱟᱭᱟ᱾ ᱢᱟᱱᱮ, "ᱪᱷᱚᱲᱚ ᱫᱟᱫᱟ, ᱪᱮᱫ ᱦᱚᱸ ᱵᱟᱝ ᱠᱟᱱᱟ", ᱢᱮᱛᱟᱭᱟ᱾ "ᱟᱵᱚᱨᱮᱱ ᱵᱟᱦᱨᱮ ᱨᱮ ᱢᱟᱞ ᱢᱮᱱᱟᱜ ᱠᱚᱣᱟ᱾" ᱟᱫᱚᱧ ᱢᱮᱛᱟᱭ ᱠᱟᱱᱟ, "ᱟᱢ ᱵᱟᱦᱨᱮ ᱨᱮ ᱢᱟᱞ ᱢᱮᱱᱟᱜ ᱠᱚᱣᱟ, ᱱᱩᱭ ᱪᱮᱫ ᱠᱚᱭ ᱪᱤᱠᱟᱹᱜᱼᱟ, ᱢᱟᱱᱮ ᱱᱩᱭᱟᱜ ᱵᱚᱦᱚᱜ ᱛᱟᱭ ᱠᱷᱟᱨᱟᱯᱚᱜᱼᱟ ᱟᱨ ᱵᱟᱝᱠᱷᱟᱱ ᱡᱟᱶᱟᱭ ᱟᱹᱪᱩᱨᱚᱜᱼᱟ᱾" "ᱪᱮᱫ ᱦᱚᱸ ᱵᱟᱝ ᱠᱟᱱᱟ", ᱢᱮᱱᱟ, "ᱚᱱᱟ ᱠᱚᱫᱚ ᱪᱮᱫ ᱦᱚᱸ ᱵᱟᱝ ᱠᱟᱱᱟ, ᱟᱡ ᱡᱟᱦᱟᱸᱭ ᱥᱟᱞᱟᱜ ᱡᱟᱦᱟᱱᱟᱜ ᱪᱤᱠᱟᱹ ᱥᱟᱱᱟᱭᱮ ᱠᱟᱱᱟ ᱪᱤᱠᱟᱹᱭ ᱢᱟ, ᱤᱧ ᱚᱱᱟ ᱠᱚᱨᱮᱱᱟᱜ ᱠᱳᱭ ᱱᱳ ᱨᱤᱭᱮᱠᱥᱚᱱ᱾ ᱟᱨ ᱤᱧ ᱵᱟᱦᱨᱮ ᱨᱤᱧ ᱪᱤᱠᱟᱹᱭᱟ, ᱤᱧ ᱛᱚ ᱢᱟᱱᱮ ᱟᱹᱰᱤ ᱰᱷᱮᱨ ᱢᱮᱱᱟᱜ ᱠᱚᱣᱟ ᱛᱤᱧ, ᱦᱮᱸ ᱪᱮ?" ᱟᱨ ᱚᱱᱟ ᱫᱚ ᱟᱫᱚ ᱩᱱᱤ ᱛᱟᱭᱱᱚᱢ ᱦᱟᱱᱛᱮ ᱠᱷᱚᱱᱮ ᱦᱤᱡᱩᱜᱼᱟ, ᱚᱲᱟᱜ ᱠᱚ ᱵᱟᱭ ᱵᱚᱞᱚᱱᱟ, ᱵᱟᱦᱨᱮ ᱠᱚᱨᱮ ᱯᱟᱹᱨᱣᱟᱹ ᱠᱚ ᱧᱩ ᱠᱟᱛᱮ ᱜᱤᱛᱤᱡ ᱠᱚᱜᱼᱟᱭ, ᱦᱮᱸ ᱪᱮ, ᱞᱟᱸᱜᱟ ᱠᱚᱜᱼᱟᱭ ᱦᱟᱱᱛᱮ ᱠᱷᱚᱱ᱾ ᱟᱨ ᱵᱟᱝᱠᱷᱟᱱ ᱫᱚ ᱚᱱᱠᱟ ᱱᱚᱝᱠᱟ ᱛᱮᱠᱤᱱ ᱴᱮᱱᱥᱚᱱ ᱤᱭᱟᱹ ᱤᱫᱤᱭᱮᱱᱟ, ᱦᱮᱸ ᱪᱮ᱾ ᱟᱨ ᱯᱷᱟᱥᱴ ᱢᱟ ᱱᱚᱝᱠᱟᱭ, ᱮᱠ ᱛᱚ ᱨᱮᱯᱮ ᱡᱚᱵᱚᱨᱫᱚᱥᱛᱤ, ᱟᱨ ᱵᱟᱝᱠᱷᱟᱱ ᱫᱚ ᱪᱷᱚᱲᱚ, ᱚᱱᱮ ᱚᱱᱠᱟ ᱵᱟᱦᱨᱮ ᱨᱮ᱾ ᱟᱫᱚ ᱚᱱᱟ ᱠᱚᱭ ᱢᱮᱱ ᱵᱟᱲᱟ ᱠᱮᱜᱼᱟ᱾ ᱛᱟᱭᱱᱚᱢ ᱴᱷᱤᱠ ᱜᱮᱭᱟ, ᱤᱧ ᱢᱮᱛᱟᱭ ᱠᱟᱱᱟ ᱵᱟᱨ ᱵᱟᱨ᱾ ᱛᱟᱭᱱᱚᱢ ᱱᱚᱝᱠᱟ ᱪᱟᱹᱞᱩᱭᱮᱱᱟ ᱠᱤᱪᱷᱩ ᱫᱤᱱ᱾ ᱛᱟᱭᱱᱚᱢ ᱵᱟᱹᱨᱭᱟᱹᱲ ᱵᱟᱹᱦᱩ ᱪᱮᱫ ᱮ ᱪᱤᱠᱟᱹ ᱠᱮᱜᱼᱟ, ᱛᱤᱱᱟᱹᱜ ᱫᱤᱱ ᱯᱚᱨᱮ ᱱᱚᱣᱟᱭ ᱢᱤᱛᱟᱹᱧ ᱠᱟᱱᱟ, "ᱦᱟᱯᱮ ᱴᱨᱟᱠᱴᱚᱨ ᱦᱤᱡᱩᱜ ᱠᱟᱱᱟ, ᱯᱟᱨᱚᱢ ᱧᱚᱜ ᱦᱚᱪᱚᱣᱟᱹᱧ, ᱥᱟᱣᱩᱱᱰ ᱵᱮᱥᱤᱜᱼᱟ, ᱵᱟᱝᱟ ᱯᱟᱞᱮ ᱵᱟᱭ ᱦᱤᱡᱩᱜᱼᱟ᱾" ᱛᱚ ᱵᱟᱹᱨᱭᱟᱹᱲ ᱵᱟᱹᱦᱩ ᱛᱤᱱᱟᱹᱜ ᱫᱤᱱ ᱯᱚᱨᱮ ᱱᱚᱣᱟ ᱢᱮᱱᱮ ᱥᱟᱦᱚᱥ ᱠᱮᱜᱼᱟ, "ᱛᱮᱧᱟᱝ, ᱮᱴᱟᱜ ᱠᱚᱨᱮ ᱫᱚ ᱪᱮᱫ ᱤᱧ ᱡᱟᱶᱟᱭᱚᱜᱼᱟ, ᱟᱢ ᱜᱮ ᱤᱫᱤᱭᱤᱧ ᱢᱮ", ᱢᱮᱛᱟᱹᱧ ᱠᱟᱱᱟ᱾ "ᱤᱧ ᱫᱚ ᱟᱢ ᱜᱮ ᱥᱮᱛᱟᱜ ᱟᱹᱭᱩᱵ ᱤᱧ ᱩᱭᱦᱟᱹᱨᱮᱫ ᱢᱮᱭᱟ᱾" ᱟᱪᱪᱷᱟ, ᱢᱩᱥᱠᱤᱞ ᱤᱧ ᱢᱮᱱᱮᱫᱼᱟ, ᱱᱩᱭ ᱦᱚᱲ ᱪᱤᱠᱟ ᱦᱤᱥᱴᱨᱤᱭᱮᱱᱟ, ᱪᱤᱠᱟᱹᱭᱮᱱᱟ, ᱟᱹᱰᱤ ᱡᱳᱨ ᱢᱟᱱᱮ ᱤᱧ ᱴᱷᱮᱱ ᱱᱚᱣᱟ ᱥᱟᱦᱚᱥ ᱠᱮᱜᱼᱟᱭ ᱪᱮᱫ ᱞᱮᱠᱟᱨᱮ? ᱢᱟᱱᱮ ᱛᱮᱧᱟᱝ, ᱟᱢ ᱵᱟᱠᱷᱟᱱ ᱵᱟᱹᱧ ᱛᱟᱦᱮᱸ ᱫᱟᱲᱮᱭᱟᱜᱼᱟ, ᱟᱢ ᱦᱤᱡᱩᱜ ᱢᱮ ᱤᱧ ᱥᱟᱞᱟᱜ, ᱢᱟᱱᱮ ᱤᱧ ᱯᱩᱨᱩᱥ ᱤᱭᱟᱹ ᱢᱟᱱᱮ ᱦᱮᱨᱮᱞ ᱞᱮᱠᱟ ᱟᱢ ᱵᱤᱦᱮᱵᱽ ᱢᱮ᱾ ᱟᱫᱚᱧ ᱢᱮᱛᱟᱭ ᱠᱟᱱᱟ, ᱱᱚᱝᱠᱟ ᱫᱚ ᱧᱮᱞ ᱢᱮ, ᱵᱟᱭ ᱦᱩᱭ ᱫᱟᱲᱮᱭᱟᱜᱼᱟ ᱱᱚᱝᱠᱟ ᱫᱚ᱾ ᱟᱫᱚ ᱢᱮᱛᱟᱹᱧ ᱠᱟᱱᱟ, ᱛᱮᱧᱟᱝ, ᱱᱚᱝᱠᱟ ᱡᱩᱫᱤ ᱵᱟᱢ ᱠᱟᱹᱢᱤᱭᱟ, ᱮᱱᱠᱷᱟᱱ ᱚᱱᱟ ᱜᱚᱴᱟᱧ ᱫᱟᱹᱲ ᱟᱹᱪᱩᱨᱚᱜᱼᱟ ᱢᱮᱱᱟ, ᱟᱨ ᱜᱚᱴᱟ ᱧᱤᱫᱟᱹ ᱡᱟᱦᱟᱸᱭ ᱠᱚ ᱥᱟᱞᱟᱜ ᱜᱤᱧ ᱠᱚᱨᱟᱣᱟ ᱢᱮᱱᱟ, 1000ᱴᱤ ᱜᱚᱴᱟᱝ ᱠᱚᱲᱟ ᱥᱟᱞᱟᱜ ᱤᱧ ᱠᱚᱨᱟᱣᱟ᱾ ᱟᱨ ᱢᱟᱱᱮ ᱱᱚᱝᱠᱟ ᱯᱨᱮᱜᱱᱮᱱᱴᱚᱜ ᱟᱹᱧ, ᱯᱨᱮᱜᱱᱮᱱᱴ ᱯᱚᱨᱮ ᱫᱚ ᱪᱮᱫ ᱪᱤᱠᱟᱹᱜᱼᱟ, ᱟᱫᱚ ᱚᱱᱟ ᱨᱮᱱᱟᱜ ᱫᱚ ᱟᱢᱟᱜ ᱧᱩᱛᱩᱢᱤᱧ ᱚᱞᱟ ᱟᱨᱤᱧ ᱥᱳᱥᱟᱭᱤᱰᱟ ᱢᱤᱛᱟᱹᱧ ᱠᱟᱱᱟ᱾ 1000ᱴᱤ ᱠᱚᱲᱟ ᱥᱟᱞᱟᱜ ᱤᱧ ᱠᱚᱨᱟᱣᱟ, ᱯᱨᱮᱜᱱᱮᱱᱴᱚᱜ ᱟᱹᱧ, ᱯᱨᱮᱜᱱᱮᱱᱴ ᱠᱟᱛᱮ ᱟᱢᱟᱜ ᱧᱩᱛᱩᱢ ᱚᱞ ᱟᱛᱤᱧ ᱜᱩᱡᱩᱜᱼᱟ ᱢᱮᱱᱟ, ᱟᱢᱮᱢ ᱱᱚᱝᱠᱟ ᱟᱠᱟᱫᱤᱧᱟ ᱢᱮᱱᱛᱮ᱾ ᱛᱟᱭᱱᱚᱢ ᱤᱧ ᱱᱚᱰᱮ ᱢᱤᱫᱴᱤᱡ ᱴᱨᱤᱠ ᱤᱧ ᱩᱭᱦᱟᱹᱨ ᱠᱮᱜᱼᱟ, ᱪᱚᱞᱚ ᱦᱚᱸ ᱦᱟᱸ ᱢᱮᱛᱟᱭᱟᱵᱚ ᱟᱨ ᱪᱮᱫ, ᱛᱷᱤᱨ ᱠᱚᱜᱼᱟ ᱵᱚ, ᱚᱱᱟ ᱥᱴᱮ ᱚᱰᱟᱨ ᱞᱮᱠᱟ᱾ ᱛᱟᱭᱱᱚᱢ ᱤᱧ ᱢᱮᱛᱟᱭ ᱠᱟᱱᱟ, ᱴᱷᱤᱠ ᱜᱮᱭᱟ, ᱴᱷᱤᱠ ᱜᱮᱭᱟ ᱢᱟᱹᱭ, ᱟᱞᱚᱢ ᱪᱤᱱᱛᱟᱹᱭᱟ, ᱟᱢ ᱠᱩᱥᱤᱭᱟᱹᱧ ᱠᱟᱱᱟ, ᱤᱧ ᱦᱚᱸᱧ ᱠᱩᱥᱤᱭᱟᱢ ᱠᱟᱱᱟ, ᱠᱤᱱᱛᱩ ᱜᱚᱡ ᱯᱷᱚᱡ ᱠᱚ ᱟᱞᱚᱢ ᱜᱚᱡ ᱵᱟᱲᱟᱜᱼᱟ, ᱟᱨ ᱱᱚᱣᱟ ᱦᱟᱱᱟ ᱱᱟᱣᱟ ᱡᱟᱦᱟᱸᱢ ᱢᱮᱱᱮᱫᱼᱟ, ᱮᱴᱟᱜ ᱠᱚᱨᱮ ᱱᱚᱣᱟ ᱠᱚᱢ ᱠᱟᱹᱢᱤᱭᱟ ᱟᱨ ᱥᱳᱥᱟᱭᱤᱰ ᱤᱧᱟᱹᱜ ᱧᱩᱛᱩᱢ, ᱯᱨᱮᱜᱱᱮᱱᱴ ᱠᱟᱛᱮ ᱤᱧᱟᱹᱜ ᱧᱩᱛᱩᱢᱮᱢ ᱚᱞᱟ ᱟᱨᱮᱢ ᱥᱳᱥᱟᱭᱤᱰᱟ, ᱱᱚᱣᱟ ᱠᱚ ᱟᱞᱚ ᱟᱛᱟᱢ, ᱤᱧ ᱢᱮᱛᱟᱭ ᱠᱟᱱᱟ᱾ ᱛᱟᱨᱯᱚᱨᱮ ᱚᱱᱠᱟᱛᱮ ᱢᱚᱱᱮ ᱠᱟᱛᱷᱟ ᱛᱤᱧ ᱵᱷᱩᱞᱟᱹᱣ ᱵᱟᱲᱟ ᱠᱟᱭ ᱛᱟᱦᱮᱸᱫ, ᱵᱷᱩᱞᱟᱹᱣ ᱵᱟᱲᱟ ᱠᱟᱭᱟᱹᱧ᱾ ᱛᱟᱭᱱᱚᱢ ᱩᱱᱤ ᱪᱮᱫ ᱮ ᱪᱤᱠᱟᱹ ᱠᱮᱜᱼᱟ, ᱤᱧᱮ ᱢᱤᱛᱟᱹᱧᱟ, "ᱛᱮᱧᱟᱝ, ᱦᱤᱡᱩᱜ ᱢᱮᱥᱮ ᱱᱚᱛᱮ ᱟᱞᱮ ᱥᱮᱫ᱾" ᱮᱱᱠᱷᱟᱱ ᱟᱠᱚ ᱥᱮᱫ ᱤᱧ ᱪᱟᱞᱟᱜᱼᱟ, ᱛᱟᱭᱚᱢ ᱢᱤᱛᱟᱹᱧᱟ, "ᱛᱮᱧᱟᱝ, ᱠᱟᱹᱡ ᱫᱷᱟᱨᱟ ᱤᱧ ᱥᱟᱞᱟᱜ ᱠᱟᱹᱡ ᱥᱮᱠᱥ ᱧᱚᱜ ᱢᱮ", ᱢᱤᱛᱟᱹᱧᱟ, ᱦᱮᱸ ᱥᱮ᱾ ᱟᱫᱚ ᱤᱧ ᱢᱮᱛᱟᱭᱟ, "ᱱᱚᱣᱟ ᱫᱚ ᱚᱠᱟ ᱞᱮᱠᱟ ᱥᱚᱢᱵᱷᱚᱵ?" ᱤᱧ ᱢᱮᱛᱟᱭᱟ, "ᱟᱯᱮ ᱚᱲᱟᱜ ᱨᱮ ᱱᱚᱰᱮ ᱤᱧ ᱦᱮᱡ ᱠᱟᱛᱮ ᱱᱚᱛᱮ ᱨᱤᱧ ᱥᱮᱠᱥ ᱢᱮᱭᱟ, ᱱᱚᱣᱟ ᱫᱚ, ᱟᱨ ᱮᱠ ᱨᱮ ᱡᱚᱴᱟᱣ ᱠᱟᱱᱟᱭ ᱟᱢᱤᱡ ᱦᱟᱡᱵᱮᱱᱰ ᱛᱟᱢ, ᱤᱧᱤᱡ ᱵᱚᱭᱦᱟ ᱵᱟᱨᱟᱵᱟᱨᱤ ᱦᱚᱲ ᱠᱟᱱᱟᱭ, ᱩᱱᱤ ᱴᱷᱮᱱ ᱛᱟᱦᱮᱸ ᱛᱩᱞᱩᱡ ᱛᱮ ᱟᱢ ᱥᱟᱞᱟᱜ ᱤᱧ ᱥᱮᱠᱥᱟ ᱟᱨ ᱱᱚᱝᱠᱟᱧ ᱮᱱᱡᱚᱭ ᱢᱮᱭᱟ ᱟᱨ ᱟᱢᱤᱧ ᱮᱱᱡᱚᱭ ᱦᱚᱪᱚ ᱢᱮᱭᱟ, ᱱᱚᱣᱟ ᱫᱚ ᱵᱟᱭ ᱦᱩᱭ ᱫᱟᱲᱮᱭᱟᱜᱼᱟ᱾" ᱛᱤᱱ ᱡᱚᱦᱚᱜ ᱵᱟᱨ ᱵᱟᱨ ᱱᱚᱣᱟ ᱨᱤᱯᱤᱴ ᱮᱱᱟ, ᱮᱱᱠᱷᱟᱱ ᱤᱧ ᱚᱲᱟᱜ ᱨᱤᱧ ᱢᱮᱛᱟᱫ ᱠᱚᱣᱟ, ᱤᱧ ᱦᱚᱧ ᱞᱟᱹᱭᱟᱫ ᱛᱟᱭᱟ, ᱤᱧ ᱦᱚᱧ ᱢᱮᱛᱟᱭ ᱠᱟᱹᱱᱟᱹᱧ ᱱᱚᱝᱠᱟ ᱱᱚᱝᱠᱟ ᱩᱱᱤ ᱢᱟᱹᱭ ᱦᱚᱲ ᱱᱚᱝᱠᱟ ᱢᱟᱱᱮ ᱦᱤᱥᱴᱨᱤᱭᱟ ᱞᱮᱠᱟ ᱰᱮᱵᱷᱞᱚᱯ ᱮᱫᱟᱭ, ᱛᱚ ᱱᱚᱝᱠᱟ ᱵᱚᱠ ᱪᱚᱠᱚᱜ ᱠᱟᱱᱟᱭ ᱡᱟᱦᱟᱱᱟᱜ ᱠᱚᱜᱮ᱾ ᱛᱟᱨᱯᱚᱨᱮ ᱚᱱᱟ ᱯᱚᱨᱮ ᱢᱮᱛᱟᱫ ᱛᱟᱭᱟᱞᱮ, ᱡᱩᱫᱤ ᱩᱱᱟᱹᱜ ᱜᱮ ᱡᱩᱫᱤ ᱟᱢ ᱱᱚᱣᱟ ᱵᱟᱠᱷᱨᱟᱢ ᱮᱠᱥᱟᱭᱤᱴᱢᱮᱱᱴᱚᱜ ᱠᱟᱱᱟ ᱟᱨᱮᱢ ᱱᱤᱡᱮ ᱤᱧ ᱟᱢ ᱡᱟᱶᱟᱭ ᱞᱮᱠᱟᱢ ᱧᱮᱞᱤᱧ ᱠᱟᱱᱟ, ᱮᱱᱠᱷᱟᱱ ᱫᱚ ᱵᱟᱹᱜᱤᱱ ᱢᱮᱧ ᱢᱮᱛᱟᱭ ᱠᱟᱱᱟ, ᱵᱟᱹᱜᱤᱱ ᱢᱮ, ᱟᱯᱮ ᱚᱲᱟᱜ ᱨᱮ ᱛᱟᱦᱮᱱ ᱢᱮ᱾ ᱟᱯᱮ ᱚᱲᱟᱜ ᱨᱮ ᱠᱤᱪᱷᱩ ᱫᱤᱱ ᱛᱟᱦᱮᱱ ᱢᱮ, ᱛᱟᱨᱯᱚᱨᱮ ᱧᱮᱞᱟᱵᱚ ᱵᱟᱹᱨᱭᱟᱹ ᱡᱩᱫᱤ ᱮᱴᱟᱜ ᱵᱟᱹᱦᱩ ᱠᱚᱭ ᱟᱹᱜᱩᱭᱮᱫ ᱠᱚᱣᱟ ᱪᱮ ᱵᱟᱭ ᱟᱹᱜᱩᱭᱮᱫ ᱠᱚᱣᱟ, ᱵᱟᱝᱠᱷᱟᱱ ᱟᱹᱜᱩ ᱢᱮᱭᱟᱞᱮ ᱱᱚᱰᱮ, ᱟᱞᱮ ᱥᱟᱞᱟᱜ ᱮᱢ ᱛᱟᱦᱮᱱᱟ ᱟᱨ ᱪᱮᱫ᱾ ᱦᱚᱸ, ᱪᱷᱩᱴᱠᱤᱜ ᱟᱢ ᱵᱟᱝᱠᱷᱟᱱ ᱟᱨ ᱪᱮᱫ ᱪᱤᱠᱟᱹᱭᱟᱵᱚ᱾ ᱛᱟᱨᱯᱚᱨᱮ ᱚᱱᱠᱟ ᱛᱟᱦᱮᱸᱭᱮᱱᱟ᱾ ᱟᱫᱚ ᱚᱱᱠᱟᱛᱮ ᱦᱮᱸ ᱦᱩᱸ ᱠᱚ ᱠᱤᱪᱷᱩ ᱯᱨᱚᱠᱟᱨ ᱠᱚᱱᱴᱨᱳᱞ ᱠᱟᱛᱮ ᱫᱚ ᱦᱮᱱᱟᱜᱼᱟ᱾ ᱟᱨ ᱤᱧ ᱵᱟᱹᱦᱩ ᱠᱚ ᱤᱧ ᱠᱚ ᱪᱟᱞᱟᱣ ᱞᱮᱱᱟᱞᱮ ᱢᱤᱫ ᱫᱷᱟᱣ ᱟᱠᱚ ᱚᱲᱟᱜ ᱫᱷᱟᱹᱵᱤᱡ, ᱠᱩᱲᱤ ᱚᱲᱟᱜ ᱫᱷᱟᱹᱵᱤᱡ ᱞᱮ ᱢᱮᱛᱟ ᱠᱚ ᱠᱟᱱᱟ, "ᱢᱟᱹᱭ ᱱᱚᱝᱠᱟ ᱱᱚᱝᱠᱟᱭ ᱯᱷᱳᱱᱮᱫᱼᱟ, ᱱᱚᱝᱠᱟ", ᱢᱟᱱᱮ ᱩᱱᱟᱹᱜ ᱦᱟᱱᱰᱨᱮᱰᱥ ᱚᱯᱷ ᱦᱳᱣᱟᱴᱥᱚᱯ ᱠᱮᱜᱼᱟᱭ, 1000 ᱜᱚᱴᱟᱝ ᱦᱳᱣᱟᱴᱥᱚᱯ ᱠᱮᱜᱼᱟᱭ ᱧᱤᱫᱟᱹ 2ᱴᱟ 3ᱴᱟ, ᱜᱚᱴᱟ ᱧᱤᱫᱟᱹ ᱯᱷᱳᱱᱟᱭ, ᱦᱳᱣᱟᱴᱥᱚᱯᱟᱭ, ᱯᱷᱳᱱᱟᱭ, ᱦᱳᱣᱟᱴᱥᱚᱯᱟᱭ᱾ ᱢᱟᱱᱮ ᱤᱧ ᱵᱟᱹᱦᱩ ᱡᱟᱠᱮᱴ ᱵᱚᱦᱚᱜ ᱛᱟᱭ ᱠᱷᱟᱨᱟᱯ ᱪᱟᱵᱟᱭᱮᱱᱟ, ᱦᱮᱸ ᱪᱮ᱾ ᱛᱟᱨᱯᱚᱨᱮ ᱢᱮᱱ ᱠᱮᱜᱼᱟᱭ, "ᱥᱟᱞᱟ, ᱢᱟᱱᱮ ᱨᱟᱱ ᱠᱮᱫ ᱠᱚᱣᱟ ᱠᱚ ᱟᱵᱚ ᱱᱚᱰᱮ, ᱜᱩᱡᱩᱜ ᱠᱷᱚᱱ ᱵᱚ ᱵᱟᱧᱪᱟᱣ ᱠᱮᱫᱮᱭᱟ, ᱢᱟᱱᱮ ᱯᱩᱭᱥᱟᱹ ᱴᱟᱠᱟ ᱦᱚᱸ ᱵᱟᱵᱚ ᱰᱤᱢᱟᱱᱰ ᱞᱟᱜᱼᱟ, ᱦᱮᱸ ᱪᱮ᱾ ᱩᱱᱟᱹᱜ ᱫᱤᱱ 12-15 ᱫᱤᱱ ᱠᱚ ᱛᱟᱦᱮᱸᱭᱮᱱᱟ, ᱦᱮᱸ ᱪᱮ, ᱯᱩᱭᱥᱟᱹ ᱦᱚᱸ ᱵᱟᱵᱚ ᱰᱤᱢᱟᱱᱰ ᱞᱟᱜᱼᱟ", ᱢᱮᱛᱟᱹᱧᱟ, "ᱯᱩᱭᱥᱟᱹ ᱫᱚ ᱵᱟᱢ ᱠᱚᱭᱮᱫ ᱠᱚᱣᱟ, ᱟᱢᱟᱜ ᱢᱮᱦᱱᱚᱛ ᱟᱠᱟᱫ ᱟᱢ ᱚᱱᱟ ᱠᱷᱚᱨᱪᱚ ᱫᱚ, ᱟᱨ ᱱᱚᱰᱮ ᱟᱢ ᱟᱡ ᱡᱟᱶᱟᱭ ᱛᱮᱭᱟᱨ ᱥᱟᱱᱟᱭᱮᱫ ᱢᱮᱭᱟ᱾" ᱢᱮᱱᱠᱷᱟᱱ ᱤᱧ ᱵᱟᱹᱦᱩ ᱠᱚ ᱡᱮ ᱨᱤᱭᱮᱠᱴ ᱧᱚᱜ ᱮᱱᱟ, ᱨᱤᱭᱮᱠᱴ ᱚᱵᱷᱚᱨ ᱨᱤᱭᱮᱠᱴ ᱮᱱᱟᱭ᱾ 4-5 ᱢᱟᱹᱦᱱᱟᱹ ᱢᱟᱱᱮ ᱤᱧ ᱥᱟᱞᱟᱜ ᱮ ᱱᱮᱭᱟᱣ ᱮᱱᱟ, ᱱᱮᱭᱟᱣ ᱛᱟᱯᱟᱢ ᱦᱩᱭᱱᱟ ᱚᱲᱟᱜ ᱠᱚᱨᱮ, ᱥᱟᱢᱟᱱ ᱠᱚ ᱨᱟᱹᱯᱩᱫ ᱮᱱᱟ ᱟᱹᱰᱤ ᱰᱷᱮᱨ᱾ ᱜᱤᱫᱽᱨᱟᱹ ᱦᱚᱸ ᱵᱚᱦᱚᱜ, ᱟᱹᱞᱤᱧ ᱦᱟᱲᱟᱢ ᱵᱩᱲᱦᱤ ᱞᱤᱧ ᱱᱮᱭᱟᱣᱜ ᱠᱷᱟᱱ ᱫᱚ ᱩᱱᱤ ᱨᱟᱹᱜᱤ ᱛᱮ ᱥᱟᱢᱟᱱ ᱠᱚᱭ ᱫᱟᱞ ᱯᱚᱥᱟᱜ ᱠᱟᱜ ᱛᱟᱦᱮᱸᱫ᱾ ᱱᱚᱣᱟ ᱵᱤᱥᱚᱭ ᱛᱮ ᱪᱮᱫ ᱢᱮᱛᱟ ᱞᱤᱧᱟ, ᱦᱮᱸ ᱪᱮ? ᱛᱟᱨᱯᱚᱨᱮ ᱟᱠᱚ ᱚᱲᱟᱜ ᱠᱚᱞᱮ ᱪᱟᱞᱟᱣ ᱮᱱᱟ, ᱟᱠᱚ ᱚᱲᱟᱜ ᱠᱚᱨᱮᱞᱮ ᱢᱮᱛᱟᱫ ᱠᱚᱣᱟ, ᱱᱚᱝᱠᱟ ᱱᱚᱝᱠᱟ ᱢᱟᱹᱭ ᱱᱚᱝᱠᱟ ᱱᱚᱝᱠᱟᱭ ᱯᱷᱳᱱᱮᱫᱼᱟ ᱧᱤᱫᱟᱹ ᱜᱚᱴᱟ 3ᱴᱟ ᱫᱷᱟᱹᱵᱤᱡ, 2ᱴᱟ ᱫᱷᱟᱹᱵᱤᱡ ᱵᱟᱭ ᱡᱟᱹᱯᱤᱫ ᱦᱚᱪᱚ᱾ ᱟᱨ ᱩᱱᱟᱹᱜ ᱜᱮ ᱡᱩᱫᱤ ᱡᱟᱶᱟᱭᱚᱜ ᱥᱟᱱᱟᱭᱮ ᱠᱟᱱᱟ, ᱮᱱᱠᱷᱟᱱ ᱵᱟᱹᱜᱤᱱ ᱢᱟᱭ ᱟᱨ ᱟᱞᱮ ᱞᱮ ᱟᱹᱜᱩᱭᱟ᱾ ᱮᱱᱠᱷᱟᱱ ᱟᱡ ᱟᱭᱳ ᱦᱚᱸ, ᱩᱱᱤ ᱟᱡ ᱵᱟᱵᱟ ᱢᱟ ᱵᱩᱞ ᱜᱷᱟᱸᱡᱟᱲ ᱰᱟᱹᱠᱮ ᱠᱟᱱᱟᱭ, ᱩᱱᱤ ᱢᱟ ᱜᱚᱞᱴᱷᱟ ᱵᱟᱲᱟᱭ, ᱞᱩᱝᱜᱤ ᱢᱟᱱᱮ ᱪᱮᱫ ᱛᱟᱭ ᱫᱷᱩᱛᱤ ᱧᱩᱨ ᱟᱛᱮ᱾ ᱟᱨ ᱚᱸᱰᱮ ᱟᱡ ᱟᱭᱳ ᱩᱱᱤ ᱚᱱᱠᱟ ᱪᱮᱫ ᱞᱮᱠᱟ ᱩᱱᱤ ᱢᱮᱱᱟ, ᱟᱞᱮᱭᱤᱡ ᱦᱚᱯᱚᱱ ᱨᱮᱫᱚ ᱵᱟᱭ ᱱᱚᱝᱠᱟᱱᱟ ᱦᱟᱱᱠᱟᱱᱟ᱾ ᱟᱫᱚᱧ ᱢᱮᱛᱟᱭ ᱠᱟᱱᱟ, ᱜᱤᱫᱽᱨᱟᱹ ᱡᱚᱦᱚᱜ ᱢᱟ ᱛᱤᱥ ᱦᱚᱸ ᱵᱟᱭ ᱱᱚᱝᱠᱟ ᱠᱟᱱᱟ, ᱜᱤᱫᱽᱨᱟᱹ ᱡᱚᱦᱚᱜ ᱫᱚ ᱪᱮᱫ ᱮ ᱱᱚᱝᱠᱟᱱᱟ, ᱤᱧᱟᱹᱜ ᱜᱤᱫᱽᱨᱟᱹ ᱡᱚᱦᱚᱜ ᱫᱟᱹᱨᱭᱟᱹ ᱫᱚ ᱧᱩᱢᱚᱱ ᱞᱮᱱᱟᱧ ᱢᱮᱛᱟᱭ ᱠᱟᱱᱟ᱾ ᱵᱟᱝ, ᱚᱱᱠᱟᱛᱮ ᱩᱱᱠᱩ ᱟᱠᱚ ᱦᱚᱯᱚᱱ ᱮᱨᱟ ᱫᱚ ᱥᱟᱛᱚᱞ ᱜᱮᱠᱚ ᱞᱟᱹᱭ ᱠᱮᱫᱟ, ᱱᱚᱝᱠᱟ ᱱᱚᱝᱠᱟ ᱪᱮᱫ ᱮᱢ ᱢᱮᱛᱟ ᱠᱚᱣᱟ, ᱵᱟᱠᱚ ᱵᱩᱡᱷᱟᱹᱣ ᱞᱮᱱᱟ ᱪᱮ ᱵᱟᱠᱚ ᱟᱸᱡᱚᱢ ᱞᱮᱱᱟ᱾ ᱛᱟᱨᱯᱚᱨᱮ ᱱᱚᱝᱠᱟᱛᱮ ᱦᱩᱭᱮᱱᱟ᱾ ᱛᱟᱨᱯᱚᱨᱮ ᱧᱮᱞᱮ ᱠᱟᱹᱱᱟᱹᱧ ᱦᱟᱯᱮ ᱥᱮ ᱪᱤᱠᱟᱹᱜ ᱠᱟᱱᱟ᱾ ᱛᱟᱭᱱᱚᱢ ᱟᱥᱛᱮ ᱟᱥᱛᱮ ᱛᱤᱧ ᱴᱷᱤᱠᱟᱹ ᱤᱫᱤ ᱠᱮᱜᱼᱟ ᱡᱮ ᱩᱱᱤᱭᱟᱜ ᱛᱮ ᱠᱮᱨᱮᱠᱴᱟᱨ ᱞᱩᱡᱽ ᱤᱫᱤᱜ ᱠᱟᱱᱟ᱾ ᱡᱟᱦᱟᱸ ᱞᱮᱠᱟ ᱜᱮ ᱢᱮᱱ ᱵᱟᱲᱟ ᱠᱮᱜᱼᱟᱭ, ᱛᱟᱨᱯᱚᱨᱮ ᱚᱱᱠᱟᱭ ᱠᱟᱹᱢᱤ ᱤᱫᱤᱭᱮᱫ ᱛᱟᱦᱮᱱᱟ ᱥᱮ, ᱦᱚᱲ ᱠᱚ ᱥᱟᱞᱟᱜ ᱟᱸᱡᱚᱢ ᱤᱫᱤᱭᱮᱱᱟ ᱛᱟᱭ, ᱢᱟᱱᱮ ᱵᱟᱰᱟᱭᱚᱜ ᱠᱟᱱ ᱛᱟᱦᱮᱸᱫ ᱡᱮ ᱛᱮᱧᱟᱝ ᱥᱟᱹᱜᱟᱹᱭ ᱦᱚᱲ ᱠᱚ ᱥᱟᱞᱟᱜ ᱦᱚᱸ ᱱᱚᱝᱠᱟᱱᱟ᱾ ᱛᱟᱨᱯᱚᱨᱮ ᱟᱠᱚ ᱟᱹᱛᱩ ᱨᱮ ᱡᱩᱫᱤ ᱥᱟᱨᱵᱷᱮᱭᱮᱱᱟ, ᱮᱱᱠᱷᱟᱱ ᱟᱠᱚ ᱟᱹᱛᱩ ᱨᱮ ᱢᱤᱫᱴᱤᱡ ᱰᱟᱺᱜᱩᱣᱟᱹ ᱥᱚᱜ ᱢᱤᱫᱴᱤᱡ ᱠᱟᱭᱩᱢ ᱢᱮᱱᱛᱮ, ᱠᱟᱭᱩᱢ ᱴᱩᱰᱩ ᱢᱮᱱᱛᱮ ᱛᱟᱦᱮᱸ ᱠᱟᱱᱟᱭ, ᱩᱱᱤ ᱠᱚᱲᱟ ᱥᱟᱞᱟᱜ ᱟᱡᱟᱜ ᱫᱚ ᱞᱚᱵᱷ ᱮᱯᱷᱮᱭᱟᱨᱥ ᱛᱟᱦᱮᱸ ᱠᱟᱱᱟ ᱪᱮ᱾ ᱟᱨ ᱚᱸᱰᱮ ᱯᱟᱹᱨᱠᱟᱹᱣ ᱞᱮᱱᱟᱭ᱾ ᱛᱟᱨᱯᱚᱨᱮ ᱚᱠᱚᱭ ᱠᱚ ᱥᱟᱞᱟᱜ ᱟᱹᱰᱤ ᱰᱷᱮᱨ ᱚᱱᱠᱟ ᱫᱚ, ᱢᱟᱱᱮ ᱮᱴᱟᱜ ᱦᱚᱲᱟᱜ ᱫᱚ ᱵᱟᱝ ᱨᱮᱦᱚᱸ, ᱡᱟᱦᱟᱸᱭᱟᱜ ᱤᱧ ᱵᱟᱰᱟᱭᱟ ᱩᱱᱤᱧ ᱢᱮᱱᱮᱫᱼᱟ ᱪᱮ᱾ ᱛᱟᱨᱯᱚᱨᱮ ᱚᱱᱠᱟᱛᱮ ᱱᱚᱰᱮ ᱡᱟᱶᱟᱭ ᱟᱠᱟᱱᱟ᱾ ᱱᱩᱭ ᱫᱚ ᱢᱟᱱᱮ 1 ᱠᱷᱚᱱ 5 ᱠᱞᱟᱥ ᱫᱷᱟᱹᱵᱤᱡ ᱮ ᱯᱟᱲᱦᱟᱣ ᱮᱱᱟ, ᱟᱨᱦᱚᱸ ᱫᱚᱲᱦᱟ 1 ᱠᱞᱟᱥ ᱠᱷᱚᱱᱮ ᱵᱷᱚᱨᱛᱤ ᱨᱩᱣᱟᱹᱲ ᱮᱱᱟ᱾ ᱢᱟᱱᱮ ᱟᱹᱰᱤ ᱥᱤᱱᱤᱭᱟᱨ ᱢᱳᱥᱴ ᱜᱮᱭᱟ ᱱᱚᱣᱟ ᱠᱚᱨᱮ ᱫᱚ ᱪᱮ᱾ ᱟᱨ ᱱᱚᱣᱟ ᱥᱮᱠᱥ ᱠᱚᱨᱮ ᱫᱚ ᱢᱟᱲᱟᱝ ᱠᱷᱚᱱ ᱜᱮ ᱱᱚᱝᱠᱟ, ᱢᱟᱱᱮ ᱟᱡᱟᱜ ᱛᱮ ᱟᱹᱰᱤ ᱮᱠᱥᱯᱤᱨᱤᱭᱮᱱᱥ ᱢᱮᱱᱟᱜᱼᱟ ᱪᱮ᱾ ᱛᱚ ᱚᱱᱠᱟᱛᱮ ᱪᱚᱞᱚ ᱴᱷᱤᱠ ᱜᱮᱭᱟ, ᱚᱱᱟ ᱵᱟᱲᱟᱭ ᱤᱫᱤᱭᱮᱱᱟ ᱠᱟᱹᱦᱱᱤ ᱠᱚ, ᱱᱚᱝᱠᱟ ᱟᱡ ᱦᱚᱸ ᱵᱟᱹᱲᱤᱡ ᱜᱮᱭᱟ ᱢᱮᱱᱛᱮ᱾ ᱛᱟᱨᱯᱚᱨᱮ ᱢᱤᱫ ᱫᱤᱱ ᱤᱧ ᱢᱚᱴ ᱛᱮᱜᱤᱧ ᱢᱮᱛᱟᱭ ᱠᱟᱱᱟ, "ᱟᱪᱪᱷᱟ ᱢᱟᱹᱭ, ᱟᱢ ᱤᱧ ᱴᱷᱮᱱ ᱛᱟᱞᱟᱝ ᱡᱟᱶᱟᱭᱚᱜ ᱢᱮ, ᱤᱫᱤ ᱢᱤᱭᱟᱹᱧ", ᱚᱱᱠᱟᱭ ᱠᱟᱹᱱᱟᱹᱧ ᱢᱚᱴ ᱛᱮᱜᱮ᱾ ᱟᱫᱚᱭ ᱢᱮᱱᱮᱫᱼᱟ, "ᱟᱪᱪᱷᱟ ᱴᱷᱤᱠ ᱜᱮᱭᱟ", ᱛᱟᱢ ᱢᱮᱛᱟᱭ ᱫᱤᱧ, "ᱛᱤᱥ ᱞᱟᱝ ᱵᱟᱯᱞᱟᱜᱼᱟ ᱛᱚᱵᱮᱧ ᱢᱮᱛᱟᱭ ᱠᱟᱱᱟ᱾ ᱛᱟᱭᱱᱚᱢ, ᱟᱪᱪᱷᱟ, ᱢᱮᱱᱮᱫᱼᱟ, ᱴᱟᱭᱤᱢ ᱦᱟᱸᱜ ᱤᱧ ᱱᱮᱰᱟᱧ ᱞᱟᱹᱭᱟᱢ ᱠᱟᱱᱟ᱾" ᱫᱚᱲᱦᱟ ᱛᱟᱭᱱᱚᱢ ᱱᱮᱰᱟ ᱫᱤᱱ ᱥᱮᱴᱮᱨᱮᱱ ᱠᱷᱟᱱ ᱛᱟᱭᱱᱚᱢ ᱢᱤᱛᱟᱹᱧ ᱠᱟᱱᱟ, "ᱤᱧ ᱫᱚ ᱵᱟᱹᱧ ᱛᱮᱧᱟᱝ, ᱟᱢ ᱴᱷᱮᱱ ᱵᱟᱹᱧ ᱡᱟᱶᱟᱭᱚᱜᱼᱟ᱾" ᱟᱫᱚᱧ ᱢᱮᱛᱟᱭ ᱠᱟᱱᱟ, "ᱤᱧ ᱴᱷᱮᱱ ᱵᱟᱢ ᱡᱟᱶᱟᱭᱚᱜᱼᱟ? ᱤᱧ ᱯᱮᱨᱟᱢ ᱫᱩᱞᱟᱹᱲᱤᱧ ᱠᱟᱱᱟ, ᱩᱱᱟᱹᱜ ᱡᱳᱨ ᱟᱢ ᱦᱚᱲ ᱞᱮᱠᱟᱢ ᱧᱮᱞᱤᱧ ᱠᱟᱱᱟ?" ᱟᱫᱚ ᱱᱟ ᱵᱟᱹᱧ ᱡᱟᱶᱟᱭᱚᱜᱼᱟ, ᱠᱷᱟᱹᱞᱤ ᱜᱮᱭᱟ ᱚᱱᱟ ᱠᱚᱫᱚ᱾ ᱟᱫᱚᱧ ᱢᱮᱛᱟᱭ ᱠᱟᱱᱟ, "ᱠᱷᱟᱹᱞᱤ ᱜᱮ ᱠᱷᱟᱱ ᱱᱚᱰᱮ ᱪᱮᱫᱟᱜ ᱮᱢ ᱩᱱᱟᱹᱜ ᱫᱤᱱᱮᱢ ᱣᱟᱴᱥᱮᱯᱮᱜᱼᱟ, ᱪᱮᱫᱟᱜ ᱮᱢ ᱯᱷᱳᱱᱤᱧ ᱠᱟᱱᱟ, ᱪᱮᱫᱟᱜ ᱦᱟᱱᱟ ᱱᱚᱣᱟᱢ ᱢᱤᱛᱟᱹᱧ ᱠᱟᱱᱟ, ᱱᱚᱝᱠᱟ ᱮᱢᱟᱱ ᱛᱮᱢᱟᱱ, ᱦᱮᱸ ᱥᱮ?" ᱟᱨ ᱢᱮᱱᱮᱫᱼᱟ, "ᱵᱟᱝᱟ, ᱱᱚᱣᱟ ᱠᱚᱫᱚ ᱴᱟᱭᱤᱢ ᱯᱟᱥ, ᱤᱧ ᱫᱚ ᱟᱢ ᱥᱟᱞᱟᱜ ᱥᱮᱠᱥᱩᱣᱟᱞ ᱮᱱᱡᱚᱭ ᱥᱟᱱᱟᱧ ᱠᱟᱱ ᱛᱟᱦᱮᱸᱫ, ᱢᱟᱱᱮ ᱤᱧ ᱫᱚ ᱤᱧ ᱡᱟᱶᱟᱭ ᱵᱟᱭ ᱥᱮᱠᱥᱤᱧ ᱠᱷᱟᱹᱛᱤᱨ ᱛᱮ ᱟᱢ ᱥᱟᱞᱟᱜ ᱥᱮᱠᱥ ᱥᱟᱱᱟ ᱠᱤᱫᱤᱧᱟ᱾" ᱟᱫᱚᱧ ᱢᱮᱛᱟᱭ ᱠᱟᱱᱟ, "ᱠᱷᱟᱛᱟᱨᱱᱟᱠ ᱦᱚᱲ ᱠᱟᱱᱟᱢ ᱥᱟᱞᱟ, ᱱᱚᱣᱟ ᱱᱩᱱᱟᱹᱜ ᱰᱮᱧᱡᱟᱨ ᱦᱚᱲ ᱠᱟᱱᱟᱢ ᱟᱢ, ᱥᱮᱠᱥ ᱵᱟᱠᱷᱨᱟ ᱡᱟᱦᱟᱱᱟᱜ ᱜᱮᱢ, ᱡᱟᱦᱟᱸᱭ ᱥᱟᱞᱟᱜ ᱜᱮ ᱡᱟᱦᱟᱸ ᱞᱮᱠᱟ ᱜᱮᱢ ᱵᱮᱵᱚᱦᱟᱨ ᱫᱟᱲᱮᱭᱟᱜᱼᱟ᱾" ᱢᱮᱛᱟᱭ ᱠᱟᱱᱟ, "ᱟᱢ ᱧᱮᱞ ᱢᱮ, ᱤᱧ ᱟᱢ ᱥᱛᱨᱤ ᱟᱠᱟᱨ ᱛᱤᱧ ᱧᱟᱢ ᱫᱟᱲᱮᱭᱟᱢᱟ, ᱧᱮᱞ ᱫᱟᱲᱮᱭᱟᱢᱟᱹᱧ, ᱵᱟᱯᱞᱟ ᱫᱟᱲᱮᱭᱟᱜᱼᱟᱹᱧ, ᱮᱢᱟᱱ ᱫᱟᱲᱮᱭᱟᱜᱼᱟᱹᱧ, ᱚᱱᱟ ᱯᱚᱨᱮ ᱡᱟᱦᱟᱱᱟᱜ ᱤᱧ ᱪᱤᱠᱟᱹ ᱫᱟᱲᱮᱭᱟᱜᱼᱟ, ᱚᱱᱟ ᱫᱚ ᱟᱞᱟᱜᱽ ᱠᱟᱛᱷᱟ ᱠᱟᱱᱟ᱾ ᱟᱢ ᱵᱟᱯᱞᱟ ᱫᱚ ᱪᱷᱚᱲᱚ, ᱚᱱᱟ ᱥᱮᱠᱥ ᱵᱟᱠᱷᱨᱟ ᱤᱧ ᱩᱱᱟᱹᱜ ᱫᱤᱱ ᱠᱷᱚᱱᱮᱢ ᱯᱷᱳᱱᱟᱹᱧ ᱠᱟᱱᱟ?" ᱛᱟᱨᱯᱚᱨᱮ ᱠᱟᱛᱷᱟ ᱱᱚᱝᱠᱟ ᱚᱯᱚᱴ ᱤᱫᱤᱭᱮᱱᱟ ᱥᱮ᱾ ᱛᱟᱭᱱᱚᱢ ᱧᱮᱞ ᱠᱮᱫᱮᱭᱟ, ᱩᱱᱤ ᱫᱚ ᱮᱠᱪᱩᱭᱮᱞᱤ ᱡᱟᱶᱟᱭᱚᱜ ᱠᱚᱫᱚ ᱵᱟᱭ ᱥᱟᱱᱟᱭᱮ ᱠᱟᱱ ᱛᱟᱦᱮᱸᱫ᱾ ᱩᱱᱤ ᱫᱚ ᱥᱮᱠᱥᱩᱣᱟᱞ ᱯᱨᱚᱵᱞᱮᱢ, ᱥᱮᱠᱥ ᱨᱮᱱᱟᱜ ᱛᱟᱭ ᱩᱱᱟᱹᱜ ᱡᱳᱨ ᱰᱤᱡᱟᱭᱟᱨ ᱛᱟᱦᱮᱸ ᱠᱟᱱᱟ, ᱩᱱᱟᱹᱜ ᱠᱨᱮᱡᱤ ᱟᱨ ᱩᱱᱟᱹᱜ ᱠᱤᱭᱩᱨᱤᱭᱟᱥ ᱛᱟᱦᱮᱸ ᱠᱟᱱᱟ, ᱵᱟᱵᱟᱨᱮ, ᱤᱧ ᱵᱟᱹᱧ ᱴᱷᱤᱠᱟᱹ ᱠᱟᱱ ᱛᱟᱦᱮᱸᱫ᱾ ᱛᱟᱭᱚᱢ ᱢᱟᱱᱮ ᱥᱮᱠᱥ ᱵᱟᱭ ᱧᱟᱢ ᱠᱮᱫ ᱠᱷᱟᱱ ᱛᱟᱭᱱᱚᱢ ᱟᱹᱰᱤ ᱰᱮᱧᱡᱟᱨ ᱮ ᱨᱟᱹᱜᱤᱭᱟᱫ ᱫᱤᱧᱟ ᱛᱟᱦᱮᱱ᱾ ᱩᱱᱤ ᱚᱸᱰᱮ ᱱᱚᱝᱠᱟᱭᱮᱱᱟ, ᱢᱟᱱᱮ ᱩᱱᱤ ᱛᱟᱦᱮᱱ ᱫᱩᱥᱢᱟᱱ ᱤᱫᱤᱭᱮᱱᱟ ᱤᱧ ᱥᱟᱞᱟᱜ᱾ ᱛᱟᱨᱯᱚᱨᱮ ᱩᱱᱤ ᱵᱤᱥᱚᱭ ᱛᱮ ᱟᱹᱰᱤ ᱰᱷᱮᱨ ᱤᱧ ᱪᱷᱟᱱᱵᱤᱱ ᱠᱮᱜᱼᱟ᱾ ᱢᱤᱫᱴᱤᱡ ᱴᱨᱟᱠᱴᱚᱨ ᱨᱮ ᱞᱟᱜᱟᱭᱟ, ᱫᱟᱫᱟ ᱦᱤᱞᱤ ᱟᱠᱟᱱᱟᱭ᱾ ᱩᱱᱤ ᱠᱚᱲᱟᱭ ᱢᱮᱱᱟ, "ᱵᱟᱹᱨᱤᱲ ᱵᱟᱹᱦᱩ ᱥᱟᱞᱟᱜ ᱫᱚ ᱟᱹᱰᱤ ᱫᱤᱱ ᱠᱷᱚᱱ ᱞᱤᱧ ᱥᱮᱠᱥᱮᱫ ᱛᱟᱦᱮᱸᱫ᱾" ᱟᱫᱚᱧ ᱢᱮᱛᱟᱭ ᱠᱟᱱᱟ, ᱟᱹᱞᱤᱧᱟᱜ ᱥᱟᱹᱜᱟᱹᱭ ᱛᱟᱦᱮᱸ ᱠᱟᱱᱟ᱾ ᱟᱫᱚᱧ ᱢᱮᱛᱟᱭ ᱠᱟᱱᱟ, "ᱥᱟᱞᱟ ᱥᱟᱹᱜᱟᱹᱭ ᱛᱟᱦᱮᱸ ᱠᱟᱱᱟ, ᱵᱞᱮᱰ ᱥᱟᱢᱱᱮ ᱢᱮᱱ ᱫᱟᱲᱮᱭᱟᱜᱼᱟ?" ᱩᱱᱤ ᱵᱞᱮᱰ ᱥᱟᱢᱱᱮ ᱨᱮᱦᱚᱸ ᱢᱮᱱ ᱠᱮᱫᱟ, ᱦᱚᱸ ᱛᱟᱦᱮᱸ ᱠᱟᱱᱟ᱾ ᱛᱟᱨᱯᱚᱨᱮ ᱚᱱᱟ ᱯᱚᱨᱮ ᱚᱱᱟ ᱦᱩᱭᱱᱟ, ᱪᱮᱫ ᱪᱟᱞᱟᱣᱮᱱᱟ᱾ ᱛᱟᱨᱯᱚᱨᱮ ᱢᱤᱫ ᱫᱤᱱ ᱟᱠᱚ ᱥᱮᱫ ᱤᱧ ᱪᱟᱞᱟᱜ ᱠᱟᱱ ᱛᱟᱦᱮᱸᱫ, ᱤᱧ ᱜᱤᱫᱽᱨᱟᱹ ᱟᱠᱚ ᱥᱮᱫ ᱨᱮᱱ ᱡᱚᱢᱟᱜ ᱤᱧ ᱠᱤᱨᱤᱧ ᱵᱟᱲᱟ ᱟᱠᱚᱣᱟ ᱡᱟᱣᱜᱮ᱾ ᱤᱱᱟᱹ ᱦᱤᱞᱳᱜ ᱦᱚᱸ ᱵᱚᱲᱚ ᱵᱟᱯᱟ, ᱵᱚᱲᱚ ᱵᱟᱯᱟ ᱠᱚ ᱢᱤᱛᱟᱹᱧ ᱠᱟᱱᱟ, "ᱟᱪᱪᱷᱟ, ᱡᱚᱢᱟᱜ ᱯᱮ ᱡᱚᱢᱟ?" "ᱦᱮᱸ, ᱡᱚᱢᱟᱜ ᱞᱮ ᱡᱚᱢᱟ᱾" ᱠᱤᱨᱤᱧᱮᱫ ᱠᱚᱣᱟᱧ᱾ ᱛᱟᱨᱯᱚᱨᱮ ᱢᱤᱛᱟᱹᱧ ᱠᱟᱱᱟ ᱠᱚ, "ᱵᱚᱲᱚ ᱵᱟᱯᱟ, ᱤᱧ ᱦᱚᱯᱚᱱ ᱟᱭᱳ ᱛᱤᱥᱮᱢ ᱤᱫᱤᱭᱟ?" ᱟᱫᱚᱧ ᱢᱮᱛᱟᱭ ᱠᱟᱱᱟ, "ᱟᱢ ᱦᱚᱯᱚᱱ ᱟᱭᱳ ᱢᱟᱱᱮ ᱪᱮᱫ? ᱚᱠᱚᱭ? ᱵᱟᱹᱨᱤᱲ ᱵᱟᱹᱦᱩ?" ᱢᱮᱱᱮᱫᱼᱟᱹᱧ, "ᱛᱤᱥᱮᱢ ᱤᱫᱤᱭᱟ?" ᱟᱫᱚᱧ ᱢᱮᱛᱟᱭ ᱠᱟᱱᱟ, "ᱪᱮᱫ ᱟᱢ ᱦᱚᱯᱚᱱ ᱟᱭᱳ ᱫᱚ ᱯᱩᱥᱤ ᱦᱚᱯᱚᱱ ᱠᱟᱱᱟᱭ ᱡᱮᱧ ᱤᱫᱤ ᱟᱹᱜᱩᱭᱮᱭᱟ?" ᱱᱚᱰᱮᱧ ᱢᱮᱛᱟᱭ ᱠᱟᱱᱟ᱾ ᱟᱡ ᱡᱟᱶᱟᱭᱚᱜ ᱥᱟᱱᱟᱭᱮ ᱠᱷᱟᱱ ᱫᱚ ᱵᱟᱭ ᱵᱟᱹᱜᱤᱱ ᱠᱟᱱᱟ ᱟᱢ ᱠᱟᱠᱟ ᱴᱷᱮᱱ᱾ ᱵᱟᱹᱜᱤᱱ ᱢᱟᱭ, ᱟᱠᱚ ᱚᱲᱟᱜ ᱨᱮ ᱛᱟᱦᱮᱱᱟ, ᱟᱠᱚ ᱚᱲᱟᱜ ᱠᱷᱚᱱ ᱞᱮ ᱟᱹᱜᱩᱭᱮᱭᱟ ᱪᱮ ᱱᱚᱝᱠᱟᱧ ᱟᱹᱜᱩᱭᱮᱭᱟ? ᱟᱪᱪᱷᱟ, ᱢᱩᱥᱠᱤᱞ ᱠᱟᱛᱷᱟ, ᱡᱟᱶᱟᱭᱚᱜ ᱥᱟᱱᱟᱭᱮ ᱠᱟᱱᱟ ᱪᱮ ᱪᱮᱫ? ᱛᱟᱭᱱᱚᱢ ᱚᱱᱮ ᱢᱟᱱᱮ, ᱟᱫᱚ ᱚᱱᱠᱟᱛᱮ ᱤᱧᱟᱹᱜ ᱢᱟᱭᱤᱱᱰ ᱨᱮ ᱱᱚᱝᱠᱟ ᱦᱩᱭᱱᱟ, ᱥᱮ ᱱᱩᱭ ᱛᱤᱱᱟᱹᱜ ᱪᱮ ᱵᱟᱰᱟᱭᱟ ᱱᱩᱭ ᱵᱮᱥᱤ᱾ ᱩᱱᱤ ᱜᱤᱫᱽᱨᱟᱹᱧ ᱢᱮᱛᱟᱭ ᱠᱟᱱᱟ, "ᱟᱪᱪᱷᱟ, ᱟᱢ ᱦᱚᱯᱚᱱ ᱟᱭᱳ ᱫᱚ ᱟᱨ ᱚᱠᱚᱭ ᱠᱚᱴᱷᱮᱱ ᱡᱟᱶᱟᱭᱚᱜ ᱥᱟᱱᱟᱭᱟ?" ᱛᱟᱭᱱᱚᱢ ᱩᱱᱤ ᱚᱱᱠᱟᱱ ᱚᱱᱠᱟᱱ ᱧᱩᱛᱩᱢ ᱠᱚᱭ ᱞᱟᱹᱭ ᱠᱮᱜᱼᱟ, ᱤᱧᱟᱹᱜ ᱫᱚ ᱵᱚᱦᱚᱜ ᱠᱚ ᱦᱮᱝ ᱞᱮᱵᱲᱟᱭᱮᱱᱟ᱾ ᱢᱮᱱᱮᱫᱼᱟᱭ, ᱢᱤᱫᱴᱤᱡ ᱟᱠᱚ ᱥᱮᱫ ᱨᱮ ᱢᱤᱫᱴᱤᱡ, ᱢᱟᱱᱮ ᱟᱹᱛᱩ ᱯᱟᱲᱟᱜᱼᱟ ᱟᱦᱟᱨ ᱠᱚᱪᱟ᱾ ᱟᱦᱟᱨ ᱠᱚᱪᱟ ᱨᱤᱱᱤᱡ ᱢᱤᱫᱴᱤᱡ ᱦᱚᱲᱟᱜ ᱧᱩᱛᱩᱢᱮ ᱢᱮᱱ ᱠᱮᱜᱼᱟ, ᱩᱱᱤᱭᱟᱜ ᱮ ᱠᱷᱚᱱ ᱧᱩᱛᱩᱢ ᱮᱦᱚᱵ ᱟᱠᱟᱱᱟ᱾ ᱟᱨ ᱯᱟᱨᱴᱤᱠᱩᱞᱟᱨ ᱩᱱᱤ ᱢᱮᱱᱛᱮ ᱜᱤᱫᱽᱨᱟᱹ ᱠᱚ ᱞᱟᱹᱭᱮᱜᱼᱟ, ᱛᱟᱭᱱᱚᱢ ᱟᱡ ᱢᱮᱛᱟᱭ ᱠᱟᱱᱟ, "ᱚᱠᱚᱭ?" "ᱟᱪᱪᱷᱟ, ᱩᱱᱤ ᱜᱤᱫᱽᱨᱟᱹ ᱦᱚᱸ ᱮ ᱠᱷᱚᱱ ᱧᱩᱛᱩᱢ ᱮᱦᱚᱵ ᱟᱠᱟᱱᱟ?" ᱚᱦᱚ, ᱤᱧ ᱢᱮᱱᱟ, ᱱᱩᱭ ᱴᱷᱮᱱ ᱢᱟ ᱥᱮᱫᱟᱭ ᱟᱡ ᱴᱮᱞᱚᱨᱤᱝ ᱮ ᱪᱮᱫᱚᱜ ᱠᱟᱱ ᱛᱟᱦᱮᱸᱫ, ᱤᱧ ᱢᱮᱛᱟᱭ ᱠᱟᱱᱟ᱾ ᱦᱳᱭ ᱠᱚ ᱢᱮᱱᱮᱫᱼᱟ ᱩᱱᱤ ᱜᱮ᱾ ᱛᱟᱨᱯᱚᱨᱮᱧ ᱢᱮᱛᱟ ᱠᱚ ᱠᱟᱱᱟ, ᱟᱨ ᱩᱱᱤ ᱢᱟ ᱨᱮᱠ ᱠᱚᱭ ᱛᱮᱭᱟᱨ ᱟᱠᱟᱫ ᱠᱚᱣᱟ, ᱦᱮᱸ ᱪᱮ᱾ ᱛᱟᱨᱯᱚᱨᱮ ᱜᱟᱹᱰᱤ ᱠᱚ ᱛᱟᱭ ᱛᱟᱦᱮᱸ ᱠᱟᱱᱟ, ᱜᱤᱫᱽᱨᱟᱹ ᱤᱫᱤ ᱟᱹᱜᱩᱭᱟ ᱥᱠᱩᱞ ᱠᱚ ᱮᱢᱟᱱ ᱠᱚ᱾ ᱦᱳᱭ ᱠᱚ ᱢᱮᱱᱮᱫᱼᱟ ᱩᱱᱤ ᱜᱮ᱾ ᱟᱫᱚᱧ ᱢᱮᱛᱟ ᱠᱚ ᱠᱟᱱᱟ, ᱚᱱᱟ ᱜᱟᱹᱰᱤ ᱠᱚᱢᱟ ᱱᱮᱛᱟᱨ ᱢᱟ ᱟᱨᱦᱚᱸ ᱮᱴᱟᱜᱟᱜ ᱜᱟᱹᱰᱤ ᱠᱤᱨᱤᱧ ᱟᱠᱟᱫᱼᱟ, ᱠᱟᱨ ᱞᱮᱠᱟᱱᱟᱜ ᱡᱟᱭᱞᱚ ᱪᱮᱫ᱾ ᱚᱱᱠᱟᱭᱮᱫᱼᱟ ᱠᱚ, ᱦᱳᱭ ᱩᱱᱤ ᱜᱮ᱾ ᱟᱫᱚᱧ ᱢᱮᱛᱟ ᱠᱚ ᱠᱟᱱᱟ, ᱩᱱᱤ ᱢᱟ ᱵᱟᱲᱟᱭᱟᱹᱧ, ᱱᱚᱰᱮ ᱟᱠᱚᱣᱟᱜ ᱦᱚᱸ ᱫᱚᱠᱟᱱ ᱢᱮᱱᱟᱜᱼᱟ, ᱟᱠᱚᱣᱟᱜ ᱫᱚᱠᱟᱱ ᱨᱮᱫᱚ, ᱱᱤᱡᱮᱨᱟᱜ ᱫᱚᱠᱟᱱ ᱨᱮᱫᱚ ᱩᱱᱤ ᱥᱤᱜᱨᱮᱴ ᱵᱟᱭ ᱧᱩᱭᱟ, ᱱᱚᱰᱮ ᱥᱤᱜᱨᱮᱴ ᱧᱩᱭ ᱦᱤᱡᱩᱜᱼᱟ, ᱧᱮᱞ ᱟᱠᱟᱫᱮᱭᱟ᱾ ᱤᱧ ᱦᱚᱸ ᱪᱤᱠᱟᱹᱛᱮ ᱡᱟᱦᱟᱱᱟᱜ ᱠᱚᱧ ᱠᱤᱨᱤᱧ ᱵᱟᱲᱟᱭᱟ ᱛᱚ ᱦᱮᱡ ᱠᱟᱛᱮᱫ, ᱦᱮᱸ ᱪᱮ᱾ ᱤᱧ ᱦᱚᱧ ᱧᱮᱞ ᱟᱠᱟᱫᱮᱭᱟ, ᱟᱹᱰᱤ ᱫᱷᱟᱣ ᱤᱧ ᱵᱟᱰᱟᱭ ᱟᱠᱟᱫᱮᱭᱟ, ᱚᱸᱰᱮ ᱦᱤᱡᱩᱜᱼᱟᱭ ᱥᱤᱜᱨᱮᱴ᱾ ᱟᱫᱚ ᱢᱮᱱᱟ, ᱱᱩᱭ ᱦᱚᱲ ᱟᱠᱚ ᱚᱲᱟᱜ ᱨᱮ ᱥᱤᱜᱨᱮᱴ ᱢᱮᱱᱟᱜᱼᱟ, ᱟᱡ ᱱᱤᱡᱮ ᱮᱠᱫᱚᱢ ᱥᱤᱜᱨᱮᱴ ᱧᱩ ᱨᱮᱱᱟᱜ ᱠᱟᱱᱟ, ᱜᱟᱰᱰᱟ ᱜᱟᱰᱰᱟᱭ ᱠᱤᱨᱤᱧ ᱫᱟᱲᱮᱭᱟᱜᱼᱟ, ᱱᱩᱠᱩ ᱴᱷᱮᱱ ᱦᱮᱡ ᱠᱟᱛᱮ ᱥᱤᱜᱨᱮᱴ ᱧᱩᱭᱟ᱾ ᱟᱫᱚᱧ ᱢᱮᱛᱟᱭ ᱠᱟᱱᱟ, ᱩᱱᱤ ᱢᱟ ᱦᱚᱧᱦᱟᱨ ᱟᱠᱟᱫᱮᱭᱟ, ᱪᱤᱠᱟᱹᱛᱮ ᱟᱠᱚ ᱦᱮᱢᱵᱨᱚᱢ ᱦᱚᱲ ᱠᱟᱱᱟ ᱠᱚ᱾ ᱟᱫᱚ ᱜᱤᱫᱽᱨᱟᱹ ᱠᱚᱠᱚ ᱢᱮᱱᱮᱫᱼᱟ, ᱚᱱᱟ ᱫᱚ ᱱᱤᱡᱮᱨ ᱚᱲᱟᱜ ᱦᱚᱲ ᱫᱚᱠᱚ ᱵᱟᱝ ᱠᱟᱱᱟ, ᱦᱚᱸ ᱯᱟᱹᱨᱤᱥᱤᱭᱟᱹ ᱫᱚ ᱦᱩᱭᱩᱜᱼᱟ᱾ ᱟᱫᱚ ᱪᱤᱠᱟᱹ ᱯᱟᱹᱨᱤᱥᱤᱭᱟᱹ ᱦᱩᱭᱩᱜ ᱨᱮᱦᱚᱸ ᱛᱚ ᱦᱚᱧᱦᱟᱨᱮ ᱥᱟᱹᱜᱟᱹᱭ ᱟᱠᱟᱫᱟ᱾ ᱢᱮᱱᱮᱫᱼᱟ ᱠᱚ, ᱵᱚᱲᱚ ᱵᱟᱯᱟ ᱩᱱᱤ ᱫᱚ ᱦᱚᱲ ᱠᱚᱠᱚ ᱛᱟᱦᱮᱱ ᱠᱷᱟᱱ ᱢᱮᱱᱮᱫᱼᱟ ᱫᱚᱦᱚᱣᱟᱭᱟᱭ, ᱟᱨ ᱮᱠᱞᱟ ᱡᱚᱦᱚᱜ ᱫᱚ ᱛᱤᱨᱮ ᱥᱟᱵᱟᱭᱟ᱾ ᱟᱫᱚᱧ ᱢᱮᱛᱟ ᱠᱚ ᱠᱟᱱᱟ, ᱱᱚᱣᱟ ᱠᱚ ᱟᱪᱪᱷᱟ ᱟᱯᱮ ᱯᱮ ᱧᱮᱞ ᱵᱟᱲᱟ ᱟᱠᱟᱫᱟ? ᱢᱮᱱᱮᱫᱼᱟ ᱠᱚ, ᱱᱚᱰᱮ ᱱᱚᱜᱼᱚ ᱱᱚᱛᱮ ᱨᱮ, ᱢᱟᱱᱮ ᱚᱱᱟ ᱥᱠᱩᱞ ᱢᱮᱱᱟᱜᱼᱟ ᱵᱩᱲᱦᱤᱜᱚᱲᱟ, ᱚᱸᱰᱮ ᱚᱱᱛᱮ ᱨᱮ, ᱢᱟᱱᱮ ᱱᱚᱰᱮ ᱠᱤᱱ ᱧᱟᱯᱟᱢᱟ, ᱱᱚᱣᱟ ᱵᱷᱤᱛᱟᱹᱨ ᱨᱮᱠᱤᱱ ᱵᱚᱞᱚᱱᱟ ᱠᱤᱱ ᱢᱮᱱᱮᱫᱼᱟ, ᱟᱨ ᱤᱡ ᱛᱮ ᱢᱮᱱᱛᱮ ᱠᱤᱱ ᱵᱚᱞᱚᱱᱟ᱾ ᱟᱨ ᱤᱧ ᱢᱮᱛᱟᱭ ᱠᱟᱱᱟ, ᱟᱢ ᱠᱟᱠᱟ ᱫᱚ ᱵᱟᱭ ᱫᱷᱚᱨᱟᱣ ᱟᱠᱟᱫᱼᱟ? ᱤᱧ ᱠᱟᱠᱟ ᱫᱚ ᱦᱟᱱᱛᱮ ᱯᱷᱳᱱ ᱥᱟᱵ ᱠᱟᱛᱮ ᱪᱟᱞᱟᱜᱼᱟᱭ, ᱩᱢᱩᱜ ᱠᱚ ᱦᱮᱡ ᱠᱚ ᱡᱚᱦᱚᱜ᱾ ᱟᱨ ᱱᱚᱰᱮ ᱜᱤᱫᱽᱨᱟᱹ ᱫᱚ ᱤᱧᱤᱧ ᱵᱷᱩᱞᱟᱹᱣ ᱵᱟᱲᱟ ᱠᱚᱣᱟ, ᱟᱨ ᱩᱱᱤ ᱫᱚ ᱦᱤᱡᱩᱜᱼᱟᱭ, ᱩᱱᱤ ᱱᱟᱦᱟᱜ ᱡᱟᱦᱟᱸᱭ ᱛᱟᱭ ᱦᱚᱧᱦᱟᱨᱟᱭ, ᱟᱨ ᱱᱚᱛᱮ ᱨᱮᱠᱤᱱ ᱵᱚᱞᱚᱱᱟ ᱚᱱᱟ ᱜᱟᱡᱟᱲ ᱥᱮᱫ ᱨᱮ, ᱟᱨ ᱤᱡ ᱛᱮ ᱞᱮᱠᱟ ᱠᱤᱱ ᱵᱚᱞᱚᱱᱟ᱾ ᱟᱫᱚ ᱩᱱᱤ ᱜᱤᱫᱽᱨᱟᱹᱧ ᱢᱮᱛᱟᱭ ᱠᱟᱱᱟ, ᱪᱮᱫ ᱠᱤᱱ ᱪᱤᱠᱟᱹᱭᱟ? ᱤᱡ ᱫᱚ ᱪᱚᱝ ᱵᱚᱲᱚ ᱵᱟᱵᱟ, ᱟᱞᱮ ᱢᱟ ᱵᱟᱞᱮ ᱧᱮᱧᱮᱞᱟ, ᱞᱟᱡᱟᱣ ᱯᱟᱲᱟ, ᱤᱡ ᱠᱚᱛᱮ ᱠᱤᱱ ᱫᱩᱲᱩᱵ ᱮᱢᱟᱱ ᱠᱚᱜᱼᱟ᱾ ᱟᱫᱚ ᱢᱮᱛᱟᱭ ᱠᱟᱱᱟ, ᱩᱱᱤ ᱦᱚᱧᱦᱟᱨ ᱥᱟᱞᱟᱜ ᱮ ᱫᱩᱲᱩᱵ ᱠᱚᱜᱼᱟ ᱤᱡ ᱠᱚᱛᱮ ᱦᱚᱸ, ᱫᱩᱲᱩᱵ ᱠᱚᱜᱼᱟ ᱠᱤᱱ ᱱᱚᱛᱮ ᱟᱹᱰᱤ ᱜᱷᱟᱹᱲᱤᱡ ᱠᱤᱱ ᱛᱟᱦᱮᱱᱟ᱾ ᱛᱟᱨᱯᱚᱨᱮ ᱦᱟᱹᱱᱤ ᱦᱚᱸ ᱟᱡ ᱵᱟᱵᱟ ᱦᱚᱸ ᱢᱤᱫ ᱫᱷᱟᱣ ᱦᱮᱡ ᱠᱚᱜ ᱜᱮᱭᱟ, ᱢᱟᱱᱮ ᱟᱡ ᱡᱟᱶᱟᱭ ᱦᱮᱡ ᱠᱚᱜ ᱜᱮᱭᱟ, ᱩᱱᱤ ᱦᱚᱸ ᱢᱤᱫ ᱫᱷᱟᱣ ᱫᱚ ᱢᱟᱱᱮ ᱦᱟᱱᱛᱮ ᱪᱟᱞᱟᱣ ᱠᱚᱜᱼᱟᱭ, ᱯᱷᱳᱱ ᱠᱚᱛᱮ ᱜᱚᱞᱯᱚ ᱠᱚᱜᱼᱟᱭ ᱮᱴᱟᱜ ᱦᱚᱲ ᱠᱚ ᱥᱟᱞᱟᱜ, ᱟᱨ ᱢᱤᱫ ᱫᱷᱟᱣ ᱫᱚ ᱩᱱᱤ ᱦᱚᱸ ᱵᱟᱭ ᱵᱟᱲᱟᱭ ᱡᱚᱝᱟᱜᱼᱟ ᱪᱮ᱾ ᱛᱟᱨᱯᱚᱨᱮ ᱢᱮᱛᱟᱭ ᱠᱟᱱᱟ, ᱛᱟᱨᱯᱚᱨᱮ ᱪᱮᱫ ᱞᱮᱠᱟ ᱚᱰᱚᱠᱚᱜᱼᱟ ᱠᱤᱱ ᱟᱨᱦᱚᱸ ᱱᱚᱛᱮ ᱜᱮ? ᱵᱟᱝᱟ, ᱠᱚᱲᱟ ᱫᱚ ᱢᱮᱱᱟᱜ ᱠᱚ ᱱᱚᱝᱠᱟᱛᱮ ᱪᱟᱞᱟᱣ ᱠᱟᱛᱮ ᱦᱟᱱᱛᱮ ᱚᱰᱚᱠᱚᱜᱼᱟᱭ, ᱦᱟᱱᱛᱮ ᱥᱟᱦᱟᱜᱼᱟᱭ, ᱟᱨ ᱠᱩᱲᱤ ᱫᱚ ᱱᱚᱛᱮ ᱦᱮᱡ ᱨᱩᱣᱟᱹᱲᱚᱜᱼᱟᱭ᱾ ᱟᱫᱚᱧ ᱢᱮᱛᱟ ᱠᱚ ᱠᱟᱱᱟ, ᱱᱚᱝᱠᱟ ᱠᱟᱛᱷᱟ, ᱟᱹᱰᱤ ᱢᱩᱥᱠᱤᱞ ᱠᱟᱛᱷᱟ᱾ ᱩᱱᱠᱩ ᱩᱱᱤᱭᱟᱜ ᱠᱚ ᱞᱟᱹᱭ ᱠᱮᱜᱼᱟ᱾ ᱛᱟᱨᱯᱚᱨᱮ ᱚᱱᱠᱟᱜᱮ ᱤᱧ ᱵᱟᱰᱟᱭ ᱤᱫᱤ ᱠᱮᱜᱼᱟᱹᱧ ᱡᱮ ᱩᱱᱤ ᱫᱚ ᱢᱟᱞᱴᱤᱯᱩᱞ ᱥᱮᱠᱥ ᱯᱟᱨᱴᱱᱟᱨ ᱛᱟᱭ ᱢᱮᱱᱟᱜ ᱠᱚᱣᱟ᱾ ᱟᱪᱪᱷᱟ, ᱚᱱᱟ ᱦᱩᱭᱱᱟ ᱟᱞᱟᱜᱽ ᱠᱟᱛᱷᱟ ᱠᱟᱱᱟ᱾ ᱮᱱᱠᱷᱟᱱ ᱟᱹᱰᱤ ᱤᱭᱟᱹᱧ ᱵᱩᱡᱷᱟᱹᱣ ᱠᱮᱜᱼᱟ᱾ ᱛᱟᱭᱱᱚᱢ ᱩᱱᱠᱩ ᱜᱤᱫᱽᱨᱟᱹ ᱠᱚ ᱢᱤᱛᱟᱹᱧ ᱠᱟᱱᱟ, ᱵᱚᱲᱚ ᱵᱟᱯᱟ ᱢᱤᱛᱟᱹᱧ ᱠᱟᱱᱟ ᱠᱚ, ᱟᱞᱮ, ᱟᱪᱪᱷᱟ, ᱚᱸᱰᱮ ᱟᱨ ᱢᱤᱫᱴᱤᱡ ᱪᱮᱫ ᱪᱤᱠᱟᱹᱭᱮᱱᱟ, ᱟᱨ ᱢᱤᱫᱴᱤᱡ ᱥᱮᱠᱥ ᱯᱟᱨᱴᱱᱟᱨ ᱛᱤᱧ ᱞᱟᱹᱭ ᱠᱟᱱᱟ᱾ ᱩᱱᱤ ᱥᱮᱠᱥ ᱯᱟᱨᱴᱱᱟᱨ ᱫᱚ ᱜᱚᱲᱚᱢ ᱦᱟᱲᱟᱢᱮ ᱥᱟᱹᱜᱟᱹᱭᱮᱭᱟ᱾ ᱟᱠᱚᱣᱟᱜ ᱚᱲᱟᱜ ᱥᱟᱢᱱᱟ ᱨᱮ ᱥᱟᱭᱠᱮᱞ ᱫᱚᱠᱟᱱ ᱟᱠᱟᱫᱼᱟ᱾ ᱮᱱᱠᱷᱟᱱ ᱱᱩᱭ ᱡᱟᱜ ᱛᱤᱱ ᱡᱚᱦᱚᱜ ᱯᱷᱳᱱ ᱠᱚᱛᱟᱭ ᱠᱷᱟᱨᱟᱯᱚᱜ ᱛᱟᱦᱮᱸᱫ, ᱪᱤᱠᱟᱹᱜ ᱠᱟᱱᱟ, ᱩᱱᱤᱭᱟᱜ ᱯᱷᱳᱱ ᱛᱮ ᱡᱟᱦᱟᱸ ᱠᱚ ᱥᱮᱫ ᱠᱤᱱ ᱯᱷᱳᱱᱟ᱾ ᱟᱨ ᱩᱱᱤ ᱫᱚ ᱱᱚᱝᱠᱟᱛᱮ ᱢᱤᱫ ᱫᱷᱟᱣ ᱤᱧ ᱵᱟᱲᱟᱭ ᱠᱟᱫᱮᱭᱟ, ᱟᱨ ᱪᱟᱞᱟᱣ ᱞᱮᱱᱟᱹᱧ ᱟᱡᱟᱜ ᱫᱚᱠᱟᱱ ᱥᱮᱫ ᱦᱮᱡ᱾ ᱟᱫᱚ ᱚᱸᱰᱮ ᱢᱤᱫᱴᱤᱡ ᱦᱩᱰᱤᱧ ᱫᱷᱟᱨᱟ ᱵᱮᱸᱜᱟᱲ ᱯᱩᱴᱩᱨ ᱠᱟᱛᱮ ᱫᱚᱦᱚ ᱟᱠᱟᱱᱟ᱾ ᱤᱱᱟᱹ ᱴᱟᱭᱤᱢ ᱨᱮᱫᱚ ᱪᱮᱫ ᱪᱤᱠᱟᱹ, ᱵᱟᱹᱨᱭᱟᱹᱲᱟᱜ ᱫᱚᱠᱟᱱ ᱛᱟᱭᱱᱚᱢ ᱥᱮᱫ ᱨᱮ ᱵᱮᱸᱜᱟᱲ ᱠᱚ ᱪᱟᱥ ᱟᱠᱟᱫᱼᱟ᱾ ᱟᱫᱚᱧ ᱢᱮᱛᱟᱭ ᱠᱟᱱᱟ, "ᱱᱚᱣᱟ ᱵᱮᱸᱜᱟᱲ ᱫᱚ ᱚᱠᱚᱭ ᱱᱚᱝᱠᱟ ᱯᱩᱴᱩᱨ ᱟᱠᱟᱫᱼᱟ?" ᱩᱱᱤ ᱟᱡ, ᱤᱧ ᱦᱚᱧ ᱢᱮᱛᱟᱭ ᱠᱟᱱᱟ, "ᱦᱟᱲᱟᱢ, ᱡᱚᱦᱟᱨ ᱜᱮ ᱛᱟᱞᱟᱝ, ᱱᱚᱣᱟ ᱵᱮᱸᱜᱟᱲ ᱫᱚ ᱚᱠᱚᱭ ᱯᱩᱴᱩᱨ ᱟᱠᱟᱫᱼᱟ?" ᱢᱮᱱᱟ, "ᱩᱱᱤ ᱛᱟᱞᱟᱝ, ᱩᱱᱤ ᱦᱤᱨᱳᱭᱤᱱ, ᱩᱱᱤ ᱱᱟᱦᱟᱜ ᱵᱟᱹᱨᱭᱟᱹᱲ ᱵᱩᱰᱷᱤ ᱱᱚᱰᱮ ᱱᱚᱝᱠᱟᱭ ᱥᱟᱭᱤᱡ ᱠᱟᱱ, ᱪᱮᱫ ᱮ ᱢᱮᱛᱟᱢ ᱠᱟᱱᱟ?" ᱢᱮᱱᱟ, "ᱦᱟᱲᱟᱢ, ᱱᱚᱣᱟ ᱫᱚ ᱟᱢᱟᱜ ᱥᱟᱭᱤᱡᱟᱜ ᱠᱟᱱᱟ," ᱢᱮᱱᱟ, "ᱟᱹᱰᱤ ᱪᱮᱦᱨᱟ ᱪᱤᱠᱟᱹᱬ ᱠᱟᱱᱟᱭ," ᱢᱮᱱᱟ, "ᱱᱚᱣᱟᱧ ᱧᱮᱞ ᱢᱮ ᱛᱤᱱᱟᱹᱜ ᱱᱟᱯᱟᱭᱟ, ᱟᱢᱟᱜ ᱟᱨ ᱱᱚᱣᱟ ᱥᱚᱢᱟᱱ ᱫᱷᱟᱨᱟ ᱜᱮ," ᱢᱮᱱᱟ᱾ ᱟᱫᱚ ᱢᱮᱱᱟ, "ᱱᱚᱣᱟ ᱫᱚ ᱟᱢ ᱫᱚ ᱵᱩᱰᱷᱤ ᱛᱟᱞᱟᱝ ᱠᱷᱟᱣᱟᱭ ᱢᱮ," ᱢᱮᱱᱟ, "ᱟᱨ ᱤᱧ ᱫᱚ ᱟᱢᱟᱜ ᱠᱷᱟᱣᱟᱣᱤᱧ ᱢᱮ," ᱢᱮᱛᱟᱭ ᱠᱟᱱᱟ᱾ ᱟᱫᱚ ᱢᱮᱛᱟᱭ ᱠᱟᱱᱟ, "ᱱᱚᱝᱠᱟ ᱵᱤᱱ ᱠᱟᱛᱷᱟ?" "ᱦᱚᱸ," ᱢᱮᱱᱟ, "ᱠᱟᱛᱷᱟ᱾" ᱟᱫᱚ ᱢᱮᱛᱟᱭ ᱠᱟᱱᱟ, "ᱪᱮᱫ ᱞᱮᱠᱟ, ᱛᱤᱥ ᱫᱤᱱ ᱠᱷᱚᱱ?" ᱢᱮᱱᱟᱭ, "ᱮᱠᱪᱩᱭᱮᱞᱤ," ᱢᱮᱱᱟᱭ, "ᱢᱟᱲᱟᱝ ᱠᱷᱚᱱ ᱜᱮ," ᱢᱮᱱᱟᱭ, "ᱠᱚᱲᱟᱭᱤᱡ ᱢᱟ ᱵᱟᱭ ᱛᱟᱦᱮᱱᱟ ᱪᱮ, ᱟᱞᱮ ᱵᱷᱚᱨᱥᱟ ᱨᱮᱜᱮ ᱵᱟᱹᱜᱤ ᱦᱚᱴᱚ ᱟᱞᱮ᱾" ᱟᱫᱚ ᱢᱮᱛᱟᱭ ᱠᱟᱱᱟ, "ᱵᱟᱹᱜᱤ ᱦᱚᱴᱚ ᱟᱭ?" "ᱦᱚᱸ," ᱢᱮᱱᱟᱭ, "ᱠᱩᱲᱤ," ᱢᱮᱱᱟᱭ, "ᱯᱟᱛᱟ ᱠᱚ ᱦᱩᱭᱩᱜ ᱡᱚᱠᱷᱮᱡ," ᱢᱮᱱᱟᱭ, "ᱦᱟᱲᱟᱢ ᱛᱟᱞᱟᱝ ᱯᱟᱛᱟ ᱧᱮᱞ ᱠᱚ ᱵᱟᱢ ᱤᱫᱤᱭᱮᱫ ᱞᱮᱭᱟ?" ᱟᱫᱚᱧ ᱢᱮᱛᱟᱭᱟ, "ᱚᱱᱠᱟᱭ ᱢᱮᱛᱟᱢᱟ?" "ᱦᱚᱸ᱾" "ᱟᱫᱚᱢ ᱤᱫᱤ ᱠᱚᱣᱟ?" "ᱵᱟᱝᱟ," ᱢᱮᱱᱟᱭ, "ᱱᱚᱰᱮ ᱟᱨᱦᱚᱸ ᱤᱧ ᱟᱡ ᱢᱟᱨᱟᱝᱵᱟ ᱛᱟᱠᱚ ᱚᱲᱟᱜ ᱨᱤᱧ ᱫᱚᱠᱟᱱ ᱟᱠᱟᱫ ᱪᱮ," ᱢᱮᱱᱟᱭ, "ᱩᱱᱠᱩ ᱠᱚᱠᱚ ᱨᱟᱹᱜᱤ ᱮᱢᱟᱱᱚᱜᱼᱟ, ᱚᱱᱟ ᱪᱤᱠᱟᱹ ᱵᱟᱹᱧ ᱤᱫᱤᱭᱟ᱾" ᱟᱨ ᱪᱮᱫ ᱠᱚᱭ ᱢᱮᱱᱟ? ᱟᱨ ᱢᱮᱱᱟᱭ, ᱢᱤᱢᱤᱫ ᱫᱷᱟᱣ ᱚᱠᱟ ᱠᱚᱨᱮ ᱪᱚ ᱵᱟᱥᱟ ᱠᱚᱜᱼᱟ ᱛᱚ ᱠᱚᱲᱟ ᱢᱟ, ᱵᱟᱭ ᱦᱤᱡᱩᱜᱼᱟ ᱵᱟᱨ ᱯᱮ ᱫᱤᱱ᱾ ᱢᱮᱱᱟᱭ, "ᱦᱟᱲᱟᱢ ᱛᱟᱞᱟᱝ ᱛᱮᱦᱮᱧ ᱫᱚ ᱱᱚᱰᱮ ᱛᱟᱦᱮᱱ ᱢᱮ, ᱟᱨ ᱟᱞᱮ ᱦᱚᱨᱦᱚ ᱞᱮᱢ," ᱚᱱᱠᱟᱭᱟᱹᱧ᱾ ᱟᱪᱪᱷᱟ, ᱱᱚᱣᱟ ᱠᱚᱭ ᱢᱮᱛᱟᱢᱟ? ᱦᱚᱸ᱾ ᱟᱫᱚᱧ ᱢᱮᱛᱟᱭ ᱠᱟᱱᱟ, ᱟᱪᱪᱷᱟ, ᱚᱱᱠᱟᱛᱮ ᱫᱤᱱ ᱫᱤᱱ ᱛᱤᱧ ᱠᱩᱞᱤ ᱵᱟᱲᱟ ᱠᱮᱫᱟ, ᱯᱷᱳᱱ ᱠᱚᱛᱮ ᱦᱚᱸᱧ ᱠᱩᱞᱤ ᱠᱮᱫᱮᱭᱟ, ᱯᱷᱳᱱ ᱤᱧᱟᱹᱜ ᱢᱟ ᱚᱴᱳ ᱨᱮᱠᱚᱨᱰᱚᱜᱼᱟ ᱛᱤᱧ ᱯᱷᱳᱱ ᱨᱮ᱾ ᱟᱪᱪᱷᱟ, ᱛᱟᱨᱯᱚᱨᱮ ᱢᱮᱛᱟᱭ ᱠᱟᱹᱱᱟᱹᱧ, ᱟᱨ ᱪᱮᱫ ᱠᱚ? ᱟᱪᱪᱷᱟᱧ ᱢᱮᱛᱟᱭ ᱠᱟᱱᱟ, ᱟᱹᱵᱤᱱᱟᱜ ᱵᱷᱤᱛᱟᱹᱨ ᱨᱮ ᱦᱚᱲᱢᱚ ᱥᱟᱹᱜᱟᱹᱭ ᱛᱮᱭᱟᱨ ᱵᱟᱲᱟ ᱟᱠᱟᱱᱟ ᱪᱮ? ᱢᱮᱱᱟᱭ, ᱢᱤᱫ ᱫᱷᱟᱣ ᱚᱱᱠᱟ ᱜᱮ ᱛᱮᱭᱟᱨ ᱞᱮᱱᱟ᱾ ᱢᱮᱛᱟᱭ ᱠᱟᱹᱱᱟᱹᱧ, ᱚᱠᱟᱨᱮ? ᱢᱮᱱᱟᱭ, ᱱᱚᱰᱮ ᱜᱮ ᱛᱟᱞᱟᱝ ᱫᱚᱠᱟᱱ ᱨᱮᱜᱮ᱾ ᱢᱮᱱᱟᱭ, ᱟᱫᱚ ᱪᱮᱫ ᱞᱮᱠᱟ ᱨᱮ ᱦᱩᱭᱱᱟ? ᱢᱮᱛᱟᱭ ᱠᱟᱱᱟ, ᱫᱤᱱ ᱵᱮᱲᱟ ᱪᱮ ᱟᱹᱭᱩᱵ ᱵᱮᱲᱟ? ᱫᱤᱱ ᱵᱮᱲᱟ ᱜᱮ ᱢᱮᱱᱟᱭ, 1ᱴᱟ ᱞᱮᱠᱟ, ᱢᱮᱱᱟᱭ, 1ᱴᱟ ᱞᱮᱠᱟ ᱫᱟᱠᱟ ᱠᱚ ᱡᱚᱢ ᱵᱟᱲᱟ ᱠᱟᱛᱮ ᱤᱧ ᱫᱩᱧ ᱡᱤᱨᱟᱹᱣ ᱧᱚᱜᱚᱜᱼᱟ᱾ ᱟᱫᱚ ᱢᱮᱱᱟᱭ, ᱱᱚᱰᱮ ᱜᱤᱫᱽᱨᱟᱹ ᱵᱟᱝ ᱫᱚ ᱟᱡ ᱜᱮ ᱵᱷᱮᱡᱟ ᱠᱤᱱᱟᱭ ᱱᱚᱰᱮ, ᱪᱚ ᱟᱹᱠᱤᱱ ᱛᱮᱠᱤᱱ ᱫᱟᱹᱲ ᱦᱤᱡᱩᱜᱼᱟ ᱤᱧ ᱴᱷᱮᱱ, ᱱᱚᱰᱮ ᱠᱤᱱ ᱦᱤᱡᱩᱜᱼᱟ᱾ ᱮᱱᱠᱷᱟᱱ ᱜᱤᱫᱽᱨᱟᱹ ᱯᱟᱱᱛᱮ ᱯᱟᱱᱛᱮ ᱱᱚᱰᱮ ᱦᱤᱡᱩᱜᱼᱟᱭ᱾ ᱟᱨ ᱱᱚᱰᱮ ᱟᱫᱚᱧ ᱢᱮᱛᱟᱭ ᱠᱟᱱᱟ, ᱟᱪᱪᱷᱟ, ᱱᱚᱰᱮ ᱯᱮ ᱠᱚᱨᱟᱣᱮᱫᱼᱟ, ᱱᱚᱣᱟᱢ ᱠᱚᱨᱟᱣᱮᱫᱼᱟ, ᱦᱮᱸ ᱥᱮ, ᱱᱚᱣᱟ ᱵᱤᱱ ᱠᱚᱨᱟᱣᱮᱫᱼᱟ, ᱱᱚᱰᱮ ᱱᱩᱠᱩ ᱟᱡ ᱢᱟᱨᱟᱝᱵᱟ ᱛᱟᱠᱚ ᱠᱚ ᱵᱟᱠᱚ ᱧᱮᱞ ᱵᱤᱱᱟ? ᱵᱟᱝᱟ, ᱢᱮᱱᱮᱫᱼᱟ, ᱱᱩᱠᱩ ᱢᱟ ᱟᱠᱚ ᱢᱤᱫᱴᱤᱡ ᱚᱲᱟᱜ ᱦᱚᱲ ᱠᱟᱱᱟ ᱠᱚ, ᱚᱠᱟ ᱨᱮᱪᱚ ᱵᱷᱟᱸᱰᱟᱱ ᱠᱚ ᱡᱟᱦᱟᱱᱟᱜ ᱠᱚ ᱦᱩᱭᱩᱜ ᱠᱷᱟᱱ ᱢᱤᱫ ᱫᱷᱟᱣ ᱛᱮ ᱡᱚᱛᱚ ᱠᱚ ᱦᱚᱦᱚ ᱟᱠᱚᱣᱟ, ᱱᱮᱣᱛᱟ ᱠᱚᱣᱟ ᱠᱚ᱾ ᱮᱱᱠᱷᱟᱱ ᱤᱱᱟᱹ ᱦᱤᱞᱳᱜ ᱫᱚ ᱯᱩᱨᱟᱹ ᱱᱚᱰᱮ ᱫᱚ ᱥᱟᱱ ᱥᱩᱱ ᱛᱟᱦᱮᱱᱟ, ᱟᱡ ᱢᱟᱨᱟᱝᱵᱟ ᱛᱟᱠᱚ ᱦᱚᱸ ᱵᱟᱠᱚ ᱛᱟᱦᱮᱱᱟ, ᱡᱚᱛᱚ ᱵᱷᱟᱸᱰᱟᱱ ᱠᱚ ᱪᱟᱞᱟᱣ ᱠᱚᱜᱼᱟ, ᱟᱨ ᱚᱠᱚᱭ ᱫᱚ ᱠᱟᱹᱢᱤ ᱪᱟᱞᱟᱣ ᱠᱚᱜᱼᱟᱭ, ᱟᱨ ᱱᱩᱠᱩ ᱟᱠᱚ ᱚᱲᱟᱜ ᱨᱮᱦᱚᱸ ᱵᱟᱠᱚ ᱛᱟᱦᱮᱱᱟ᱾ ᱟᱨ ᱢᱟᱱᱮ ᱠᱚᱲᱟ ᱟᱡ ᱢᱟ ᱩᱱᱤ ᱢᱟ ᱚᱠᱟᱨᱮ ᱦᱟᱱᱛᱮ ᱱᱟᱛᱮ ᱟᱨᱦᱚᱸ ᱜᱟᱹᱭ ᱜᱩᱯᱤ ᱨᱮ ᱛᱟᱦᱮᱱᱟᱭ ᱥᱮ᱾ ᱟᱫᱚ ᱢᱮᱱᱟ ᱤᱱᱟᱹ ᱦᱤᱞᱳᱜ ᱢᱟᱱᱮ 2-3ᱴᱟ ᱞᱮᱠᱟ ᱤᱧ ᱦᱚᱸᱧ ᱡᱤᱨᱟᱹᱣ ᱜᱚᱫ ᱟᱠᱟᱱᱟ᱾ ᱟᱫᱚ ᱱᱚᱰᱮ ᱜᱤᱫᱽᱨᱟᱹ ᱯᱟᱱᱛᱮ ᱯᱟᱱᱛᱮ ᱦᱮᱡ ᱮᱱᱟ ᱟᱨᱮ ᱠᱷᱟᱹᱲ ᱮᱱᱟ᱾ ᱟᱫᱚᱭ ᱢᱮᱱᱮᱫᱼᱟ, ᱠᱷᱟᱹᱲᱮᱱ ᱠᱷᱟᱱ ᱛᱟᱭᱱᱚᱢ ᱢᱚᱪᱲᱟ ᱢᱚᱪᱲᱤ ᱦᱩᱭᱮᱱᱟᱭ ᱢᱮᱱᱮᱫᱼᱟ, ᱟᱨ ᱩᱱᱤ ᱢᱟ ᱵᱷᱤᱸᱫᱟᱹᱲ ᱩᱛᱟᱹᱨᱚᱜᱼᱟᱭ ᱢᱮᱱᱮᱫᱼᱟ, ᱱᱟᱥᱮ ᱫᱷᱟᱨᱟᱢ ᱡᱚᱴᱮᱫ ᱞᱮᱠᱷᱟᱱ ᱜᱮ ᱵᱷᱤᱸᱫᱟᱹᱲᱚᱜᱼᱟᱭ, ᱟᱨ ᱯᱩᱨᱟᱹ ᱯᱷᱮᱸ ᱯᱷᱚᱸᱭ ᱥᱟᱦᱮᱫᱟ᱾ ᱛᱟᱭᱱᱚᱢ ᱢᱮᱱᱮᱫᱼᱟ, ᱚᱱᱠᱟ ᱯᱷᱮᱸ ᱯᱷᱚᱸᱭ ᱥᱟᱦᱮᱫ ᱠᱷᱟᱱ ᱚᱱᱠᱟᱛᱮ ᱟᱹᱞᱤᱧᱟᱜ ᱠᱟᱹᱢᱤ ᱛᱟᱹᱞᱤᱧ ᱦᱩᱭᱮᱱᱟᱭ ᱢᱮᱱᱮᱫᱼᱟ᱾ ᱤᱱᱟᱹ ᱦᱤᱞᱳᱜ ᱠᱷᱚᱱ ᱫᱚ ᱟᱹᱞᱤᱧ ᱫᱚ ᱦᱤᱨᱳ ᱦᱤᱨᱳᱭᱤᱱ ᱞᱮᱠᱟ ᱢᱮᱱᱟᱜ ᱞᱤᱧᱟᱹ ᱢᱮᱱᱮᱫᱼᱟ᱾ ᱩᱱᱤ ᱥᱟᱭᱠᱮᱞ ᱢᱤᱥᱛᱨᱤ ᱡᱟᱦᱟᱸᱭ ᱤᱧ ᱜᱚᱜᱚᱡ ᱥᱟᱱᱟᱭᱮ ᱠᱟᱱ ᱛᱟᱦᱮᱱ, ᱯᱷᱟᱹᱜᱩ, ᱦᱮᱸ ᱪᱮ, ᱩᱱᱤ ᱚᱱᱠᱟᱭ ᱢᱮᱱ ᱠᱮᱫᱟ᱾ ᱟᱪᱪᱷᱟ, ᱢᱩᱥᱠᱤᱞ, ᱢᱟᱱᱮ ᱱᱚᱝᱠᱟ ᱠᱟᱛᱷᱟ ᱠᱟᱱᱟ᱾ ᱟᱪᱪᱷᱟ, ᱚᱱᱟ ᱠᱚ ᱡᱚᱛᱚ ᱤᱧ ᱴᱷᱮᱱ ᱯᱷᱳᱱ ᱨᱮᱛᱤᱧ, ᱯᱷᱳᱱ ᱢᱟᱫᱽᱫᱷᱚᱢ ᱛᱮ, ᱡᱟᱦᱟᱱᱟᱜ ᱢᱟᱫᱽᱫᱷᱚᱢ ᱛᱮ, ᱴᱷᱤᱠ ᱜᱮᱭᱟ᱾ ᱛᱟᱭᱱᱚᱢ ᱱᱚᱣᱟ ᱠᱚ ᱵᱟᱲᱟᱭ ᱵᱟᱲᱟ ᱠᱮᱫᱟᱹᱧ᱾ ᱛᱟᱨᱯᱚᱨᱮ ᱜᱤᱫᱽᱨᱟᱹ ᱠᱚ ᱢᱤᱛᱟᱹᱧ ᱠᱟᱱᱟ ᱱᱟᱦᱟᱜ, "ᱵᱚᱲᱚ ᱵᱟᱯᱟ, ᱵᱟᱲᱟᱭᱟᱢ ᱪᱮ, ᱟᱢ ᱱᱟᱦᱟᱜ ᱠᱚ ᱫᱟᱞ ᱢᱮ ᱞᱟᱹᱜᱤᱫ", ᱢᱤᱛᱟᱹᱧ ᱠᱟᱱᱟ ᱠᱚ᱾ ᱚᱠᱚᱭ ᱫᱟᱞ, ᱚᱠᱚᱭ ᱠᱚ ᱢᱮᱱᱮᱫᱼᱟ ᱫᱟᱞ? ᱢᱮᱱᱮᱫᱼᱟ ᱠᱚ, "ᱩᱱᱤ ᱟᱞᱮ ᱴᱷᱮᱱ ᱡᱟᱦᱟᱸᱭ ᱱᱟᱦᱟᱜ ᱥᱟᱭᱠᱮᱞ ᱢᱤᱥᱛᱨᱤ ᱟᱠᱟᱫ, ᱩᱱᱤ ᱟᱢ ᱜᱮ ᱫᱟᱞ ᱜᱚᱡ ᱥᱟᱱᱟᱭᱮ ᱠᱟᱱᱟ᱾" ᱟᱫᱚᱧ ᱢᱮᱛᱟᱭ ᱠᱟᱱᱟ, "ᱪᱮᱫ ᱵᱟᱠᱷᱨᱟ?" "ᱤᱫᱩ ᱪᱚᱝ ᱨᱟᱹᱜᱤᱜ ᱠᱟᱱᱟᱭ, ᱢᱮᱱᱮᱫᱼᱟ, ᱩᱱᱤ ᱦᱤᱡᱩᱜ ᱠᱟᱱ ᱫᱟᱞ ᱜᱚᱡᱮᱭᱟ ᱵᱚ, ᱫᱟᱞᱮᱭᱟ ᱵᱚ᱾" ᱟᱪᱪᱷᱟ, ᱚᱱᱠᱟ ᱠᱟᱛᱷᱟᱧ ᱢᱮᱛᱟᱭ ᱠᱟᱱᱟ᱾ ᱟᱪᱪᱷᱟ, ᱴᱷᱤᱠ ᱜᱮᱭᱟ᱾ ᱟᱫᱚ ᱤᱱᱟᱹ ᱜᱤᱫᱽᱨᱟᱹ ᱠᱚᱠᱚ ᱢᱮᱱᱮᱫᱼᱟ, ᱤᱫᱩ ᱥᱟᱹᱨᱤ ᱪᱮ ᱠᱷᱟᱹᱞᱤ᱾ ᱛᱟᱭᱚᱢ ᱤᱱᱟᱹ ᱦᱤᱞᱳᱜ ᱜᱮ ᱜᱤᱫᱽᱨᱟᱹ ᱠᱚ ᱡᱚᱢᱟᱜ ᱤᱧ ᱠᱤᱨᱤᱧᱟᱫ ᱠᱚᱣᱟ᱾ ᱛᱟᱨᱯᱚᱨᱮ ᱩᱱᱠᱩ ᱠᱚ ᱞᱟᱹᱭᱟᱫᱤᱧᱟ ᱱᱚᱰᱮ ᱜᱟᱡᱟᱲ ᱨᱮ ᱩᱱᱤ ᱢᱟ ᱜᱚᱲᱚᱢ ᱦᱟᱲᱟᱢ ᱦᱚᱲ, ᱟᱨ ᱦᱟᱹᱱᱤ ᱡᱟᱦᱟᱸᱭ ᱟᱦᱟᱨ ᱠᱚᱪᱟ ᱨᱤᱱᱤᱡ, ᱩᱱᱤ ᱥᱟᱞᱟᱜ ᱱᱚᱣᱟ ᱠᱚᱨᱮ ᱠᱤᱱ ᱨᱳᱢᱟᱱᱥ ᱟᱹᱠᱤᱱ, ᱠᱷᱟᱹᱲᱩᱜ ᱟᱹᱠᱤᱱ, ᱮᱢᱟᱱᱚᱜ ᱟᱹᱠᱤᱱ, ᱡᱚᱛᱚ ᱜᱤᱫᱽᱨᱟᱹ ᱰᱤᱴᱮᱞ ᱠᱚ ᱞᱟᱹᱭᱟᱫᱤᱧᱟ, ᱦᱮᱸ ᱥᱮ᱾ ᱟᱫᱚ ᱛᱟᱨᱯᱚᱨᱮ ᱴᱷᱤᱠ ᱜᱮᱭᱟᱧ ᱢᱮᱛᱟ ᱠᱚ ᱠᱟᱱᱟ᱾ ᱛᱟᱨᱯᱚᱨᱮ ᱤᱱᱟᱹ ᱦᱤᱞᱳᱜ ᱚᱱᱠᱟᱛᱮ ᱯᱟᱨᱚᱢ ᱠᱟᱛᱮ ᱟᱠᱚ ᱟᱹᱛᱩ ᱥᱮᱫ ᱤᱧ ᱪᱟᱞᱟᱣᱮᱱᱟ᱾ ᱟᱠᱚ ᱟᱹᱛᱩ ᱥᱮᱫ ᱤᱧ ᱪᱟᱞᱟᱣᱮᱱᱟ, ᱦᱮᱸ ᱥᱮ᱾ ᱛᱟᱨᱯᱚᱨᱮ ᱟᱠᱚᱣᱟᱜ ᱚᱱᱟ ᱨᱳᱰ ᱥᱮᱫ ᱨᱮ ᱛᱤᱸᱜᱩ ᱠᱟᱛᱮ ᱧᱮᱞᱮ ᱠᱟᱹᱱᱟᱹᱧ, ᱚᱱᱛᱮ ᱨᱮ ᱢᱮᱱᱟᱭᱟ ᱪᱟᱹᱲᱤ ᱥᱮᱫ᱾ ᱪᱮᱞᱮ ᱢᱟᱭ, ᱢᱮᱛᱟᱭ ᱠᱟᱹᱱᱟᱹᱧ, "ᱵᱨᱮᱰ ᱫᱚ ᱚᱠᱟᱭᱮᱱᱟ?" ᱟᱫᱚ ᱱᱚᱝᱠᱟ ᱱᱚᱝᱠᱟ ᱧᱚᱜᱮ, "ᱨᱚᱲ ᱢᱮ ᱵᱮᱥ ᱞᱮᱠᱟᱧ", ᱢᱮᱛᱟᱭ ᱠᱟᱱᱟ, ᱵᱟᱭ ᱨᱚᱲ ᱴᱷᱤᱠ ᱠᱟᱱᱟ ᱡᱮ᱾ ᱟᱫᱚ ᱮᱱᱠᱷᱟᱱ ᱫᱚ ᱚᱸᱰᱮ ᱢᱤᱫ ᱫᱷᱟᱣ ᱢᱟᱱᱮᱧ, "ᱨᱚᱲ ᱢᱮ, ᱪᱤᱠᱟᱹᱜ ᱠᱟᱱᱟᱢ?" ᱢᱮᱛᱟᱭ ᱠᱟᱹᱱᱟᱹᱧ᱾ "ᱫᱩᱱᱤᱭᱟᱹ ᱵᱷᱳᱨ ᱠᱚᱲᱟ ᱦᱤᱨᱳᱢ ᱧᱟᱢᱮᱫ ᱠᱚᱣᱟ", ᱢᱮᱛᱟᱭ ᱠᱟᱱᱟ᱾ "ᱥᱮᱛᱟᱜ ᱟᱹᱭᱩᱵ ᱦᱟᱹᱱᱤ ᱚᱠᱚᱭ ᱥᱟᱭᱠᱮᱞ ᱢᱤᱥᱛᱨᱤ ᱥᱟᱞᱟᱜ ᱮᱢ ᱢᱟᱨᱮᱜᱼᱟ", ᱢᱮᱛᱟᱭ ᱠᱟᱹᱱᱟᱹᱧ, "ᱦᱟᱹᱠᱩ ᱤᱭᱟᱹ ᱠᱚ ᱥᱟᱞᱟᱜ ᱮᱢ ᱨᱤᱞᱮᱥᱚᱱ ᱮᱢ ᱫᱚᱦᱚᱭᱮᱫᱼᱟ, ᱱᱩᱭ ᱤᱭᱟᱹ ᱠᱚ ᱥᱟᱞᱟᱜ, ᱪᱤᱞᱤ ᱠᱚ ᱢᱮᱛᱟᱭᱟ, ᱦᱟᱹᱱᱤ ᱦᱚᱧᱦᱟᱨ ᱟᱠᱟᱫᱮᱭᱟᱢ᱾" ᱟᱫᱚ ᱚᱱᱠᱟᱧ ᱢᱮᱛᱟᱭ ᱠᱟᱱᱟ ᱡᱮ, ᱮᱱᱠᱷᱟᱱ ᱫᱚ ᱩᱱᱤ ᱚᱱᱠᱟᱧ ᱢᱮᱛᱟᱫᱮ ᱠᱷᱟᱱ, ᱤᱱᱟᱹ ᱦᱤᱞᱳᱜ ᱫᱚ ᱛᱟᱭᱱᱚᱢ ᱫᱚ ᱧᱤᱨ ᱮᱱᱟ᱾ ᱟᱪᱪᱷᱟ, ᱤᱱᱟᱹ ᱵᱤᱪ ᱨᱮ ᱤᱧ ᱚᱱᱛᱮᱧ ᱪᱟᱞᱟᱣ ᱧᱚᱜᱚᱜ ᱜᱮᱭᱟ᱾ ᱪᱤᱠᱟᱹᱛᱤᱧ ᱪᱟᱞᱟᱣ ᱧᱚᱜᱚᱜ ᱜᱮᱭᱟ? ᱱᱩᱭ ᱢᱟ ᱦᱚᱨ ᱨᱮ ᱛᱟᱠᱚ ᱚᱲᱟᱜ, ᱦᱮᱸ ᱪᱮ, ᱟᱨᱦᱚᱸ ᱚᱱᱛᱮ ᱨᱮᱛᱤᱧ ᱟᱹᱰᱤ ᱰᱷᱮᱨ ᱠᱟᱹᱢᱤ ᱛᱟᱦᱮᱱ ᱜᱮᱭᱟ, ᱦᱮᱸ ᱪᱮ, ᱦᱚᱲ ᱠᱚ ᱥᱟᱞᱟᱜ ᱵᱤᱡᱽᱱᱮᱥ ᱴᱟᱨᱢ ᱠᱚᱛᱤᱧ ᱛᱟᱦᱮᱱᱟ᱾ ᱟᱨ ᱱᱩᱠᱩ ᱢᱟ ᱡᱚᱛᱚ ᱤᱧ ᱴᱷᱮᱱ ᱠᱚ ᱨᱟᱱ ᱵᱟᱲᱟ ᱟᱠᱟᱱᱟ, ᱦᱮᱸ ᱪᱮ᱾ ᱚᱲᱟᱜ ᱨᱮᱦᱚᱸ ᱠᱚ ᱢᱤᱛᱟᱹᱧᱟ, ᱢᱟᱱᱮ, ᱯᱩᱭᱥᱟᱹ ᱫᱚ ᱵᱟᱢ ᱠᱟᱞᱮᱠᱥᱚᱱ ᱫᱟᱲᱮᱭᱟᱠᱚ ᱠᱟᱱᱟ, ᱟᱢᱟᱜ ᱢᱮᱦᱱᱚᱛ ᱯᱩᱭᱥᱟᱹ ᱵᱟᱢ ᱠᱚᱭ ᱫᱟᱲᱮᱭᱟᱠᱚ ᱠᱟᱱᱟ, ᱟᱨ ᱱᱚᱰᱮ ᱟᱡ ᱵᱩᱲᱦᱤ ᱟᱢᱮ ᱞᱚᱵᱮᱫ ᱢᱮᱭᱟ, ᱪᱤᱠᱟᱹᱭᱮᱫ ᱢᱮᱭᱟ, ᱜᱷᱮᱛᱟᱭᱮᱫ ᱢᱮᱭᱟ, ᱵᱟᱨᱚ ᱜᱷᱮᱛᱟᱭᱮᱫ ᱢᱮᱭᱟ᱾ ᱛᱟᱨᱯᱚᱨᱮ ᱤᱧ ᱢᱮᱱᱟ, ᱚᱲᱟᱜ ᱨᱮ ᱤᱧ ᱯᱩᱭᱥᱟᱹ ᱠᱚᱭ ᱠᱚᱢ, ᱯᱩᱭᱥᱟᱹ ᱠᱚᱭ ᱠᱚᱢ, ᱱᱚᱰᱮ ᱩᱱᱟᱹᱜ ᱫᱤᱱ ᱠᱚ ᱛᱟᱦᱮᱸ ᱠᱟᱱᱟ, ᱡᱟᱦᱟᱸ ᱛᱤᱱᱟᱹᱜ ᱨᱮᱦᱚᱸ ᱛᱚ ᱟᱢᱟᱜ ᱢᱮᱦᱱᱚᱛ ᱠᱚᱭ ᱠᱚᱢ᱾ ᱠᱷᱟᱱ ᱯᱩᱭᱥᱟᱹ ᱢᱟ ᱵᱟᱹᱧ ᱠᱚᱭ ᱫᱟᱲᱮᱭᱟᱠᱚᱣᱟ, ᱱᱩᱭ ᱚᱠᱟᱭ ᱢᱤᱛᱟᱹᱧᱟ, ᱞᱚᱵᱮᱫ ᱢᱤᱭᱟᱹᱧ, ᱪᱤᱠᱟᱹᱭᱮᱫ ᱢᱤᱭᱟᱹᱧ᱾ ᱟᱪᱪᱷᱟ, ᱱᱩᱭ ᱤᱧ ᱪᱮᱫ ᱮ ᱞᱚᱵᱤᱧᱟ? ᱱᱩᱭ ᱢᱟ ᱡᱚᱛᱚᱭ ᱞᱚᱵᱮᱫ ᱠᱚᱣᱟ, ᱦᱮᱸ ᱪᱮ᱾ ᱛᱟᱨᱯᱚᱨᱮ ᱢᱤᱫ ᱫᱤᱱ ᱟᱨᱦᱚᱸᱧ ᱢᱮᱛᱟᱭ ᱠᱟᱱᱟ, ᱚᱱᱠᱟᱛᱮ ᱪᱟᱞᱟᱜ ᱡᱮ ᱤᱧ ᱢᱮᱛᱟᱭ ᱠᱟᱱᱟ, ᱯᱩᱭᱥᱟᱹ ᱮᱢ ᱧᱚᱜᱚᱜ ᱢᱮᱥᱮ, ᱢᱮᱛᱟᱭ ᱠᱟᱹᱱᱟᱹᱧ, ᱦᱮᱸ ᱪᱮ, ᱠᱷᱚᱨᱪᱟ ᱠᱚ ᱵᱟᱞᱮ ᱦᱩᱭᱩᱜ ᱠᱟᱱᱟ, ᱟᱨ ᱨᱟᱱ ᱵᱟᱲᱟ ᱞᱮᱫ ᱢᱮ ᱫᱚ᱾ ᱛᱟᱭᱱᱚᱢ ᱵᱟᱭ ᱨᱚᱲ ᱴᱷᱤᱠ ᱠᱟᱱᱟ, ᱢᱮᱱᱟ, "ᱫᱮᱞᱟ ᱛᱚᱵᱮ ᱦᱤᱡᱩᱜ ᱢᱮ", ᱢᱤᱛᱟᱹᱧ ᱠᱟᱱᱟ, "ᱯᱩᱭᱥᱟᱹ ᱮᱢᱟᱢᱟᱹᱧ", ᱚᱱᱠᱟᱧ ᱠᱟᱱᱟ᱾ ᱛᱟᱭᱱᱚᱢ ᱤᱧ ᱦᱚᱸᱧ ᱟᱬᱜᱚᱭᱮᱱᱟ᱾ ᱟᱬᱜᱚᱭᱮᱱ ᱠᱷᱟᱱᱮ ᱢᱤᱛᱟᱹᱧ ᱠᱟᱱᱟ, "ᱤᱧᱟᱹᱜ ᱢᱚᱱᱮ ᱫᱚ ᱵᱟᱢ ᱨᱮᱭᱟᱲᱮᱜᱼᱟ?" ᱢᱤᱛᱟᱹᱧ ᱠᱟᱱᱟ, "ᱯᱩᱭᱥᱟᱹᱢ ᱦᱤᱥᱟᱹᱵ ᱵᱟᱲᱟᱭᱮᱫᱼᱟ?" ᱢᱤᱛᱟᱹᱧ ᱠᱟᱱᱟ᱾ ᱢᱮᱱᱮᱫᱼᱟ, "ᱫᱮᱞᱟ ᱱᱚᱰᱮ ᱦᱤᱡᱩᱜ ᱢᱮ", ᱢᱤᱛᱟᱹᱧ ᱠᱟᱱᱟ᱾ "ᱱᱚᱣᱟ ᱞᱟᱝ ᱠᱟᱹᱢᱤᱧ ᱢᱮ ᱛᱚ, ᱯᱩᱭᱥᱟᱹ ᱫᱚ ᱪᱮᱫ, ᱡᱚᱛᱚᱣᱟᱜ ᱤᱧ ᱟᱞᱟᱭᱟᱢᱟ, ᱟᱞᱮ ᱚᱲᱟᱜ ᱠᱷᱚᱱ ᱟᱹᱜᱩ ᱟᱹᱜᱩ ᱟᱛᱮ᱾" ᱟᱫᱚᱧ ᱢᱮᱛᱟᱭ ᱠᱟᱱᱟ, "ᱱᱤᱛ ᱵᱷᱟᱴ, ᱪᱮᱫ ᱮᱢ ᱢᱮᱱ?" ᱤᱧ ᱢᱮᱛᱟᱭ ᱠᱟᱱᱟ, ᱱᱚᱣᱟ, ᱢᱮᱱᱮᱫᱼᱟ, "ᱵᱟᱢ ᱠᱚᱨᱟᱣᱤᱧᱟ ᱪᱮ?" ᱢᱤᱛᱟᱹᱧᱟ, "ᱦᱟᱞᱞᱟ ᱦᱟᱞᱞᱟ ᱛᱤᱧ ᱫᱟᱞ ᱦᱚᱪᱚ ᱢᱮ᱾" ᱢᱮᱛᱟᱭ ᱠᱟᱹᱱᱟᱹᱧ, "ᱟᱹᱰᱤ ᱯᱷᱟᱞᱛᱩ ᱠᱩᱲᱤ ᱠᱟᱱᱟᱢ ᱟᱢ ᱫᱚᱧ", ᱢᱮᱛᱟᱭ ᱠᱟᱱᱟ, "ᱩᱱᱟᱹᱜ ᱰᱷᱮᱨ ᱠᱚᱲᱟ ᱥᱟᱞᱟᱜ ᱮᱢ ᱠᱚᱨᱟᱣᱟ?" ᱤᱧ ᱢᱮᱛᱟᱭ ᱠᱟᱱᱟ, ᱦᱮᱸ ᱪᱮ᱾ ᱛᱟᱭᱱᱚᱢ ᱚᱱᱠᱟᱛᱮ ᱢᱮᱛᱟᱭ ᱠᱟᱹᱱᱟᱹᱧ, "ᱞᱟᱡᱟᱣ ᱥᱚᱨᱚᱢ ᱛᱟᱢ ᱵᱟᱹᱱᱩᱜ ᱟᱱᱟ? ᱟᱢ ᱩᱱᱟᱹᱜ ᱡᱩᱫᱤ ᱟᱢ ᱡᱟᱶᱟᱭ ᱜᱮ ᱠᱚᱥᱴᱚᱭ ᱮᱢᱟᱢ ᱠᱟᱱᱟ, ᱫᱩᱠᱮ ᱮᱢᱟᱢ ᱠᱟᱱᱟ, ᱮᱱᱠᱷᱟᱱ ᱠᱚᱢ ᱥᱮ ᱠᱚᱢ ᱟᱢ", ᱢᱮᱛᱟᱭ ᱠᱟᱹᱱᱟᱹᱧ, "ᱡᱟᱶᱟᱭ ᱩᱪᱟᱹᱲᱚᱜ ᱢᱮ᱾ ᱟᱨ ᱡᱩᱫᱤ ᱱᱚᱰᱮ ᱟᱢᱟᱜ ᱟᱯᱮ ᱚᱲᱟᱜ ᱠᱷᱚᱱᱮᱢ ᱵᱟᱹᱜᱤᱭᱮᱱᱟ ᱦᱩᱱᱟᱹᱝ, ᱮᱱᱠᱷᱟᱱ ᱫᱚ ᱤᱧ ᱨᱮᱦᱚᱸᱧ ᱤᱫᱤ ᱢᱮ ᱜᱤᱭᱟᱹᱧ, ᱟᱢ ᱫᱟᱹᱭ ᱦᱚᱸᱭ ᱨᱮᱵᱮᱱ ᱜᱮᱭᱟ᱾ ᱟᱢ ᱥᱟᱞᱟᱜ ᱤᱧ ᱢᱮᱛᱟᱭ ᱠᱟᱱᱟ, ᱱᱚᱣᱟ ᱥᱮᱠᱥ ᱵᱟᱠᱷᱨᱟ ᱱᱩᱱᱟᱹᱜ ᱮᱢ ᱯᱟᱹᱜᱽᱞᱤ ᱟᱠᱟᱱᱟᱧ", ᱢᱮᱛᱟᱭ ᱠᱟᱱᱟ᱾ ᱦᱚᱸ, ᱮᱱᱠᱷᱟᱱ ᱫᱚ ᱩᱱᱤ ᱢᱤᱛᱟᱹᱧ ᱠᱟᱱᱟ, "ᱱᱚᱣᱟ ᱤᱧᱟᱹᱜ ᱡᱤᱣᱤ ᱜᱮ ᱵᱟᱢ ᱥᱟᱱᱛᱤ ᱫᱟᱲᱮᱭᱟᱜ ᱠᱟᱱᱟ, ᱱᱚᱰᱮ ᱯᱩᱭᱥᱟᱹᱢ ᱠᱚᱠᱚᱭ ᱠᱟᱱᱟ", ᱢᱤᱛᱟᱹᱧ ᱠᱟᱱᱟ᱾ ᱚᱱᱠᱟᱧ ᱠᱟᱱᱟ, "ᱤᱧ ᱫᱚ ᱥᱮᱠᱥ ᱫᱚᱨᱠᱟᱨ", ᱚᱱᱠᱟᱧ ᱠᱟᱱᱟ᱾ ᱛᱟᱭᱱᱚᱢ ᱚᱱᱟ ᱯᱚᱨᱮ ᱢᱮᱛᱟᱭ ᱠᱟᱹᱱᱟᱹᱧ, "ᱟᱢ ᱥᱟᱞᱟᱜ, ᱟᱢ ᱫᱟᱹᱭ ᱥᱟᱞᱟᱜ ᱩᱱᱟᱹᱜ ᱮᱢ ᱱᱮᱭᱟᱣ ᱵᱟᱲᱟ ᱦᱚᱪᱚ ᱠᱮᱫ ᱞᱤᱧᱟ, ᱪᱤᱠᱟ ᱠᱮᱫ ᱞᱤᱧᱟᱢ, ᱫᱤᱢᱟᱜᱽ ᱛᱟᱢ ᱠᱷᱟᱨᱟᱯ ᱪᱟᱵᱟ ᱠᱮᱫ ᱟᱢ ᱟᱞᱮ ᱚᱲᱟᱜ ᱯᱷᱳᱱ ᱯᱷᱳᱱ ᱛᱤᱧ", ᱢᱮᱛᱟᱭ ᱠᱟᱱᱟ᱾ "ᱟᱞᱮ ᱚᱲᱟᱜ ᱨᱮ ᱟᱢ ᱵᱟᱠᱷᱨᱟ 5, 6, 7 ᱢᱟᱥ ᱠᱷᱚᱱ ᱞᱮ ᱱᱮᱭᱟᱜ ᱠᱟᱱᱟ᱾ ᱚᱲᱟᱜ ᱨᱮ ᱛᱟᱞᱮ ᱵᱟᱹᱵᱩ ᱨᱟᱹᱜᱤᱜ ᱠᱟᱱᱟ, ᱥᱟᱢᱟᱱ ᱠᱚ ᱫᱟᱞ ᱯᱚᱥᱟᱜᱮᱜᱼᱟ᱾ ᱟᱢ ᱫᱚ ᱢᱤᱫᱴᱤᱡ ᱠᱟᱹᱢᱤ ᱢᱮ, ᱟᱢᱟᱜ ᱛᱤ ᱛᱮᱜᱮ ᱵᱤᱥ ᱛᱮᱱᱟᱜ ᱤᱢᱟᱹᱧ ᱢᱮ, ᱟᱨ ᱵᱟᱝᱠᱷᱟᱱ ᱦᱚᱴᱚᱜ ᱛᱮᱱᱟᱜ ᱞᱤᱸᱵᱩᱫ ᱜᱚᱡᱤᱧ ᱢᱮ ᱱᱚᱰᱮᱧ", ᱢᱮᱛᱟᱭ ᱠᱟᱱᱟ᱾ "ᱢᱟ ᱫᱮᱞᱟ ᱦᱤᱡᱩᱜ ᱢᱮ, ᱜᱚᱡᱤᱧ ᱢᱮ, ᱜᱚᱡ ᱜᱤᱰᱤ ᱠᱟᱹᱧ ᱢᱮ, ᱟᱨ ᱱᱚᱣᱟ ᱡᱷᱟᱢᱮᱞᱟ ᱪᱟᱵᱟᱭᱮᱱᱟ᱾ ᱟᱢ ᱢᱤᱫᱴᱤᱡ ᱥᱟᱞᱟ ᱱᱚᱝᱠᱟᱱ ᱦᱚᱲᱤᱧ ᱵᱮᱥ ᱠᱮᱫ ᱢᱮ, ᱟᱨ ᱱᱚᱣᱟ ᱵᱟᱠᱷᱨᱟ ᱟᱢ ᱦᱟᱱᱟ ᱱᱚᱣᱟ ᱥᱟᱞᱟ ᱯᱩᱭᱥᱟᱹ ᱢᱟ ᱵᱟᱹᱧ ᱧᱟᱢ ᱞᱮᱫ ᱪᱮᱫ ᱦᱚᱸ, ᱟᱨ ᱩᱯᱚᱨ ᱥᱮ ᱦᱟᱱᱟ ᱟᱢᱮᱢ ᱥᱮᱠᱥ ᱦᱚᱪᱚᱧᱟ ᱱᱚᱣᱟ, ᱤᱧ ᱫᱚ ᱡᱟᱦᱟᱸᱭ ᱠᱩᱲᱤ, ᱪᱟᱦᱮ 50ᱴᱤ ᱮᱨᱟᱧ ᱟᱹᱜᱩ ᱠᱚᱣᱟ, ᱡᱟᱦᱟᱸᱭ ᱠᱚ ᱤᱧ ᱨᱮᱱ ᱮᱨᱟ ᱠᱚ ᱛᱮᱭᱟᱨᱚᱜᱼᱟ, ᱩᱱᱠᱩ ᱥᱟᱞᱟᱜ ᱤᱧ ᱥᱮᱠᱥᱟ᱾ ᱟᱨ ᱤᱧ ᱨᱮᱱ ᱡᱟᱦᱟᱸᱭ ᱮᱨᱟ ᱵᱟᱭ ᱛᱟᱦᱮᱱᱟ, ᱩᱱᱠᱩ ᱥᱟᱞᱟᱜ ᱫᱚ ᱤᱧ ᱫᱚ ᱵᱟᱹᱧ ᱥᱮᱠᱥ ᱤᱧ ᱢᱮᱛᱟᱭ ᱠᱟᱱᱟ᱾ ᱚᱱᱠᱟᱛᱮ ᱨᱟᱹᱜᱤᱭᱮᱱ ᱠᱷᱟᱱᱤᱧ, ᱚᱱᱟᱧ ᱮᱜᱮᱨᱟᱫ ᱫᱮᱭᱟ, ᱢᱮᱛᱟᱭ ᱠᱟᱱᱟ, "ᱞᱟᱹᱭ ᱠᱟᱹᱢᱟᱹᱧ ᱡᱚᱛᱚ ᱱᱚᱣᱟ ᱪᱮᱫ ᱠᱚᱢ ᱢᱮᱱ", ᱤᱧ ᱢᱮᱛᱟᱭ ᱠᱟᱱᱟ᱾ ᱚᱱᱠᱟᱛᱮ ᱡᱟᱦᱟᱸ ᱞᱮᱠᱟᱧ ᱢᱮᱛᱟᱫ ᱫᱮᱭᱟ, ᱛᱟᱭᱱᱚᱢ ᱫᱚ ᱫᱟᱹᱲ ᱠᱮᱜᱼᱟᱭ, ᱫᱟᱹᱲ ᱠᱮᱜᱼᱟᱭ᱾ ᱟᱡ ᱢᱟᱨᱟᱝᱵᱟ ᱛᱟᱠᱚ ᱚᱲᱟᱜ ᱨᱮ ᱥᱤᱧ ᱯᱟᱴᱟᱣ ᱞᱮᱱᱟᱭ, ᱟᱨ ᱚᱸᱰᱮ ᱥᱤᱧ ᱯᱟᱴᱮᱫ ᱠᱟᱛᱮ ᱚᱠᱚᱭ ᱠᱚᱪᱚᱝ ᱦᱤᱨᱳ ᱠᱚ ᱟᱹᱰᱤ ᱰᱷᱮᱨ ᱮ ᱯᱷᱳᱱᱟᱫ ᱠᱚᱣᱟ, ᱟᱨ ᱟᱡᱤᱡ ᱦᱟᱡᱵᱮᱱᱰ ᱦᱚᱸᱭ ᱯᱷᱳᱱᱟᱫ ᱫᱮᱭᱟ ᱯᱟᱞᱮ ᱫᱚ ᱢᱮᱵᱤ᱾ ᱛᱟᱨᱯᱚᱨᱮ ᱟᱡᱤᱡ ᱦᱟᱡᱵᱮᱱᱰ ᱪᱮᱫ ᱮ ᱪᱤᱠᱟᱹ ᱠᱮᱜᱼᱟ, ᱦᱚᱲᱮ ᱯᱷᱳᱱᱟᱫ ᱠᱚᱣᱟ, "ᱱᱩᱭ ᱜᱷᱮᱨᱟᱣ ᱛᱮ ᱫᱟᱞᱮ ᱯᱮ ᱢᱮᱱᱛᱮ, ᱥᱮ ᱜᱚᱡᱮ ᱯᱮ᱾" ᱮᱱᱠᱷᱟᱱ ᱫᱚ ᱟᱹᱰᱤ ᱰᱷᱮᱨ ᱠᱚ ᱦᱮᱡ ᱮᱱᱟ, 100 ᱡᱚᱱ ᱜᱟᱱ ᱦᱮᱡ ᱮᱱᱟ᱾ ᱟᱨ ᱚᱱᱟ ᱛᱟᱠ ᱨᱮ ᱢᱤᱫᱴᱤᱡ ᱦᱚᱲᱟᱜ ᱧᱩᱛᱩᱢᱤᱧ ᱩᱭᱦᱟᱹᱨᱮᱜᱼᱟ, ᱩᱱᱤ ᱛᱟᱦᱮᱸ ᱠᱟᱱᱟᱭ, ᱩᱱᱤ ᱫᱚ ᱤᱧᱤᱡ ᱦᱚᱸ ᱡᱚᱴᱟᱣ ᱛᱟᱦᱮᱸ ᱠᱟᱱᱟᱭ᱾ ᱟᱫᱚ ᱩᱱ ᱦᱤᱞᱳᱜ ᱦᱮᱡ ᱠᱟᱛᱮᱫ ᱦᱚᱸ ᱤᱧ ᱫᱚ ᱦᱟᱛ ᱫᱚ ᱵᱟᱭ ᱞᱟᱜᱟᱣᱮᱫ ᱛᱟᱦᱮᱸᱫ, ᱩᱱᱤ ᱫᱚ ᱢᱤᱛᱟᱹᱧ ᱠᱟᱱᱟ, "ᱱᱚᱸᱰᱮ ᱠᱷᱚᱱ ᱚᱰᱚᱠᱚᱜ ᱢᱮ, ᱱᱤᱛᱚᱜ ᱫᱚ ᱱᱟᱦᱟᱜ ᱠᱚ ᱜᱚᱡ ᱢᱮ ᱞᱟᱹᱜᱤᱫ᱾" ᱩᱱᱤᱭᱟᱜ ᱦᱩᱭᱱᱟ ᱥᱩᱠᱢᱟᱹᱥᱤ ᱢᱟᱨᱰᱤ, ᱠᱩᱫᱩᱨ ᱥᱟᱹᱭ ᱜᱮ ᱱᱟᱦᱟᱜ, ᱦᱮᱸ ᱪᱮ᱾ ᱩᱱᱤ ᱢᱤᱛᱟᱹᱧ ᱠᱟᱱᱟ, "ᱱᱚᱸᱰᱮ ᱠᱷᱚᱱ ᱚᱰᱚᱠᱚᱜ ᱢᱮ ᱛᱩᱨᱟᱹᱱᱛ᱾" ᱚᱱᱟ ᱛᱤᱱ ᱡᱚᱦᱚᱜ ᱠᱚ ᱦᱚᱲ ᱠᱚ ᱵᱷᱤᱲ ᱮᱱᱟ ᱪᱮ ᱜᱷᱮᱨᱟᱣ ᱠᱤᱫᱤᱧᱟ ᱠᱚ, ᱩᱱ ᱡᱚᱦᱚᱜ ᱟᱡ ᱦᱚᱸᱭ ᱦᱮᱡ ᱛᱚᱨᱟ ᱞᱮᱱᱟ, ᱦᱮᱸ ᱪᱮ᱾ ᱛᱟᱨᱯᱚᱨᱮ ᱤᱱᱟᱹ ᱴᱟᱭᱤᱢ ᱨᱮ ᱜᱟᱹᱰᱤ ᱨᱮᱱᱟᱜ ᱪᱟᱹᱵᱤ ᱠᱚᱠᱚ ᱨᱮᱡ ᱠᱤᱫᱤᱧᱟ, ᱨᱮᱡ ᱠᱟᱛᱮᱫ ᱵᱮᱜᱽ ᱠᱚᱛᱤᱧ ᱠᱚ ᱨᱮᱡᱤᱧ ᱠᱟᱱᱟ, ᱦᱟᱱᱟ ᱱᱚᱣᱟ ᱠᱚᱞᱚᱨ ᱠᱚᱨᱮ ᱠᱚ ᱥᱟᱵᱤᱧ ᱠᱟᱱᱟ᱾ ᱛᱟᱨᱯᱚᱨᱮ ᱠᱚᱞᱚᱨ ᱨᱮ ᱥᱟᱵ ᱡᱚᱦᱚᱜ ᱱᱚᱰᱮ ᱛᱤᱧ ᱢᱤᱫᱴᱤᱡ ᱥᱯᱟᱭ ᱠᱮᱢᱮᱨᱟ ᱛᱟᱦᱮᱸ ᱠᱟᱱᱟ, ᱚᱱᱟ ᱠᱮᱢᱮᱨᱟ ᱠᱚ ᱛᱚᱯᱟᱜ ᱧᱩᱨ ᱠᱮᱜᱼᱟ, ᱦᱮᱸ ᱪᱮ᱾ ᱞᱮᱱᱥ ᱛᱟᱦᱮᱸ ᱠᱟᱱᱟ, ᱵᱷᱤᱛᱟᱹᱨ ᱨᱮ ᱥᱤᱥᱴᱮᱢ ᱫᱚ ᱛᱟᱦᱮᱸ ᱠᱟᱱᱟ, ᱛᱚᱯᱟᱜ ᱧᱩᱨ ᱠᱮᱜᱼᱟ ᱠᱚ᱾ ᱛᱟᱨᱯᱚᱨᱮ ᱠᱚ ᱫᱟᱞ ᱠᱤᱫᱤᱧᱟ, ᱦᱮᱸ ᱪᱮ᱾ ᱫᱟᱞ ᱠᱤᱫᱤᱧᱟ ᱠᱚ, ᱚᱱᱟ ᱫᱚ ᱫᱮᱭᱟ ᱥᱮᱫ ᱠᱷᱚᱱ ᱠᱚ ᱫᱟᱞ ᱠᱤᱫᱤᱧᱟ, ᱦᱮᱸ ᱪᱮ᱾ ᱥᱩᱠᱢᱟᱹᱥᱤ ᱢᱟᱨᱰᱤ ᱫᱚ ᱴᱷᱤᱠᱟᱹ ᱟᱠᱟᱫ ᱠᱚᱣᱟ ᱚᱠᱚᱭ ᱠᱚᱠᱚ ᱫᱟᱞ ᱠᱤᱫᱤᱧᱟ, ᱦᱮᱸ ᱪᱮ᱾ ᱫᱟᱞ ᱠᱤᱫᱤᱧᱟ ᱠᱚ, ᱢᱟᱱᱮ ᱚᱱᱟ ᱦᱚᱸ ᱚᱱᱠᱟ ᱠᱚ ᱫᱟᱞ ᱠᱤᱫᱤᱧᱟ, ᱟᱡ ᱡᱟᱶᱟᱭ ᱯᱩᱞᱤᱥᱮ ᱦᱚᱦᱚᱣᱟᱫ ᱠᱚᱣᱟ ᱡᱷᱚᱨᱟᱰᱤ ᱨᱮᱱ᱾ ᱛᱤᱱᱟᱹᱜ ᱠᱚ ᱡᱚᱢ ᱟᱠᱟᱫᱼᱟ, ᱛᱤᱱᱟᱹᱜ ᱫᱚ ᱵᱟᱝᱟ, ᱡᱷᱚᱨᱟᱰᱤ ᱨᱮᱱ ᱯᱩᱞᱤᱥᱮ ᱦᱚᱦᱚᱣᱟᱫ ᱠᱚᱣᱟ᱾ ᱥᱟᱱᱛᱟᱲ ᱯᱩᱞᱤᱥ ᱠᱚᱠᱚ ᱛᱟᱦᱮᱸ ᱠᱟᱱᱟ, ᱦᱮᱸ ᱪᱮ᱾ ᱥᱟᱱᱛᱟᱲ ᱯᱩᱞᱤᱥ ᱜᱮ ᱵᱟᱨᱭᱟ ᱯᱮᱭᱟ ᱜᱟᱱ ᱢᱮᱱᱟᱜ ᱠᱚᱣᱟ ᱯᱟᱞᱮ ᱫᱚ, ᱞᱟᱜᱽᱵᱷᱟᱜᱽ ᱥᱟᱱᱛᱟᱲ ᱞᱮᱠᱟᱧ ᱧᱮᱞᱮᱫ ᱠᱚᱣᱟ, ᱥᱟᱱᱛᱟᱲ ᱠᱚᱛᱮ ᱠᱚᱦᱚᱸ ᱠᱚ ᱨᱚᱲ ᱠᱟᱱᱟ᱾ ᱩᱱᱠᱩ ᱠᱚ ᱛᱟᱦᱮᱸ ᱠᱟᱱᱟ, ᱩᱱᱠᱩᱣᱟᱜ ᱯᱨᱮᱡᱮᱱᱥ ᱨᱮ ᱫᱟᱞ ᱠᱤᱫᱤᱧᱟ ᱠᱚ᱾ ᱟᱨ ᱫᱟᱞ ᱟᱛᱮ ᱤᱧ ᱛᱟᱭᱱᱚᱢ ᱢᱮᱛᱟ ᱠᱚ ᱠᱟᱱᱟ, ᱯᱩᱞᱤᱥ ᱴᱷᱮᱱᱟᱜ ᱜᱟᱹᱰᱤ ᱨᱤᱧ ᱫᱮᱡ ᱞᱮᱯᱲᱟᱭᱮᱱᱟ᱾ ᱤᱧᱟᱹᱜ ᱜᱟᱹᱰᱤ ᱢᱟᱠᱚ ᱥᱤᱡᱽ ᱠᱮᱜᱼᱟ, ᱦᱮᱸ ᱪᱮ᱾ ᱯᱩᱞᱤᱥᱟᱜ ᱜᱟᱹᱰᱤ ᱨᱤᱧ ᱫᱮᱡ ᱟᱠᱟᱱᱟ᱾ ᱟᱨ ᱢᱮᱛᱟ ᱠᱚ ᱠᱟᱱᱟ, "ᱜᱚᱡᱤᱧ ᱠᱷᱟᱱ ᱯᱮ, ᱫᱮᱠᱷᱟ ᱡᱟᱵᱚᱧ", ᱢᱮᱛᱟ ᱠᱚ ᱠᱟᱱᱟ᱾ ᱟᱨ ᱪᱮᱫ, ᱜᱚᱡᱤᱧ ᱯᱮ, ᱜᱚᱡᱤᱧ ᱠᱷᱟᱱ ᱯᱮ᱾ ᱛᱟᱭᱱᱚᱢ ᱚᱱᱠᱟᱛᱮ ᱩᱱᱠᱩᱣᱟᱜ ᱜᱟᱹᱰᱤ ᱨᱮ ᱠᱷᱚᱱ ᱵᱟᱹᱧ ᱟᱬᱜᱚ ᱞᱮᱱᱟ, ᱛᱟᱭᱱᱚᱢ ᱡᱷᱚᱨᱟᱰᱤ ᱛᱷᱟᱱᱟ ᱫᱷᱟᱹᱵᱤᱡ ᱤᱧ ᱪᱟᱞᱟᱣ ᱮᱱᱟ᱾ ᱚᱸᱰᱮ ᱛᱟᱭᱱᱚᱢ ᱚᱸᱰᱮ ᱠᱷᱚᱱ ᱪᱮᱫ ᱪᱤᱠᱟᱹ ᱠᱚ ᱫᱟᱞᱤᱧ ᱠᱟᱱᱟ, ᱤᱧ ᱚᱱᱟᱧ ᱢᱮᱛᱟᱭ ᱠᱟᱱᱟ ᱩᱱᱤ ᱯᱩᱞᱤᱥ᱾ ᱩᱱᱤ ᱯᱩᱞᱤᱥ ᱯᱚᱭᱥᱟᱭ ᱡᱚᱢ ᱟᱠᱟᱫ, ᱪᱤᱠᱟᱹ ᱟᱠᱟᱫ, ᱵᱟᱭ ᱠᱮᱭᱟᱨᱟᱜ ᱠᱟᱱᱟ᱾ ᱛᱟᱨᱯᱚᱨᱮ ᱤᱱᱟᱹ ᱦᱤᱞᱳᱜ ᱦᱚᱦᱚ ᱟᱠᱚ ᱢᱮ, ᱵᱟᱠᱚ ᱦᱮᱡ ᱞᱮᱱᱟ᱾ ᱤᱧ ᱨᱮᱱ ᱮᱨᱟ ᱜᱤᱫᱽᱨᱟᱹ ᱠᱚᱠᱚ ᱟᱹᱜᱩ ᱠᱮᱫ, ᱪᱟᱞᱟᱣᱮᱱᱟ ᱱᱚᱰᱮ ᱠᱷᱚᱱ, ᱟᱠᱚ ᱫᱚ ᱵᱟᱠᱚ ᱦᱮᱡ ᱞᱮᱱᱟ᱾ ᱫᱚᱥᱟᱨ ᱦᱤᱞᱳᱜ ᱞᱮ ᱢᱮᱛᱟᱫ ᱠᱚᱣᱟ ᱟᱹᱜᱩ ᱯᱮ, ᱦᱚᱞ ᱫᱚᱥᱟᱨ ᱦᱤᱞᱳᱜ ᱵᱟᱠᱚ ᱦᱮᱡ ᱞᱮᱱᱟ, ᱦᱮᱸ ᱪᱮ᱾ ᱢᱟᱱᱮ ᱞᱟᱜᱽ ᱵᱷᱟᱜᱽ ᱱᱩᱱᱟᱹᱜ ᱫᱤᱱ ᱯᱟᱨᱚᱢᱮᱱᱟ, 13-14 ᱫᱤᱱ ᱯᱟᱨᱚᱢᱮᱱᱟ᱾ ᱞᱟᱥᱴ ᱨᱮ ᱤᱧ ᱵᱟᱹᱦᱩᱧ ᱢᱮᱛᱟᱫ ᱫᱮᱭᱟ, ᱟᱡ ᱵᱟᱹᱦᱩᱣᱟᱜ ᱧᱩᱛᱩᱢ ᱛᱮ FIR ᱮᱢ ᱢᱮ᱾ FIR ᱮ ᱚᱞ ᱠᱮᱜᱼᱟ, ᱮᱱᱦᱚᱸ ᱵᱟᱭ ᱦᱤᱡᱩᱜ ᱠᱟᱱ ᱛᱟᱦᱮᱸᱫ ᱵᱟᱨ ᱯᱮ ᱫᱤᱱ᱾ ᱛᱟᱨᱯᱚᱨᱮ ᱟᱞᱮ ᱞᱮ ᱟᱹᱲᱤᱥ ᱪᱟᱵᱟᱭᱮᱱᱟ, ᱫᱤᱱᱟᱹᱜ ᱫᱤᱱ ᱚᱸᱰᱮᱢ ᱛᱟᱬᱟᱜ ᱟᱠᱚᱣᱟ ᱦᱤᱡᱩᱜ᱾ ᱛᱟᱭᱚᱢ ᱤᱧ ᱦᱚᱸ ᱤᱧᱟᱹᱜ ᱰᱤᱭᱩᱴᱤ ᱨᱤᱧ ᱪᱟᱞᱟᱣ ᱮᱱᱟ ᱦᱟᱱᱛᱮ ᱱᱟᱛᱮ ᱥᱮ᱾ ᱛᱟᱨᱯᱚᱨᱮ ᱡᱟᱦᱟᱸ ᱦᱤᱞᱳᱜ ᱰᱤᱭᱩᱴᱤ ᱨᱮ ᱵᱤᱡᱤᱧ ᱛᱟᱦᱮᱸ ᱠᱟᱱᱟ, ᱤᱱᱟᱹ ᱦᱤᱞᱳᱜ ᱚᱸᱰᱮᱱᱤᱡ ᱯᱩᱞᱤᱥ ᱟᱪᱟᱱᱟᱠ ᱮ ᱯᱷᱳᱱᱟ, "ᱥᱚᱸᱜᱮ ᱦᱤᱡᱩᱜ ᱢᱮ, ᱱᱚᱰᱮ ᱦᱮᱡ ᱟᱠᱟᱱᱟ ᱠᱚ᱾" ᱟᱫᱚᱧ ᱢᱮᱛᱟᱭ ᱠᱟᱱᱟ, "ᱤᱧ ᱡᱟᱦᱟᱸᱭ ᱜᱮᱠᱚ ᱦᱮᱡ ᱟᱠᱟᱱ, 3 ᱜᱷᱚᱱᱴᱟ ᱢᱟᱲᱟᱝ ᱨᱮᱫᱚ ᱵᱟᱹᱧ ᱥᱮᱴᱮᱨ ᱫᱟᱲᱮᱭᱟᱜᱼᱟ᱾" ᱛᱟᱭᱱᱚᱢ ᱚᱱᱠᱟᱛᱮ ᱫᱷᱚᱢᱠᱟ ᱫᱷᱚᱢᱠᱤ ᱠᱤᱫᱤᱧᱟ᱾ ᱛᱟᱭᱱᱚᱢ ᱫᱚ ᱜᱟᱹᱰᱤᱛᱮ ᱟᱞᱮ, ᱤᱧ ᱨᱮᱱ ᱮᱨᱟ ᱠᱚ, ᱜᱤᱫᱽᱨᱟᱹ ᱠᱚ ᱟᱨ ᱜᱤᱫᱽᱨᱟᱹ ᱨᱮᱱ ᱡᱚᱴᱟᱣ ᱠᱚᱞᱮ ᱪᱟᱞᱟᱣ ᱮᱱᱟ ᱠᱟᱨ ᱜᱟᱹᱰᱤ ᱛᱮ᱾ ᱦᱟᱸᱰᱮ ᱠᱟᱨ ᱜᱟᱹᱰᱤ ᱨᱮᱞᱮ ᱛᱤᱸᱜᱩᱭᱮᱫᱼᱟ, ᱚᱸᱰᱮ ᱦᱚᱸᱠᱚ ᱫᱷᱚᱠᱟᱭᱮᱫ ᱞᱮᱭᱟ ᱯᱩᱞᱤᱥ᱾ ᱢᱟᱱᱮ ᱯᱩᱞᱤᱥ ᱯᱩᱭᱥᱟᱹ ᱠᱚ ᱡᱚᱢ ᱟᱠᱟᱫ ᱯᱟᱞᱮ ᱫᱚ, ᱱᱚᱰᱮ ᱟᱞᱚᱯᱮ ᱫᱚᱦᱚᱭᱟ, ᱦᱟᱸᱰᱮ ᱟᱞᱚᱯᱮ ᱫᱚᱦᱚᱭᱟ, ᱱᱚᱰᱮ ᱟᱞᱚᱯᱮ ᱫᱚᱦᱚᱭᱟ, ᱦᱟᱸᱰᱮ, ᱢᱟᱱᱮ ᱯᱩᱨᱟᱹ ᱩᱱᱠᱩ ᱛᱟᱞ ᱥᱟᱱᱟᱭᱮᱫ ᱠᱚᱣᱟ ᱪᱮ᱾ ᱡᱟᱦᱟᱸ ᱞᱮᱠᱟᱞᱮ ᱵᱚᱞᱚᱭᱮᱱᱟ, ᱵᱚᱞᱚ ᱛᱚᱨᱟ ᱟᱡ ᱵᱟᱹᱦᱩᱭ ᱛᱤᱸᱜᱩ ᱜᱚᱫ ᱮᱱᱟ, ᱢᱮᱱᱟ, "ᱱᱩᱭ ᱛᱮᱧᱟᱝ ᱡᱟᱦᱟᱸᱭ ᱱᱩᱱᱟᱹᱜ ᱤᱧ ᱵᱷᱚᱨᱥᱟᱭ ᱠᱟᱱ ᱛᱟᱦᱮᱸᱫ, ᱱᱩᱭ ᱤᱧ ᱥᱟᱞᱟᱜ ᱪᱮᱫ ᱮ ᱪᱤᱠᱟᱹ ᱠᱮᱜᱼᱟᱭ?" ᱢᱟᱱᱮ ᱤᱧ ᱨᱮᱯ ᱨᱮᱱᱟᱜ ᱮ ᱪᱮᱥᱴᱟ ᱠᱮᱜᱼᱟ᱾ ᱪᱮᱫ ᱞᱮᱠᱟ ᱨᱮᱯ ᱨᱮᱱᱟᱜ ᱮ ᱪᱮᱥᱴᱟ ᱠᱮᱜᱼᱟ? ᱢᱟᱱᱮ ᱥᱮᱠᱥ ᱥᱟᱱᱟᱭᱮ ᱠᱟᱱ ᱛᱟᱦᱮᱸᱫ ᱞᱮᱛᱟᱲ, ᱢᱟᱱᱮ ᱢᱤᱛᱟᱹᱧ ᱠᱟᱱᱟ, "ᱵᱮᱥ ᱵᱟᱹᱧ ᱵᱩᱡᱷᱟᱹᱣᱮᱫ, ᱠᱟᱹᱡ ᱫᱷᱟᱨᱟ ᱟᱲᱟᱜ ᱤᱧ ᱢᱮ, ᱵᱮᱥ ᱵᱟᱹᱧ ᱵᱩᱡᱷᱟᱹᱣᱮᱫ᱾" ᱮᱱᱠᱷᱟᱱ ᱚᱱᱟ ᱟᱸᱡᱚᱢ ᱛᱮ ᱤᱧ ᱫᱩᱧ ᱫᱟᱹᱲ ᱠᱷᱟᱹᱲ ᱮᱱᱟ ᱚᱲᱟᱜ, ᱢᱟᱱᱮ ᱚᱲᱟᱜ ᱤᱧ ᱫᱟᱹᱲ ᱠᱷᱟᱹᱲ ᱮᱱᱟ᱾ ᱟᱨ ᱚᱱᱟ ᱯᱚᱨᱮ ᱥᱤᱧ ᱯᱟᱴᱮᱫ ᱮᱱᱟᱹᱧ᱾ ᱟᱡ ᱮ ᱛᱷᱤᱭᱟᱹ ᱡᱷᱤᱡ ᱠᱮᱜᱼᱟ, ᱛᱷᱤᱭᱟᱹ ᱡᱷᱤᱡ ᱠᱟᱛᱮ ᱤᱧᱮ ᱢᱟᱱᱮ ᱵᱮᱵᱟᱹᱲᱤᱡ ᱠᱤᱫᱤᱧᱟ᱾ ᱵᱮᱵᱟᱹᱲᱤᱡ ᱠᱟᱛᱮ ᱛᱟᱭᱱᱚᱢ ᱫᱚ ᱟᱡ ᱢᱟ ᱢᱟᱱᱮ ᱞᱟᱸᱜᱟᱭᱮᱱᱟᱭ ᱪᱮ᱾ ᱛᱟᱨᱯᱚᱨᱮ ᱫᱚ ᱢᱟᱱᱮ ᱱᱚᱰᱮ ᱯᱨᱟᱭᱵᱷᱮᱴ ᱯᱟᱨᱴ ᱨᱤᱧ ᱛᱷᱤᱭᱟᱹ ᱠᱮᱫᱮ, ᱛᱷᱤᱭᱟᱹ ᱠᱮᱫᱮ ᱠᱷᱟᱱ ᱢᱟᱱᱮ ᱟᱹᱣ ᱟᱹᱣ ᱠᱟᱱ ᱛᱟᱦᱮᱱᱟ᱾ ᱛᱟᱭᱱᱚᱢ ᱚᱱᱟ ᱯᱚᱨᱮ ᱢᱟᱱᱮ ᱤᱧ ᱢᱟᱨᱟᱝ ᱵᱟ ᱛᱟᱠᱚ ᱚᱲᱟᱜ ᱤᱧ ᱫᱟᱹᱲ ᱪᱟᱞᱟᱣ ᱮᱱᱟ, ᱚᱸᱰᱮ ᱫᱩᱜ ᱵᱟᱠᱷᱨᱟ᱾ ᱚᱸᱰᱮ ᱠᱷᱚᱱ ᱤᱧ ᱡᱟᱶᱟᱭ ᱤᱧ ᱯᱷᱳᱱ ᱟᱫᱮᱭᱟ ᱟᱨ ᱤᱧ ᱢᱟᱨᱟᱝ ᱵᱟ ᱛᱟᱠᱚ ᱠᱚ ᱮᱢᱟᱱ ᱠᱚᱧ ᱢᱮᱛᱟᱫ ᱠᱚᱣᱟ᱾ ᱛᱟᱨᱯᱚᱨᱮ ᱜᱷᱮᱨᱟᱣ ᱠᱮᱫᱮᱭᱟᱞᱮ, ᱨᱚᱰ ᱨᱮ ᱟᱹᱜᱩ ᱠᱟᱛᱮ ᱟᱨ ᱫᱟᱞ ᱠᱮᱫᱮᱭᱟᱠᱚ, ᱚᱱᱠᱟᱭ ᱮᱠᱥᱯᱞᱮᱱ ᱠᱮᱜᱼᱟ᱾ ᱟᱫᱚ ᱴᱷᱤᱠ ᱜᱮᱭᱟ, ᱚᱱᱟ ᱮᱠᱥᱯᱞᱮᱱ ᱠᱮᱫ ᱠᱷᱟᱱ ᱱᱚᱰᱮ ᱪᱮᱫ ᱪᱤᱠᱟᱹᱭᱮᱱᱟ, ᱟᱱᱱᱮᱥᱮᱥᱟᱨᱤ ᱮᱴᱟᱜ ᱦᱚᱲ ᱪᱮᱫ ᱞᱮᱠᱟ ᱨᱮᱠᱚ ᱤᱱᱴᱟᱨᱯᱷᱮᱭᱟᱨᱮᱫ ᱛᱟᱦᱮᱸᱫ, ᱤᱧ ᱚᱱᱟᱧ ᱵᱷᱟᱹᱵᱤ ᱠᱮᱜᱼᱟ᱾ ᱯᱨᱚᱛᱷᱚᱢ ᱦᱩᱭᱱᱟ ᱢᱟᱱᱮ ᱥᱟᱭᱠᱮᱞ ᱢᱤᱥᱛᱨᱤ, ᱡᱟᱵᱠᱤ ᱩᱱᱤ ᱤᱧ ᱫᱟᱫᱟᱞ ᱥᱟᱱᱟᱭᱮ ᱠᱟᱱ ᱛᱟᱦᱮᱸᱫ, ᱪᱮᱫ ᱪᱤᱠᱟᱹ ᱟᱹᱠᱤᱱᱟᱜ ᱨᱤᱞᱮᱥᱚᱱ ᱛᱟᱦᱮᱸ ᱠᱟᱱᱟ, ᱟᱨ ᱤᱧ ᱩᱱᱤ ᱰᱟᱣᱩᱴᱚᱜ ᱠᱟᱱ ᱛᱟᱦᱮᱸᱫ ᱯᱟᱪᱮᱫ ᱤᱧ ᱤᱫᱤ ᱢᱟᱱᱮ ᱡᱟᱶᱟᱭ, ᱢᱟᱱᱮ ᱵᱟᱹᱦᱩ ᱟᱠᱟᱨ ᱛᱤᱧ ᱤᱫᱤ ᱢᱟᱱᱮ, ᱪᱤᱠᱟᱹᱛᱮ ᱤᱧ ᱢᱮᱛᱟᱭ ᱠᱟᱱ ᱛᱟᱦᱮᱸᱫ, "ᱤᱧ ᱴᱷᱮᱱᱮᱢ ᱡᱟᱶᱟᱭᱚᱜ ᱠᱷᱟᱱ ᱫᱚ ᱡᱚᱛᱚᱣᱟᱜ ᱮᱢ ᱧᱟᱢᱟ᱾" ᱚᱱᱟ ᱴᱨᱟᱭᱮᱞ ᱮ ᱠᱟᱱ ᱛᱟᱦᱮᱸᱫ ᱤᱧ ᱡᱮ ᱩᱱᱤ ᱪᱮᱫ ᱮ ᱢᱮᱱᱮᱫᱼᱟ ᱪᱮ᱾ ᱮᱱᱠᱷᱟᱱ ᱚᱱᱟ ᱯᱟᱞᱛᱮ ᱞᱟᱹᱭ ᱟᱠᱟᱫ ᱩᱱᱤ ᱤᱫᱤ ᱥᱟᱱᱟᱭᱮ ᱠᱟᱱᱟ, ᱮᱱᱠᱷᱟᱱ ᱩᱱᱤ ᱴᱷᱮᱱ ᱞᱟᱹᱭ ᱠᱮᱫᱼᱟ, ᱩᱱᱤ ᱨᱟᱹᱜᱤᱭᱮᱱᱟ᱾ ᱟᱪᱪᱷᱟ, ᱱᱚᱰᱮᱧ ᱧᱮᱞᱮᱫᱼᱟ ᱱᱩᱠᱩ ᱚᱲᱟᱜ ᱨᱮ ᱛᱟᱠᱚ ᱞᱟᱡᱟᱣ ᱥᱚᱨᱚᱢ ᱵᱟᱹᱱᱩᱜᱼᱟ᱾ ᱢᱟᱱᱮ ᱤᱧ ᱟᱠᱚ ᱚᱲᱟᱜ ᱤᱧ ᱪᱟᱞᱟᱜᱼᱟ ᱪᱮ, ᱟᱠᱚ ᱚᱲᱟᱜ ᱪᱮᱫ ᱪᱚᱝ ᱯᱨᱟᱭᱵᱷᱮᱥᱤ ᱠᱚᱧ ᱵᱟᱲᱟᱭ ᱫᱟᱲᱮᱭᱟᱜᱼᱟ, ᱚᱱᱟ ᱵᱚᱛᱚᱨ ᱛᱮ ᱟᱡ ᱵᱟᱵᱟ ᱟᱡ ᱟᱭᱳᱣᱟᱜ ᱛᱟᱹᱠᱤᱱ ᱜᱩᱱ ᱠᱟᱱᱟ ᱡᱮ ᱡᱟᱦᱟᱸᱭ ᱦᱚᱲ, ᱯᱮᱲᱟ ᱦᱚᱲ ᱠᱚ ᱵᱮᱥᱤ ᱵᱟᱹᱠᱤᱱ ᱤᱱᱴᱟᱨᱯᱷᱮᱭᱟᱨ ᱠᱚᱣᱟ, ᱫᱟᱠᱟ ᱡᱚᱢ ᱠᱚ ᱡᱟᱦᱟᱱᱟᱜ ᱠᱚ ᱵᱟᱹᱠᱤᱱ ᱢᱮᱛᱟ ᱠᱚᱣᱟ, ᱦᱮᱸ ᱪᱮ᱾ ᱱᱚᱰᱮ ᱟᱡ ᱵᱟᱵᱟ ᱦᱚᱸ ᱟᱹᱰᱤ ᱡᱳᱨᱮ ᱟᱸᱴᱚᱜ ᱛᱟᱦᱮᱸᱫ, ᱢᱟᱱᱮ ᱠᱚᱲᱟ ᱟᱡ ᱵᱟᱵᱟ᱾ ᱩᱱᱤ ᱱᱚᱣᱟᱭ ᱵᱚᱛᱚᱨᱚᱜ ᱛᱟᱦᱮᱸᱫ, ᱱᱩᱭ ᱥᱟᱞᱟᱜ ᱵᱮᱥᱤ ᱠᱤᱱ ᱠᱟᱛᱷᱟᱜ ᱠᱷᱟᱱ ᱯᱟᱪᱮᱫ ᱮ ᱡᱟᱶᱟᱭ ᱩᱪᱟᱹᱲᱚᱜᱼᱟ᱾ ᱡᱟᱶᱟᱭ ᱩᱪᱟᱹᱲᱚᱜ ᱠᱷᱟᱱᱮ ᱟᱹᱠᱤᱱᱟᱜ ᱨᱤᱥᱛᱟ ᱛᱟᱹᱠᱤᱱ ᱠᱟᱹᱡ ᱠᱞᱳᱡᱽ ᱫᱷᱟᱨᱟ ᱛᱟᱦᱮᱸ ᱠᱟᱱᱟ, ᱢᱟᱱᱮ ᱨᱤᱞᱮᱥᱚᱱ ᱛᱟᱹᱠᱤᱱ ᱛᱟᱦᱮᱸ ᱠᱟᱱᱟ ᱟᱡ, ᱢᱟᱱᱮ ᱠᱤᱢᱤᱱ ᱥᱟᱞᱟᱜ᱾ ᱛᱚ ᱱᱚᱣᱟ ᱨᱤᱞᱮᱥᱚᱱ ᱫᱚ ᱵᱟᱹᱲᱤᱡ ᱫᱚ ᱟᱞᱚᱯᱮ ᱵᱩᱡᱷᱟᱹᱣᱟ, ᱢᱟᱱᱮ ᱵᱮᱥ ᱨᱤᱞᱮᱥᱚᱱ ᱛᱟᱹᱠᱤᱱ ᱟᱹᱰᱤ ᱠᱞᱳᱡᱽ ᱛᱟᱦᱮᱸ ᱠᱟᱱᱟ᱾ ᱩᱱᱟᱹᱜ ᱠᱞᱳᱡᱽ ᱛᱟᱦᱮᱸ ᱠᱟᱱᱟ, ᱢᱟᱱᱮ ᱩᱱᱤ ᱱᱩᱭ ᱡᱟᱶᱟᱭ ᱞᱮᱱᱠᱷᱟᱱ ᱫᱚ ᱩᱱᱤ ᱯᱟᱜᱽᱞᱟ ᱩᱛᱟᱹᱨᱚᱜ ᱛᱟᱦᱮᱸᱫ, ᱟᱡ ᱵᱟᱵᱟᱭ ᱯᱟᱜᱽᱞᱟ ᱩᱛᱟᱹᱨᱚᱜ ᱛᱟᱦᱮᱸᱫ, ᱦᱮᱸ ᱥᱮ᱾ ᱛᱟᱨᱯᱚᱨᱮ ᱦᱟᱱᱛᱮ ᱨᱮ ᱫᱮᱠᱷᱞᱟ ᱵᱮᱲᱮ ᱟᱡ ᱢᱟᱨᱟᱝᱵᱟ ᱛᱟᱠᱚ ᱩᱱᱠᱩ ᱠᱚ ᱨᱟᱹᱜᱤᱜ ᱠᱟᱱᱟ᱾ ᱩᱱᱠᱩ ᱟᱡ ᱢᱟᱨᱟᱝᱵᱟ ᱥᱟᱞᱟᱜ ᱦᱚᱸ ᱛᱟᱭ ᱟᱡᱟᱜ ᱫᱚ ᱨᱤᱞᱮᱥᱚᱱ ᱫᱚ ᱟᱹᱰᱤ ᱪᱮᱦᱨᱟ ᱛᱟᱦᱮᱸ ᱠᱟᱱᱟ᱾ ᱵᱟᱹᱨᱭᱟᱹᱲ ᱟᱡ ᱢᱟᱨᱟᱝᱵᱟ ᱥᱟᱞᱟᱜ᱾ ᱩᱱᱤ ᱱᱩᱭ ᱵᱟᱹᱦᱩ ᱡᱟᱶᱟᱭ ᱞᱮᱱᱠᱷᱟᱱ ᱩᱱᱤᱭᱟᱜ ᱵᱚᱦᱚᱜ ᱛᱟᱭ ᱠᱷᱟᱨᱟᱯᱚᱜ ᱠᱟᱱᱟ, ᱦᱮᱸ ᱪᱮ᱾ ᱚᱠᱟᱨᱮ ᱧᱟᱢᱟᱭ ᱱᱚᱝᱠᱟᱱ ᱥᱟᱹᱜᱟᱹᱭ, ᱩᱱᱟᱹᱜ ᱠᱞᱳᱡᱽ ᱨᱤᱞᱮᱥᱚᱱ, ᱦᱮᱸ ᱪᱮ᱾ ᱱᱟᱯᱟᱭ ᱫᱷᱟᱨᱟ ᱨᱤᱞᱮᱥᱚᱱ ᱠᱟᱱᱟ᱾ ᱱᱚᱣᱟ ᱱᱟᱯᱟᱭ ᱨᱤᱞᱮᱥᱚᱱ ᱚᱠᱟᱨᱮ ᱧᱟᱢᱚᱜᱼᱟ? ᱚᱱᱟ ᱤᱫᱤᱛᱮ ᱩᱱᱠᱩ ᱦᱚᱸᱠᱚ ᱯᱟᱜᱽᱞᱟᱜᱼᱟ, ᱩᱱᱠᱩ ᱩᱱᱤ ᱫᱟᱫᱟᱞ ᱥᱟᱱᱟᱭᱟ᱾ ᱟᱪᱪᱷᱟ, ᱚᱸᱰᱮᱱᱤᱡ ᱟᱨ ᱢᱤᱫᱴᱤᱡ ᱟᱡ ᱞᱮᱠᱟᱜᱮ ᱵᱟᱹᱨᱭᱟᱹᱲ ᱦᱮᱢᱵᱨᱚᱢ ᱜᱮ ᱧᱩᱛᱩᱢ, ᱟᱡ ᱫᱟᱫᱟ ᱦᱚᱸ, ᱩᱱᱤ ᱦᱚᱸ ᱛᱟᱭ ᱠᱞᱳᱡᱽ ᱨᱤᱞᱮᱥᱚᱱ᱾ ᱱᱚᱣᱟ ᱢᱟ ᱱᱚᱝᱠᱟᱭᱮᱱᱟ ᱡᱮ ᱡᱟᱦᱟᱸ ᱠᱚ ᱢᱮᱱᱟ, ᱡᱚᱛᱚ ᱦᱚᱲ ᱵᱷᱳᱜᱽ ᱮ ᱮᱢ ᱟᱠᱟᱫ ᱠᱚᱣᱟ, ᱵᱟᱵᱟᱭᱮᱱ, ᱦᱚᱧᱦᱟᱨᱮᱱ, ᱟᱹᱛᱩᱭᱮᱱ, ᱟᱹᱛᱩ ᱦᱚᱲᱮᱱ, ᱡᱚᱴᱟᱣᱮᱱ, ᱡᱚᱛᱚ ᱢᱟᱱᱮ ᱟᱡ ᱫᱚ ᱵᱷᱳᱜᱽ, ᱟᱡ ᱫᱚ ᱵᱷᱳᱜᱽ ᱮ ᱦᱟᱹᱴᱤᱧ ᱪᱟᱵᱟ ᱟᱠᱟᱫ ᱠᱚᱣᱟ᱾ ᱵᱷᱳᱜᱽ ᱜᱮ ᱱᱟᱦᱟᱜ ᱵᱷᱳᱜᱚ, ᱩᱯᱚᱵᱷᱳᱜᱚ, ᱥᱚᱢᱵᱷᱳᱜᱚ, ᱡᱚᱛᱚᱣᱟᱜ ᱛᱟᱭ ᱟᱡᱟᱜ ᱦᱩᱭ ᱟᱠᱟᱱᱟ᱾ ᱚᱱᱟ ᱥᱟᱶᱛᱮ ᱢᱟᱱᱮ ᱱᱚᱣᱟ ᱫᱚ ᱩᱱᱟᱹᱜ ᱦᱚᱲ ᱛᱮᱠᱚ ᱫᱟᱞ ᱠᱤᱫᱤᱧᱟ, ᱚᱱᱟ ᱤᱧ ᱵᱟᱹᱧ ᱴᱷᱤᱠᱟᱹ ᱫᱟᱲᱮᱭᱟᱜ ᱠᱟᱱ ᱛᱟᱦᱮᱸᱫ, ᱱᱩᱭᱟᱜ ᱱᱟᱥᱮ ᱫᱷᱟᱨᱟ ᱤᱥᱟᱨᱟ ᱛᱮ ᱪᱮᱫ ᱞᱮᱠᱟᱨᱮ ᱩᱱᱟᱹᱜ ᱦᱚᱲ ᱠᱚ ᱫᱟᱫᱟᱞ ᱠᱟᱱᱟ᱾ ᱚᱱᱟ ᱨᱮᱱᱟᱜ ᱚᱨᱛᱷᱚ ᱦᱩᱭᱱᱟ, ᱱᱚᱣᱟ ᱫᱚ ᱨᱚᱡᱤ ᱨᱳᱴᱤ ᱠᱟ ᱠᱟᱢᱟᱞ ᱠᱟᱱᱟ᱾ ᱩᱱᱤ ᱩᱱᱟᱹᱜ ᱰᱷᱮᱨ ᱦᱚᱲ ᱠᱚ ᱥᱟᱞᱟᱜ ᱱᱚᱝᱠᱟ ᱪᱮᱦᱨᱟ ᱥᱟᱹᱜᱟᱹᱭ ᱛᱮᱭᱟᱨ ᱟᱠᱟᱫᱼᱟ, ᱱᱩᱱᱟᱹᱜ ᱱᱚᱣᱟ ᱨᱚᱡᱤ ᱨᱳᱴᱤ ᱡᱚᱢ ᱦᱚᱪᱚ ᱟᱠᱟᱫ ᱠᱚᱣᱟᱭ, ᱠᱷᱟᱣᱟᱣ ᱟᱠᱟᱫ ᱠᱚᱣᱟᱭ, ᱮᱱᱠᱷᱟᱱ ᱡᱟᱦᱟᱸᱭ ᱜᱮ ᱫᱟᱫᱟᱞ ᱵᱟᱠᱷᱨᱟ ᱠᱚ ᱚᱰᱚᱠᱚᱜ ᱠᱟᱱᱟ᱾ ᱤᱧ ᱢᱮᱱᱮᱫ, "ᱵᱟᱵᱟ ᱨᱮ, ᱱᱚᱝᱠᱟᱱ ᱠᱟᱛᱷᱟ ᱠᱟᱱᱟ, ᱱᱩᱱᱟᱹᱜ ᱰᱷᱮᱨ ᱱᱚᱝᱠᱟ ᱠᱟᱱᱟ ᱥᱮ?" ᱮᱱᱠᱷᱟᱱ ᱩᱱᱤᱭᱟᱜ ᱵᱤᱥᱚᱭ ᱛᱮᱫᱚ ᱪᱮᱫ ᱦᱚᱸ ᱵᱟᱢ ᱪᱤᱠᱟᱹ ᱫᱟᱲᱮᱭᱟᱜᱼᱟ, ᱫᱟᱞ ᱜᱚᱡ ᱩᱛᱟᱹᱨ ᱦᱚᱪᱚ ᱢᱮ, ᱩᱱᱟᱹᱜ ᱰᱷᱮᱨ ᱛᱟᱭ ᱢᱮᱱᱟᱜ ᱠᱚᱣᱟ ᱯᱟᱨᱴᱤ, ᱢᱟᱱᱮ ᱜᱩᱱᱰᱟ ᱛᱟᱭ ᱢᱮᱱᱟᱜ ᱠᱚᱣᱟ᱾ ᱡᱟᱦᱟᱸᱭ ᱜᱮ ᱱᱚᱣᱟ ᱵᱷᱳᱜᱽ ᱮ ᱠᱷᱟᱣᱟᱣ ᱟᱠᱟᱫᱮᱭᱟ, ᱩᱱᱤᱜᱮ ᱟᱢᱮ ᱫᱟᱞ ᱫᱟᱲᱮᱭᱟᱢᱟ, ᱚᱱᱠᱟ ᱠᱟᱱᱟ ᱦᱮᱸ ᱥᱮ᱾ ᱮᱱᱠᱷᱟᱱ ᱟᱹᱰᱤ ᱰᱷᱮᱨ ᱫᱟᱫᱟᱞ ᱦᱚᱲ ᱦᱚᱸᱠᱚ ᱦᱤᱡᱩᱜ ᱠᱟᱱᱟ᱾ ᱛᱟᱨᱯᱚᱨᱮ ᱤᱧ ᱢᱮᱱᱟ, ᱥᱟᱞᱟ, ᱤᱧ ᱨᱮᱱ ᱡᱚᱴᱟᱣ ᱩᱱᱟᱹᱜ ᱵᱟᱹᱱᱩᱜ ᱠᱚᱣᱟ, ᱵᱟᱹᱨᱭᱟᱹ ᱨᱮᱱ ᱪᱮᱫ ᱞᱮᱠᱟᱨᱮ ᱩᱱᱟᱹᱜ ᱡᱚᱴᱟᱣ ᱢᱮᱱᱟᱜ ᱠᱚᱣᱟ? ᱪᱮᱫ ᱞᱮᱠᱟᱨᱮ ᱩᱱᱤ ᱡᱟᱦᱟᱸ ᱥᱮᱫ ᱮ ᱢᱮᱱᱟ, ᱚᱱᱛᱮ ᱜᱮᱠᱚ ᱪᱟᱞᱟᱜᱼᱟ? ᱚᱸᱰᱮ ᱧᱮᱞ ᱮᱱᱟ, ᱵᱟᱹᱨᱭᱟᱹ ᱨᱮᱱ ᱴᱷᱮᱱ ᱵᱟᱨᱭᱟ ᱪᱤᱡᱽ ᱢᱮᱱᱟᱜᱼᱟ, ᱢᱤᱫᱴᱤᱡ ᱚᱱᱟ ᱯᱟᱹᱨᱣᱟᱹ ᱢᱮᱱᱟᱜᱼᱟ ᱟᱨ ᱢᱤᱫᱴᱤᱡ ᱢᱮᱱᱟᱜᱼᱟ ᱵᱷᱳᱜᱽ᱾ ᱚᱱᱟ ᱵᱷᱳᱜᱽ ᱫᱚ ᱟᱡ ᱵᱟᱹᱦᱩᱭ ᱮᱢᱟ ᱠᱚᱣᱟ᱾ ᱚᱱᱟ ᱵᱷᱳᱜᱽ ᱫᱚ, ᱚᱱᱟ ᱟᱡ ᱡᱟᱦᱟᱸ ᱨᱳᱡᱤ ᱨᱩᱴᱤ ᱠᱟ ᱠᱟᱢᱟᱞ, ᱚᱱᱟᱭ ᱦᱟᱹᱴᱤᱧ ᱟᱠᱚᱣᱟ, ᱚᱱᱟ ᱤᱫᱤ ᱛᱮ ᱩᱱᱠᱩ ᱟᱡ ᱡᱟᱶᱟᱭ ᱡᱟᱦᱟᱱᱟᱜ ᱜᱮ ᱫᱚᱨᱠᱟᱨᱚᱜᱼᱟ, ᱚᱱᱟ ᱜᱮᱠᱚ ᱜᱚᱲᱚᱣᱟᱭᱟ᱾ ᱟᱨ ᱟᱡ ᱟᱭᱳ ᱫᱚ ᱪᱮᱫ ᱪᱤᱠᱟᱹ ᱤᱧᱮ ᱨᱟᱹᱜᱤᱭᱟᱹᱧᱟ? ᱠᱚᱲᱟ ᱟᱭᱳᱣᱟᱜ ᱦᱚᱸ ᱛᱟᱭ ᱚᱱᱟ ᱞᱟᱭᱤᱱ ᱠᱟᱱ ᱜᱮᱭᱟ᱾ ᱮᱱᱠᱷᱟᱱ ᱱᱩᱭ ᱛᱟᱠᱚ ᱥᱴᱟᱯ ᱠᱟᱱᱟᱭ, ᱥᱴᱟᱯ ᱮᱱ ᱡᱩᱫᱤ ᱥᱟᱭᱤᱰᱚᱜᱼᱟᱭ, ᱡᱟᱶᱟᱭᱚᱜᱼᱟᱭ, ᱮᱱᱠᱷᱟᱱ ᱫᱚ ᱟᱠᱚᱣᱟᱜ ᱤᱱᱠᱚᱢ ᱠᱚ ᱛᱟᱠᱚ ᱠᱚᱢᱚᱜᱼᱟ ᱮᱠᱨᱮ᱾ ᱱᱩᱭ ᱛᱟᱠᱚ ᱨᱟᱱᱤ ᱢᱚᱦᱩᱢᱟᱹᱪᱷᱤ ᱠᱟᱱᱟᱭ, ᱤᱱᱠᱚᱢ ᱠᱚᱢ ᱮᱢᱟᱱᱚᱜᱼᱟ, ᱚᱱᱟ ᱯᱟᱪᱮᱫ ᱚᱱᱟ ᱤᱫᱤ ᱛᱮ ᱡᱟᱶᱟᱭ ᱮᱢᱟᱱ ᱞᱮᱱᱠᱷᱟᱱ ᱟᱡ ᱟᱭᱳᱣᱟᱜ ᱠᱟᱨᱵᱟᱨ ᱨᱮ ᱚᱠᱚᱭ ᱜᱚᱲᱚᱣᱟᱭᱟ? ᱩᱱᱤ ᱦᱚᱸ ᱫᱷᱟᱱᱫᱟ ᱛᱟᱭ ᱴᱷᱤᱠ ᱪᱟᱹᱞᱩᱜ ᱠᱟᱱᱟ, ᱦᱮᱸ ᱪᱮ? ᱱᱩᱭᱟᱜ ᱤᱫᱤ ᱛᱮ ᱱᱩᱭ ᱛᱟᱹᱠᱤᱱ ᱯᱟᱨᱴᱱᱟᱨ ᱠᱟᱱᱟᱭ ᱛᱟᱹᱠᱤᱱ, ᱦᱮᱸ ᱪᱮ? ᱟᱹᱠᱤᱱᱟᱜ ᱵᱤᱡᱽᱱᱮᱥ ᱨᱤᱱᱤᱡ ᱢᱤᱫᱴᱤᱡ ᱱᱮᱴᱣᱟᱨᱠ ᱥᱤᱥᱴᱮᱢ ᱨᱤᱱᱤᱡ ᱢᱮᱱ ᱦᱮᱰ ᱠᱟᱱᱟᱭ᱾ ᱚᱠᱚᱭ? ᱵᱟᱹᱨᱭᱟᱹᱲ ᱵᱟᱹᱦᱩ, ᱦᱮᱸ ᱪᱮ? ᱥᱚᱞᱢᱟ, ᱩᱱᱤ ᱚᱱᱟ ᱪᱤᱠᱟᱹ, ᱩᱱᱤ ᱡᱟᱶᱟᱭ ᱞᱮᱱᱠᱷᱟᱱ ᱯᱷᱟᱥᱴ ᱜᱷᱟᱴᱟ ᱦᱩᱭᱱᱟ ᱟᱡ ᱦᱚᱧᱦᱟᱨ ᱵᱟᱵᱟ᱾ ᱩᱱᱤᱭᱟᱜ ᱥᱟᱹᱜᱟᱹᱭ ᱡᱟᱦᱟᱸ ᱫᱩᱞᱟᱹᱲ, ᱢᱟᱱᱮ ᱥᱤᱵᱤᱞ ᱥᱟᱹᱜᱟᱹᱭ ᱛᱟᱭ ᱚᱠᱟᱨᱮ ᱧᱟᱢᱟᱭ? ᱩᱱᱤ ᱠᱚᱥᱴᱚᱜ ᱠᱟᱱᱟᱭ᱾ ᱟᱡ ᱦᱟᱱᱦᱟᱨ ᱟᱭᱳ, ᱩᱱᱤ ᱢᱤᱫᱴᱤᱡ ᱵᱤᱡᱽᱱᱮᱥ ᱛᱟᱭ ᱰᱟᱣᱩᱱᱚᱜ ᱠᱟᱱᱟ, ᱟᱡᱟᱜ ᱢᱤᱫᱴᱤᱡ ᱨᱮᱠᱮᱴᱥ ᱢᱮᱱᱟᱜᱼᱟ ᱪᱮ, ᱩᱱᱤ ᱚᱱᱟ ᱪᱤᱠᱟᱹᱭ ᱠᱚᱥᱴᱚᱜ ᱠᱟᱱᱟ᱾ ᱤᱨᱤᱞ ᱠᱚᱲᱟ ᱛᱟᱭ, ᱤᱨᱤᱞ ᱠᱚᱲᱟ ᱦᱚᱸᱭ ᱟᱸᱴᱚᱜ ᱠᱟᱱᱟ᱾ ᱩᱱᱤ ᱢᱮᱱᱮᱫᱼᱟᱭ, ᱦᱤᱞᱤ ᱴᱷᱮᱱ ᱡᱟᱦᱟᱸ ᱫᱩᱞᱟᱹᱲ, ᱡᱟᱦᱟᱸ ᱥᱤᱵᱤᱞ ᱫᱟᱠᱟ, ᱨᱳᱡᱤ ᱨᱳᱴᱤ ᱠᱟ ᱠᱟᱢᱟᱞ, ᱚᱱᱟ ᱡᱚᱢ ᱯᱟᱹᱨᱠᱟᱹᱣ ᱠᱟᱱᱟ, ᱩᱱᱤ ᱦᱚᱸᱭ ᱟᱸᱴᱚᱜ ᱠᱟᱱᱟ᱾ ᱤᱨᱤᱞ ᱠᱚᱲᱟ ᱢᱟᱠᱚ ᱟᱨ ᱢᱟᱱᱮ ᱠᱚᱥᱴᱚᱜ ᱠᱟᱱ ᱜᱮᱭᱟ᱾ ᱛᱟᱨᱯᱚᱨᱮ ᱦᱟᱱᱟ ᱯᱟᱥᱴᱟ ᱢᱟᱨᱟᱢᱵᱟ ᱦᱚᱸᱭ ᱠᱚᱥᱴᱚᱜ ᱠᱟᱱ ᱜᱮᱭᱟ, ᱩᱱᱤᱭᱟᱜ ᱦᱚᱸᱛᱚ ᱥᱟᱹᱜᱟᱹᱭ ᱪᱮᱦᱨᱟ ᱜᱮᱭᱟ, ᱠᱞᱳᱡᱽ ᱥᱟᱹᱜᱟᱹᱭ, ᱨᱤᱞᱮᱥᱚᱱ ᱩᱱᱟᱹᱜ ᱢᱟᱨᱟᱝ ᱠᱟᱹᱢᱤᱭᱟᱭ ᱱᱚᱰᱮ ᱵᱟᱹᱧ ᱵᱟᱲᱟᱭ ᱞᱮᱫᱼᱟ, ᱦᱮᱸ ᱪᱮ᱾ ᱛᱟᱨᱯᱚᱨᱮ ᱟᱨ ᱢᱤᱫᱴᱤᱡ ᱢᱮᱱᱟᱭᱟ ᱚᱸᱰᱮ ᱛᱟᱠᱚ, ᱢᱟᱱᱮ ᱱᱟᱛᱮᱭᱟ, ᱩᱱᱤ ᱱᱟᱛᱮᱭᱟ ᱦᱚᱸ ᱥᱴᱟᱯ ᱠᱟᱱᱟᱭ, ᱡᱚᱛᱚ ᱚᱱᱟ ᱨᱳᱡᱤ ᱨᱳᱴᱤ ᱠᱟ ᱠᱟᱢᱟᱞ ᱠᱟᱱᱟ ᱛᱟᱠᱚ᱾ ᱩᱱᱤ ᱦᱚᱸ ᱢᱟᱱᱮ ᱱᱩᱠᱩ ᱫᱚ ᱢᱤᱫᱴᱤᱡ ᱨᱮᱠᱮᱴᱥ ᱱᱚᱰᱮ ᱫᱚ ᱪᱟᱹᱞᱩ ᱟᱠᱟᱫ ᱠᱚ, ᱥᱮᱠᱥ ᱨᱮᱠᱮᱴ᱾ ᱚᱱᱟ ᱥᱮᱠᱥ ᱨᱮᱠᱮᱴ ᱡᱟᱦᱟᱸ ᱪᱟᱹᱞᱩ ᱟᱠᱟᱱᱟ, ᱚᱱᱟ ᱵᱤᱥᱚᱭ ᱛᱮ ᱡᱟᱦᱟᱸᱭ ᱵᱟᱰᱟᱭ ᱞᱮᱠᱷᱟᱱ, ᱩᱱᱤ ᱫᱚ ᱱᱩᱠᱩ ᱫᱚ ᱵᱟᱠᱚ ᱯᱩᱪᱩᱡᱮᱭᱟ, ᱫᱟᱞ ᱜᱚᱡᱮᱭᱟ ᱠᱚ, ᱟᱨ ᱵᱟᱝᱠᱷᱟᱱ ᱨᱮᱯ ᱠᱮᱥ ᱨᱮᱠᱚ ᱯᱷᱟᱸᱥᱟᱣᱮᱭᱟ, ᱵᱟᱝᱠᱷᱟᱱ ᱠᱚ ᱟᱱᱫᱟᱨ ᱦᱚᱪᱚᱭᱟ, ᱡᱟᱦᱟᱱᱟᱜ ᱜᱮ ᱩᱱᱤ ᱥᱟᱞᱟᱜ ᱥᱠᱮᱢ ᱠᱚ ᱠᱟᱹᱢᱤᱭᱟ᱾ ᱤᱧ ᱱᱩᱱᱟᱹᱜ ᱢᱟᱨᱟᱝ ᱥᱠᱮᱢ ᱨᱤᱧ ᱯᱟᱲᱟᱣ ᱮᱱᱟ, ᱮᱱᱠᱷᱟᱱ ᱤᱧ ᱫᱚ ᱪᱟᱸᱫᱚ ᱵᱚᱸᱜᱟ ᱪᱷᱟᱰᱟ ᱛᱮ ᱚᱠᱚᱭ ᱦᱚᱸ ᱵᱟᱧᱪᱟᱣ ᱤᱧᱟᱹ ᱠᱚ ᱵᱟᱠᱚ ᱵᱟᱧᱪᱟᱣ ᱤᱧᱟᱹ᱾ ᱥᱟᱞᱟ ᱯᱩᱞᱤᱥ ᱦᱚᱸ ᱠᱟᱛᱷᱟ ᱵᱟᱠᱚ ᱟᱸᱡᱚᱢ ᱞᱮᱫ ᱛᱤᱧ, ᱩᱱᱟᱹᱜ ᱚᱞᱟᱛᱤᱧ ᱮᱢ ᱟᱠᱟᱫ ᱠᱚᱣᱟ᱾ ᱱᱩᱠᱩ ᱢᱟ ᱪᱮᱫ ᱦᱟᱸᱰᱮ, ᱢᱟᱱᱮ ᱰᱤᱮᱥᱯᱤ ᱫᱷᱟᱹᱵᱤᱡ ᱨᱟᱭᱨᱚᱝᱯᱩᱨ ᱤᱧ ᱞᱟᱹᱭ ᱟᱫᱮ ᱛᱟᱦᱮᱸᱫ, ᱩᱱᱤ ᱦᱚᱸ ᱥᱟᱭᱞᱮᱱᱴ ᱮᱱᱟ ᱚᱱᱟ ᱚᱠᱛᱚ ᱨᱮ, ᱦᱮᱸ ᱥᱮ᱾ ᱛᱟᱨᱯᱚᱨᱮ ᱱᱚᱣᱟ ᱠᱚᱨᱮᱱᱟᱜ ᱥᱟᱱᱟᱢ ᱪᱟᱸᱫᱚ ᱵᱚᱸᱜᱟ ᱴᱷᱮᱱᱤᱧ ᱱᱮᱦᱚᱨ ᱠᱮᱜᱼᱟ, ᱪᱟᱸᱫᱚ ᱵᱚᱸᱜᱟ ᱟᱢ ᱜᱮᱢ ᱵᱟᱧᱪᱟᱣᱤᱧᱟ᱾ ᱚᱱᱟ ᱯᱚᱨᱮ ᱜᱮ ᱵᱟᱹᱨᱭᱟᱹᱲ ᱫᱚᱠᱚ ᱫᱟᱞ ᱟᱠᱟᱫᱮᱭᱟ᱾ ᱫᱟᱞ ᱟᱠᱟᱫᱮᱭᱟ ᱠᱚ, ᱚᱱᱟ ᱨᱮᱱᱟᱜ ᱠᱳᱭ ᱦᱤᱥᱟᱹᱵ ᱠᱤᱛᱟᱹᱵ ᱵᱟᱹᱱᱩᱜ ᱟᱱᱟᱝ, ᱪᱮᱫ ᱪᱤᱠᱟᱹ ᱠᱚ ᱫᱟᱞ ᱠᱮᱫᱮᱭᱟ, ᱪᱮᱫᱟᱜ ᱵᱟᱠᱚ ᱫᱟᱞ ᱠᱮᱫᱮᱭᱟ᱾ ᱩᱱᱟᱹᱜ ᱢᱟᱨᱟᱝ ᱢᱤᱰᱤᱭᱟ ᱵᱟᱞᱟ ᱠᱟᱱᱟᱭ, ᱦᱮᱸ ᱪᱮ? ᱢᱤᱰᱤᱭᱟ ᱵᱟᱞᱟ ᱠᱚ ᱫᱟᱞᱮ ᱠᱟᱱᱟ, ᱩᱱᱤᱭᱟᱜ ᱪᱮᱫ ᱛᱟᱭ ᱠᱮᱥ ᱪᱟᱹᱞᱩ ᱟᱠᱟᱱᱟ ᱪᱮ ᱵᱟᱭ ᱪᱟᱹᱞᱩ ᱟᱠᱟᱱᱟ, ᱪᱮᱫ ᱪᱤᱠᱟᱹ ᱟᱠᱟᱱᱟ, ᱚᱱᱟ ᱫᱚ ᱟᱡ ᱮ ᱵᱟᱰᱟᱭᱟ ᱥᱮ᱾ ᱱᱩᱠᱩ ᱚᱱᱟ ᱪᱤᱠᱟᱹ ᱤᱧ ᱱᱤᱛᱚᱜ ᱦᱚᱸ ᱥᱟᱱᱟᱢᱤᱧ ᱞᱟᱹᱭ ᱟᱯᱮ ᱠᱟᱱᱟ ᱪᱟᱵᱟᱜ ᱢᱟᱲᱟᱝ ᱨᱮ᱾ ᱟᱨ ᱱᱚᱣᱟ ᱟᱹᱰᱤ ᱢᱟᱨᱟᱝ ᱵᱷᱤᱰᱤᱭᱳ ᱠᱟᱱ ᱜᱮᱭᱟ, ᱟᱫᱚ ᱥᱟᱱᱟᱢᱤᱧ ᱡᱚᱦᱟᱨ ᱟᱯᱮ ᱠᱟᱱᱟ᱾ ᱤᱧ ᱡᱩᱫᱤ ᱠᱚ ᱜᱚᱡᱤᱧ ᱠᱟᱱᱟ, ᱵᱟᱝᱠᱷᱟᱱ ᱤᱧᱟᱹᱜ ᱯᱚᱨᱤᱵᱟᱨ ᱩᱯᱨᱮ ᱡᱟᱦᱟᱱᱟᱜ ᱜᱮ ᱠᱷᱚᱛᱤ ᱦᱩᱭᱩᱜ ᱠᱟᱱᱟ, ᱮᱱᱠᱷᱟᱱ ᱤᱧᱟᱹᱜ ᱯᱷᱮᱢᱤᱞᱤ ᱨᱤᱞᱮᱥᱚᱱ ᱨᱮ ᱤᱧ ᱨᱮᱱ ᱦᱚᱯᱚᱱ, ᱦᱚᱯᱚᱱ ᱮᱨᱟ ᱪᱮ ᱤᱧ ᱮᱨᱟ, ᱟᱨ ᱵᱟᱝᱠᱷᱟᱱ ᱤᱧ ᱮᱠᱥᱤᱰᱮᱱᱴᱟᱞᱤ, ᱴᱨᱚᱢᱮᱴᱤᱠᱟᱞᱤ, ᱟᱨ ᱵᱟᱝᱠᱷᱟᱱ ᱫᱚ ᱡᱟᱦᱟᱸ ᱟᱠᱟᱨ ᱛᱮᱜᱮ ᱡᱩᱫᱤ ᱠᱚ ᱜᱚᱡᱤᱧ ᱠᱟᱱᱟ, ᱮᱱᱠᱷᱟᱱ ᱜᱚᱡᱮᱫ ᱞᱮᱭᱟ ᱠᱚ, ᱮᱱᱠᱷᱟᱱ ᱱᱚᱣᱟ ᱨᱤᱱᱤᱡ ᱢᱮᱱ ᱠᱟᱨᱚᱱ ᱫᱚ ᱦᱩᱭᱱᱟ ᱵᱟᱹᱨᱭᱟᱹᱲ ᱵᱟᱹᱦᱩ ᱥᱚᱞᱢᱟ, ᱥᱚᱞᱢᱟ ᱢᱩᱨᱢᱩ ᱩᱱᱤ, ᱟᱨ ᱟᱡ ᱡᱟᱶᱟᱭ ᱵᱟᱹᱨᱭᱟᱹᱲ ᱦᱮᱢᱵᱨᱚᱢ ᱥᱟᱶᱛᱮ ᱩᱱᱠᱩ ᱠᱚ, ᱟᱡ ᱦᱟᱱᱦᱟᱨ ᱟᱭᱳ, ᱟᱡ ᱦᱚᱧᱦᱟᱨ ᱵᱟᱵᱟ, ᱟᱨ ᱱᱚᱣᱟ ᱟᱡ ᱢᱟᱨᱟᱢᱵᱟ ᱟᱨ ᱢᱟᱨᱟᱝ ᱟᱭᱳ ᱥᱟᱢᱱᱟ ᱨᱤᱱ ᱥᱟᱭᱠᱮᱞ ᱫᱚᱠᱟᱱ ᱵᱟᱞᱟ, ᱟᱨ ᱚᱸᱰᱮᱱᱤᱡ ᱢᱤᱫᱴᱤᱡ ᱦᱚᱧᱦᱟᱨ, ᱟᱨᱦᱚᱸ ᱢᱮᱱᱟᱜ ᱠᱚᱜᱮᱭᱟ ᱛᱟᱭ ᱥᱟᱭᱤᱰ ᱜᱩᱱᱰᱟ ᱠᱚ, ᱩᱱᱠᱩ ᱠᱚ ᱠᱟᱱᱟ ᱠᱚ ᱱᱚᱣᱟ ᱨᱮᱱ ᱠᱟᱨᱚᱱ᱾ ᱚᱱᱟ ᱵᱤᱪ ᱨᱮ ᱤᱧ ᱢᱤᱫᱴᱤᱡ ᱮᱯᱷᱟᱭᱟᱨ ᱤᱧ ᱮᱢ ᱞᱮᱫᱼᱟ ᱪᱮ, ᱵᱟᱹᱨᱭᱟᱹᱲ ᱟᱡ ᱟᱭᱳ ᱟᱨ ᱟᱡ ᱵᱟᱵᱟ ᱠᱤᱱ ᱫᱷᱚᱢᱠᱟᱣᱤᱧ ᱠᱟᱱᱟ ᱫᱟᱞ ᱵᱟᱠᱷᱨᱟ ᱨᱟᱥᱛᱟ ᱜᱷᱟᱴ ᱠᱚᱨᱮ, ᱦᱮᱸ ᱪᱮ᱾ ᱪᱤᱠᱟᱹᱛᱮ ᱩᱱᱠᱤᱱ ᱟᱠᱚ ᱚᱲᱟᱜ ᱥᱟᱞᱟᱜ ᱵᱮᱥᱤ ᱤᱱᱴᱤᱢᱮᱴ ᱤᱧ ᱛᱟᱦᱮᱱ ᱠᱟᱱ ᱠᱷᱟᱱ ᱚᱸᱰᱮ ᱟᱠᱚᱣᱟᱜ ᱠᱟᱞᱟ ᱠᱟᱨᱛᱩᱛ ᱠᱚ ᱤᱧᱟᱹᱜ ᱵᱨᱮᱱ ᱨᱮ ᱦᱤᱡᱩᱜ ᱠᱟᱱᱟ, ᱴᱷᱤᱠᱟᱹᱭᱮᱫ ᱟᱹᱧ᱾ ᱮᱱᱠᱷᱟᱱ ᱯᱟᱪᱮᱫ ᱤᱧ ᱞᱟᱹᱭ ᱮᱢᱟᱱᱟ, ᱚᱱᱟ ᱪᱤᱠᱟᱹ ᱟᱞᱚᱧ ᱪᱟᱞᱟᱜ ᱵᱟᱠᱷᱨᱟ ᱠᱤᱱ ᱫᱷᱚᱢᱠᱟᱱᱤ ᱠᱤᱱ ᱤᱢᱟᱹᱧ ᱛᱟᱦᱮᱸᱫ᱾ ᱟᱫᱚ ᱚᱱᱟ ᱵᱟᱠᱷᱨᱟ ᱮᱯᱷᱟᱭᱟᱨ ᱤᱧ ᱮᱢ ᱞᱮᱫ ᱛᱮ ᱟᱡ ᱵᱟᱵᱟ ᱫᱚ ᱛᱟᱠᱚ ᱢᱟᱱᱮ ᱠᱟᱹᱢᱤ ᱵᱟᱦᱱᱟ ᱛᱮ ᱧᱤᱨ ᱟᱠᱟᱱᱟᱭ ᱚᱲᱟᱜ ᱠᱷᱚᱱ᱾ ᱢᱟᱱᱮ ᱠᱟᱹᱢᱤ ᱠᱟᱱᱟᱭ ᱚᱠᱟ ᱥᱮᱫ ᱨᱮᱪᱚᱝ ᱪᱟᱞᱟᱣ ᱠᱟᱛᱮ᱾ ᱟᱫᱚ ᱱᱩᱠᱩ ᱢᱟ ᱯᱩᱭᱥᱟᱹ ᱨᱮᱱᱟᱜ ᱚᱵᱷᱟᱵᱽ ᱛᱟᱠᱚ ᱵᱟᱹᱱᱩᱜᱼᱟ, ᱪᱤᱠᱟᱹᱛᱮ ᱵᱟᱹᱨᱭᱟᱹᱲ ᱢᱟ ᱢᱤᱰᱤᱭᱟ ᱵᱟᱞᱟ ᱠᱟᱱᱟᱭ, ᱵᱮᱝᱠ ᱵᱟᱞᱟ ᱠᱟᱱᱟᱭ, ᱱᱮᱛᱟ ᱠᱟᱱᱟᱭ, ᱫᱩᱱᱤᱭᱟᱹ ᱠᱟᱱᱟᱭ, ᱟᱡ ᱢᱟ ᱯᱩᱭᱥᱟᱹ, ᱢᱟᱱᱮ, ᱢᱤᱫ ᱫᱤᱱ ᱨᱮ 4-5 ᱦᱟᱡᱟᱨ ᱴᱟᱠᱟ ᱦᱚᱲ ᱠᱚ ᱯᱟᱹᱨᱣᱟᱹ ᱠᱤᱨᱤᱧ ᱠᱟᱛᱮ ᱠᱷᱟᱣᱟᱣ ᱫᱟᱲᱮᱭᱟᱠᱚᱣᱟ, ᱤᱱᱟᱹᱜ ᱠᱮᱯᱟᱥᱤᱴᱤ ᱛᱟᱭ ᱢᱮᱱᱟᱜᱼᱟ᱾ ᱤᱧ ᱧᱮᱞ ᱞᱮᱫᱟ, 3 ᱢᱟᱹᱦᱱᱟᱹ 5 ᱦᱟᱡᱟᱨ ᱴᱟᱠᱟ ᱨᱮᱱᱟᱜ ᱯᱟᱹᱨᱣᱟᱹ, ᱤᱝᱞᱤᱥ ᱯᱟᱹᱨᱣᱟᱹ ᱠᱷᱟᱣᱟᱣᱮᱫ ᱠᱚ ᱛᱟᱦᱮᱸᱫ᱾ 3 ᱢᱟᱹᱦᱱᱟᱹ, ᱢᱟᱱᱮ, 4.5-5 ᱦᱟᱡᱟᱨ, 5 ᱞᱟᱠᱷ ᱴᱟᱠᱟ ᱨᱮᱱᱟᱜ ᱯᱟᱹᱨᱣᱟᱹ ᱜᱮ ᱩᱰᱟᱹᱣ ᱞᱟᱜᱼᱟᱭ᱾ ᱩᱱᱤ ᱟᱨ ᱟᱡ ᱵᱟᱵᱟ ᱯᱩᱭᱥᱟᱹ ᱚᱵᱷᱟᱵᱽ ᱛᱮ ᱠᱟᱹᱢᱤ ᱫᱤᱥᱚᱢᱮ ᱪᱟᱞᱟᱜᱼᱟ, ᱚᱱᱟ ᱪᱤᱡᱽ ᱫᱚ ᱵᱟᱝ ᱠᱟᱱᱟ, ᱦᱮᱸ ᱥᱮ᱾ ᱱᱩᱠᱩ ᱫᱚ ᱟᱹᱰᱤ ᱨᱮᱠᱮᱴᱥ ᱨᱮ ᱢᱮᱱᱟᱜ ᱠᱚᱣᱟ᱾ ᱱᱩᱠᱩᱣᱟᱜ ᱫᱚ ᱭᱟᱛᱚ ᱡᱩᱫᱤ ᱜᱚᱡ ᱦᱚᱸᱠᱚ ᱜᱚᱡᱤᱧᱟ ᱪᱮ, ᱮᱱᱠᱷᱟᱱ ᱟᱠᱚ ᱦᱚᱸᱠᱚ ᱯᱷᱟᱸᱥᱟᱣ ᱛᱟᱨᱟᱜ ᱢᱟ᱾ ᱱᱚᱣᱟ ᱤᱧ ᱫᱚ ᱟᱵᱚ ᱥᱟᱱᱛᱟᱲ ᱛᱤᱧ ᱢᱮᱱ ᱠᱟᱜ ᱠᱟᱱᱟ, ᱱᱚᱣᱟ ᱡᱟᱦᱟᱸ ᱦᱤᱞᱳᱜ ᱤᱱ ᱴᱟᱭᱤᱢ ᱠᱳᱨᱴ ᱨᱮ ᱤᱧ, ᱢᱟᱱᱮ, ᱩᱲᱤᱭᱟ ᱛᱮ ᱰᱟᱭᱵᱷᱟᱨᱴ ᱟᱛᱮ, ᱠᱚᱱᱵᱷᱟᱨᱴ ᱟᱛᱮ ᱯᱮ ᱯᱚᱨᱤᱯᱨᱚᱠᱟᱥ ᱫᱟᱲᱮᱭᱟᱜᱼᱟ᱾ ᱛᱚ ᱵᱮᱥᱤ ᱵᱟᱹᱲᱛᱤ ᱞᱚᱢᱵᱟ ᱵᱷᱤᱰᱤᱭᱳ ᱵᱟᱝ ᱛᱮᱭᱟᱨ ᱫᱟ, ᱱᱚᱸᱰᱮ ᱜᱮ ᱥᱟᱱᱟᱢ ᱠᱚ ᱡᱚᱦᱟᱨ᱾